ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱹᱱ ᱥᱟᱞᱠᱷᱟᱱ ᱢᱩᱨᱢᱩ ᱥᱟᱞᱟᱜ ᱛᱮ ᱡᱟᱦᱮᱨ ᱟᱭᱳ ᱞᱮᱠᱟ ᱟᱵᱚ ᱥᱩᱢᱤᱛᱨᱟ ᱢᱮᱰᱟᱢ, ᱟᱨ ᱚᱱᱟ ᱥᱟᱞᱟᱜ ᱛᱮ ᱥᱮᱞᱮᱫ ᱟᱠᱟᱱ ᱟᱵᱚᱨᱤᱱ ᱥᱟᱛ ᱨᱟᱡᱽ ᱨᱤᱱ ᱥᱟᱱᱟᱢ ᱠᱚ ᱤᱧ ᱯᱟᱦᱴᱟ ᱠᱷᱚᱱᱟᱜ ᱡᱚᱦᱟᱨ᱾ ᱤᱧ ᱢᱟᱹᱱ ᱠᱟᱞᱭᱟᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱩᱲᱤᱥᱥᱟ ᱯᱨᱚᱫᱮᱥ ᱡᱩᱵᱚ ᱥᱮᱸᱜᱮᱞ ᱥᱚᱵᱷᱟᱯᱚᱛᱤ ᱟᱨ ᱠᱮᱣᱚᱱᱡᱷᱚᱨ ᱡᱳᱱᱟᱞ ᱦᱮᱰ᱾ ᱟᱫᱚ ᱛᱮᱦᱮᱧ ᱟᱵᱚ ᱱᱚᱜᱼᱚᱭ ᱠᱮᱣᱚᱱᱡᱷᱚᱨ ᱡᱳᱱ ᱨᱮ, ᱠᱮᱣᱚᱱᱡᱷᱚᱨ ᱡᱤᱞᱟ ᱨᱮᱜᱮ ᱦᱚᱞᱟ ᱠᱷᱚᱱᱟᱜ ᱫᱚᱨᱟᱱ ᱮᱦᱚᱵ ᱟᱠᱟᱱᱟ᱾ ᱟᱫᱚ ᱛᱮᱦᱮᱧ ᱟᱞᱮ ᱟᱵᱚ ᱱᱩᱭ ᱠᱮᱣᱚᱱᱡᱷᱚᱨ ᱡᱤᱞᱟ ᱨᱤᱱᱤᱡ ᱡᱤᱞᱟ ᱯᱟᱨᱜᱟᱱᱟ ᱢᱟᱹᱱ ᱜᱩᱱᱟᱨᱟᱢ ᱦᱟᱜ ᱦᱚᱛᱮᱛᱮ ᱟᱵᱚ ᱚᱱᱟ ᱵᱤᱨ ᱜᱳᱵᱤᱱᱫᱚᱯᱩᱨ ᱟᱹᱛᱩ ᱯᱨᱚᱛᱷᱚᱢ ᱪᱟᱞᱟᱣ ᱦᱩᱭ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱱᱮᱛᱨᱩᱛᱛᱚ ᱛᱮ ᱱᱚᱣᱟ ᱛᱮᱦᱮᱧ ᱫᱤᱥᱚᱢ ᱫᱤᱥᱚᱢ ᱟᱵᱚ ᱯᱟᱥᱱᱟᱣ ᱦᱩᱭ ᱟᱵᱚᱱ ᱠᱟᱱᱟ᱾ ᱥᱟᱱᱟᱢ ᱟᱹᱛᱩ ᱟᱹᱛᱩ ᱪᱟᱞᱟᱣ ᱠᱟᱛᱮ ᱟᱵᱚᱨᱮᱱ ᱦᱚᱲ ᱠᱚ ᱛᱮᱦᱮᱧ ᱪᱮᱫ ᱞᱮᱠᱟᱨᱮ ᱢᱤᱫ ᱡᱩᱢᱤᱫ ᱠᱟᱛᱮ ᱟᱵᱚ ᱱᱚᱜᱼᱚᱭ ᱥᱟᱨᱱᱟ ᱫᱷᱚᱨᱚᱢ ᱠᱳᱰ ᱪᱮᱫ ᱞᱮᱠᱟ ᱛᱮᱵᱚᱱ ᱧᱟᱢᱟ᱾ ᱟᱨ ᱱᱚᱜᱼᱚᱭ ᱱᱤᱛᱚᱜᱟᱜ ᱥᱚᱢᱚᱭ ᱨᱮ ᱠᱩᱬᱵᱤ ᱢᱚᱦᱟᱱᱛᱚ ᱠᱚ ᱮᱥᱴᱤ ᱥᱟᱱᱟᱭᱮᱫ ᱠᱚᱣᱟ, ᱱᱩᱠᱩ ᱠᱚ ᱪᱮᱫ ᱞᱮᱠᱟ ᱨᱮᱵᱚ ᱫᱟᱵᱚᱱ ᱠᱚᱣᱟ᱾ ᱟᱨ ᱚᱱᱟ ᱥᱟᱞᱟᱜ ᱛᱮ ᱟᱵᱚᱣᱟᱜ ᱡᱟᱹᱛᱤ ᱫᱷᱚᱨᱚᱢ ᱦᱟᱥᱟ ᱵᱷᱟᱥᱟ ᱱᱚᱝᱠᱟᱱᱟᱜ ᱟᱹᱰᱤ ᱜᱟᱱ ᱮᱡᱮᱱᱰᱟ ᱢᱮᱱᱟᱜᱼᱟ, ᱚᱱᱟ ᱠᱚ ᱛᱮᱦᱮᱧ ᱵᱟᱧᱪᱟᱣ ᱞᱟᱹᱜᱤᱫ ᱛᱮᱦᱮᱧ ᱡᱤᱣᱤᱫ ᱵᱚᱸᱜᱟ ᱦᱚᱛᱮ ᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱨᱚᱛᱮᱠ ᱟᱹᱛᱩ ᱟᱹᱛᱩ ᱥᱮᱴᱮᱨ ᱠᱟᱛᱮ ᱱᱚᱣᱟ ᱠᱚ ᱵᱟᱧᱪᱟᱣ ᱨᱮᱭᱟᱜ ᱠᱟᱛᱷᱟ ᱞᱮ ᱞᱟᱹᱞᱟᱹᱭ ᱠᱟᱱᱟ᱾ ᱟᱫᱚ ᱩᱱᱠᱩ ᱠᱚ ᱚᱱᱟ ᱠᱚᱠᱚ ᱟᱸᱡᱚᱢ ᱠᱮᱫ ᱵᱟᱫ ᱟᱫᱚ ᱞᱮ ᱢᱮᱛᱟ ᱠᱚ ᱠᱟᱱᱟ, "ᱟᱪᱪᱷᱟ, ᱯᱮ ᱜᱚᱲᱚᱜᱼᱟ ᱪᱮ ᱵᱟᱝᱟ ᱱᱚᱣᱟ ᱨᱮ?" ᱟᱫᱚ ᱠᱚ ᱢᱮᱱᱟ, "ᱦᱮᱸ ᱜᱚᱢᱠᱮ, ᱱᱚᱝᱠᱟᱱᱟᱜ ᱢᱟ ᱟᱵᱚᱣᱟᱜ ᱵᱟᱧᱪᱟᱣ ᱨᱮᱭᱟᱜ ᱠᱟᱹᱢᱤ ᱦᱚᱨᱟ ᱠᱟᱱᱟ ᱟᱨ ᱜᱚᱲᱚᱜ ᱫᱚᱨᱠᱟᱨ ᱜᱮ, ᱟᱨ ᱟᱞᱮ ᱫᱚᱞᱮ ᱜᱚᱲᱚᱜᱼᱟ᱾" ᱤᱱᱟᱹ ᱵᱟᱫ ᱢᱟᱹᱨᱥᱟᱹᱯᱟᱲ ᱟᱹᱛᱩ ᱚᱱᱟ ᱟᱥᱯᱟᱥ ᱨᱮᱜᱮ ᱢᱮᱱᱟᱜᱼᱟ᱾ ᱟᱫᱚ ᱚᱸᱰᱮ ᱪᱟᱞᱟᱣ ᱦᱩᱭᱱᱟ᱾ ᱟᱫᱚ ᱚᱱᱟ ᱢᱟᱹᱨᱥᱟᱹᱯᱟᱲ ᱟᱹᱛᱩ ᱨᱮᱫᱚ ᱱᱟᱦᱟᱜ ᱡᱟᱦᱟᱸ ᱞᱮᱠᱟ ᱱᱚᱜᱼᱚᱭ ᱟᱵᱚ ᱢᱤᱫᱴᱤᱡ ᱚᱱᱟ ᱛᱩᱯᱩᱱᱟᱹᱭ ᱜᱷᱟᱴ ᱨᱤᱱ ᱞᱤᱰᱟᱨ ᱱᱟᱦᱟᱜ ᱵᱚ ᱵᱮᱱᱟᱣ ᱟᱠᱟᱫ ᱠᱚᱣᱟ, ᱚᱸᱰᱮ ᱫᱚ ᱩᱱᱤ ᱢᱩᱠᱟᱹᱢ ᱢᱟᱹᱡᱷᱤ ᱢᱮᱱᱟᱭᱟ᱾ ᱟᱫᱚ ᱩᱱᱤ ᱢᱩᱠᱟᱹᱢ ᱢᱟᱹᱡᱷᱤ ᱥᱟᱞᱟᱜ ᱜᱟᱞᱢᱟᱨᱟᱣ ᱛᱟᱞᱟᱨᱮ ᱡᱟᱦᱟᱸ ᱟᱵᱚ ᱱᱩᱭ ᱩᱲᱤᱥᱥᱟ ᱯᱨᱚᱫᱮᱥ ᱨᱤᱱᱤᱡ ᱢᱚᱦᱤᱞᱟ ᱢᱳᱨᱪᱟ ᱢᱟᱞᱦᱟ ᱢᱮᱰᱟᱢ, ᱱᱩᱠᱤᱱ ᱟᱹᱰᱤ ᱵᱮᱥ ᱠᱤᱱ ᱩᱱᱤ ᱠᱤᱱ ᱴᱤᱭᱩᱥᱚᱱ ᱠᱮᱫᱮᱭᱟ, ᱵᱩᱡᱷᱟᱹᱣ ᱠᱮᱫᱮᱭᱟ ᱠᱤᱱ ᱟᱨ ᱵᱩᱡᱷᱟᱹᱣ ᱫᱟᱲᱮᱭᱟᱫᱟ ᱠᱟᱛᱷᱟ ᱠᱚ᱾ ᱟᱫᱚᱭ ᱢᱮᱱᱮᱜᱼᱟ, ᱥᱟᱹᱨᱤᱜᱮ ᱛᱮᱦᱮᱧ ᱟᱵᱚ ᱡᱩᱫᱤ ᱵᱟᱵᱚᱱ ᱡᱩᱢᱤᱫᱚᱜᱼᱟ ᱟᱨ ᱵᱟᱵᱚᱱ ᱢᱤᱫᱚᱜᱼᱟ, ᱮᱱᱠᱷᱟᱱ ᱱᱚᱝᱠᱟᱱᱟᱜ ᱦᱳᱭ ᱟᱵᱚᱣᱟᱜ ᱥᱚᱢᱟᱡᱽ ᱫᱚ ᱵᱟᱭ ᱵᱟᱧᱪᱟᱣᱟ᱾ ᱟᱫᱚᱭ ᱢᱮᱱᱟ, ᱱᱚᱝᱠᱟᱱᱟᱜ ᱜᱟᱞᱢᱟᱨᱟᱣ ᱢᱟ ᱟᱞᱮ ᱛᱤᱥ ᱦᱚᱸ ᱵᱟᱞᱮ ᱟᱸᱡᱚᱢ ᱞᱮᱜᱼᱟ ᱟᱨ ᱵᱟᱞᱮ ᱵᱟᱲᱟᱭ ᱞᱮᱫ ᱜᱮᱭᱟ᱾ ᱚᱱᱟ ᱪᱤᱠᱟ ᱯᱟᱞᱮ ᱟᱞᱮ ᱢᱟᱲᱟᱝ ᱠᱚᱫᱚ ᱵᱟᱞᱮ ᱜᱚᱲᱚᱜ ᱠᱟᱱ ᱛᱟᱦᱮᱱᱚᱜ, ᱢᱮᱱᱠᱷᱟᱱ ᱱᱤᱛᱚᱜ ᱱᱚᱜᱼᱚᱭ ᱟᱯᱮ ᱯᱮ ᱛᱮᱦᱮᱧ ᱯᱮ ᱦᱮᱡ ᱮᱱᱟ ᱟᱨ ᱪᱮᱸᱜᱷᱟ ᱪᱮᱛᱱᱟᱜ ᱨᱮᱭᱟᱜ ᱠᱟᱛᱷᱟ ᱠᱚᱯᱮ ᱞᱟᱹᱭ ᱠᱮᱜᱼᱟ ᱡᱮ ᱥᱟᱹᱨᱤ ᱱᱚᱜᱼᱚᱭ ᱜᱩᱡᱩᱜ ᱠᱟᱱᱟ, ᱟᱫᱚᱜ ᱠᱟᱱᱟ ᱟᱨ ᱵᱷᱚᱵᱤᱥᱥᱚᱛ ᱨᱮ ᱟᱵᱚᱨᱮᱱ ᱦᱚᱱ ᱜᱟᱲᱟ ᱜᱤᱫᱽᱨᱟᱹ ᱠᱚ ᱟᱹᱰᱤ ᱢᱩᱥᱠᱤᱞ ᱨᱮᱠᱚ ᱧᱩᱨᱩᱜᱼᱟ᱾ ᱟᱫᱚ ᱱᱚᱣᱟ ᱞᱮ ᱛᱮᱦᱮᱧ ᱞᱮ ᱵᱟᱲᱟᱭ ᱠᱮᱜᱼᱟ ᱞᱮ, ᱱᱚᱜᱼᱚᱭ ᱛᱮᱦᱮᱧ ᱯᱮ ᱥᱮᱴᱮᱨᱮᱱᱟ᱾ ᱟᱫᱚᱧ ᱵᱩᱡᱷᱟᱹᱣ ᱧᱟᱢ ᱩᱛᱟᱹᱨ ᱠᱮᱜᱼᱟ, ᱢᱮᱱᱮᱜᱼᱟ, ᱟᱫᱚ ᱫᱮᱞᱟ ᱵᱚᱱ ᱛᱮᱦᱮᱧ ᱫᱚ ᱱᱤᱛᱚᱜ ᱟᱨ ᱠᱷᱚᱱ ᱫᱚ ᱱᱚᱣᱟ ᱨᱮᱦᱚᱸ ᱠᱟᱹᱢᱤ ᱜᱚᱲᱚᱜ ᱜᱮ ᱵᱟᱝ ᱟᱨ ᱵᱟᱧᱪᱟᱣ ᱜᱮᱭᱟᱵᱚᱱ ᱱᱚᱣᱟ ᱥᱚᱢᱟᱡᱽ᱾ ᱚᱱᱟ ᱛᱟᱭᱚᱢ ᱞᱟᱜᱽ ᱵᱷᱟᱜᱽ 12 ᱵᱟᱡᱮ ᱜᱟᱱ ᱦᱩᱭ ᱜᱚᱫ ᱮᱱᱟ᱾ ᱟᱫᱚ ᱢᱤᱧᱡᱩᱨ ᱡᱷᱟᱹᱞᱤᱭᱟᱹ ᱡᱟᱦᱟᱸ ᱡᱮ ᱚᱱᱟ ᱫᱚ ᱟᱱᱚᱱᱫᱯᱩᱨ ᱵᱞᱚᱠ ᱯᱟᱲᱟᱜᱼᱟ, ᱢᱤᱧᱡᱩᱨ ᱡᱷᱟᱹᱞᱤᱭᱟᱹ ᱠᱟᱴᱷᱚᱠᱚᱴᱟ ᱯᱚᱧᱪᱟᱭᱮᱛ᱾ ᱟᱫᱚ ᱚᱸᱰᱮᱱᱤᱡ ᱟᱵᱚᱭᱤᱡ ᱯᱚᱧᱪᱟᱭᱮᱛ ᱯᱟᱨᱜᱟᱱᱟ ᱠᱤᱥᱟᱱ ᱠᱤᱥᱠᱩᱣᱟᱜ ᱟᱹᱭᱩᱨ ᱛᱮ ᱛᱩᱨᱩᱭ ᱜᱚᱴᱟᱝ ᱜᱟᱱ ᱢᱟᱹᱡᱷᱤ ᱡᱟᱨᱣᱟ ᱠᱟᱛᱮᱫ ᱟᱨ ᱟᱠᱚᱨᱮᱱ ᱯᱚᱨᱡᱟ ᱥᱟᱸᱜᱮ ᱠᱚ ᱡᱟᱨᱣᱟ ᱠᱮᱫ ᱠᱚᱣᱟ᱾ ᱟᱨ ᱚᱱᱟ ᱛᱟᱞᱟᱨᱮ ᱟᱞᱮ ᱠᱚ ᱥᱮᱴᱮᱨ ᱵᱟᱲᱟ ᱠᱟᱛᱮᱫ ᱛᱟᱭᱚᱢ ᱫᱚ ᱚᱸᱰᱮ ᱜᱟᱞᱢᱟᱨᱟᱣ ᱮᱦᱚᱵ ᱮᱱᱟ᱾ ᱟᱨ ᱚᱱᱟ ᱜᱟᱞᱢᱟᱨᱟᱣ ᱨᱮ ᱡᱚᱠᱷᱚᱱ ᱢᱟᱹᱡᱷᱤ ᱩᱭᱤᱛ ᱯᱨᱚᱡᱟ ᱠᱚᱠᱚ ᱵᱩᱡᱷᱟᱹᱣ ᱠᱮᱜᱼᱟ, ᱵᱟᱝᱟ, ᱱᱚᱣᱟ ᱟᱵᱚ ᱵᱟᱧᱪᱟᱣ ᱛᱮᱜᱮ ᱦᱩᱭ ᱟᱵᱚᱱᱟ᱾ ᱟᱫᱚ ᱩᱱᱠᱩ ᱦᱚᱸᱠᱚ ᱢᱮᱱᱮᱜᱼᱟ ᱡᱮ ᱫᱮᱞᱟ ᱵᱚᱱ ᱟᱵᱚᱣᱟᱜ ᱱᱚᱝᱠᱟᱱᱟᱜ ᱜᱟᱞᱢᱟᱨᱟᱣ ᱫᱚ ᱛᱮᱦᱮᱧ ᱚᱠᱚᱭ ᱥᱚᱝᱜᱚᱴᱷᱚᱱ ᱦᱚᱸ ᱵᱟᱠᱚ ᱥᱟᱢᱟᱝ ᱞᱮᱜᱼᱟ, ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱛᱮᱦᱮᱧ ᱱᱚᱝᱠᱟᱱᱟᱜ ᱫᱚ ᱥᱟᱹᱨᱤᱜᱮ ᱟᱹᱛᱩ ᱟᱹᱛᱩᱭ ᱥᱮᱴᱮᱨᱮᱜᱼᱟ᱾ ᱟᱨ ᱱᱩᱭ ᱜᱮ ᱮᱠᱫᱚᱢ ᱞᱟᱜᱟᱛᱟᱨ ᱫᱤᱱ ᱜᱮ ᱠᱟᱹᱢᱤᱭᱟᱠᱟᱞ, ᱥᱳᱥᱟᱞ ᱢᱤᱰᱤᱭᱟ ᱠᱚᱨᱮ, ᱤᱭᱩᱴᱩᱵᱽ ᱠᱚᱨᱮ, ᱢᱳᱵᱟᱭᱤᱞ ᱠᱚᱨᱮ ᱦᱚᱸᱞᱮ ᱧᱮᱞᱮ ᱠᱟᱱᱟ, ᱢᱮᱱᱠᱷᱟᱱ ᱮᱴᱟᱜ ᱥᱚᱝᱜᱚᱴᱷᱚᱱ ᱠᱚᱫᱚ ᱵᱟᱠᱚ ᱠᱟᱹᱢᱤ ᱠᱟᱱᱟ ᱞᱟᱜᱟᱛᱟᱨ ᱫᱚ᱾ ᱵᱚᱨᱥᱚ ᱨᱮ ᱢᱤᱫ ᱫᱷᱟᱣ ᱜᱟᱱ ᱚᱠᱟᱨᱮ ᱢᱤᱴᱤᱝ ᱧᱚᱜᱟ ᱠᱚ ᱥᱚᱲᱮ ᱡᱚᱢ ᱞᱮᱠᱟ, ᱟᱨ ᱵᱟᱠᱷᱟᱱ ᱠᱚ ᱫᱚᱱ ᱵᱟᱲᱟ ᱧᱚᱜᱟ ᱜᱟᱹᱲᱤ ᱞᱮᱠᱟ, ᱟᱨ ᱠᱚ ᱟᱫᱚᱜᱼᱟ᱾ ᱟᱫᱚ ᱚᱱᱟ ᱞᱮᱠᱟᱛᱮ ᱩᱱᱠᱩ ᱦᱚᱸᱠᱚ ᱥᱟᱹᱨᱤ ᱢᱮᱱ ᱩᱛᱟᱹᱨ ᱠᱮᱜᱼᱟ, ᱵᱟᱝᱟ, ᱥᱮᱸᱜᱮᱞ ᱚᱵᱷᱤᱡᱟᱱ ᱜᱮ ᱞᱟᱜᱟᱛᱟᱨ ᱱᱚᱣᱟ ᱠᱟᱹᱢᱤ ᱨᱮ ᱢᱮᱱᱟᱭᱟ ᱟᱨ ᱱᱩᱭ ᱵᱚᱱ ᱜᱚᱲᱚᱣᱟᱭ ᱜᱮᱭᱟ᱾ ᱚᱱᱟ ᱞᱮᱠᱟᱛᱮ ᱚᱱᱟ ᱟᱹᱛᱩ, ᱚᱱᱟ ᱯᱚᱧᱪᱟᱭᱮᱛ ᱨᱤᱱ ᱛᱩᱨᱩᱭ ᱜᱚᱴᱟᱝ ᱢᱟᱹᱡᱷᱤ ᱯᱞᱟᱥ ᱯᱚᱨᱡᱟ ᱠᱚ ᱟᱹᱰᱤ ᱥᱟᱸᱜᱮ ᱠᱚ ᱡᱟᱨᱣᱟᱦᱟ, ᱩᱱᱠᱩ ᱚᱸᱰᱮ ᱜᱟᱞᱢᱟᱨᱟᱣ ᱦᱩᱭᱱᱟ᱾ ᱟᱫᱚ ᱟᱹᱭᱩᱵ ᱤᱫᱤᱭᱮᱱ ᱠᱷᱟᱱ ᱛᱟᱭᱚᱢ ᱚᱸᱰᱮ ᱠᱷᱚᱱ ᱞᱮ ᱨᱩᱣᱟᱹᱲ ᱦᱮᱡ ᱮᱱᱟ᱾ ᱟᱯᱟᱱ ᱟᱹᱯᱤᱱ ᱮᱱᱟᱞᱮ, ᱟᱠᱚ ᱫᱚ ᱡᱟᱦᱳ ᱦᱟᱸᱰᱮ ᱨᱟᱡᱟᱨᱟᱢ ᱦᱟᱸᱥᱫᱟᱜ ᱱᱟᱦᱟᱜ ᱟᱵᱚ ᱡᱟᱦᱟᱸᱭ ᱴᱨᱟᱭᱵᱟᱞ ᱮᱢᱯᱞᱚᱭᱤᱡ ᱮᱥᱳᱥᱤᱭᱮᱥᱚᱱ ᱜᱷᱚᱥᱤᱯᱟᱴᱟ ᱨᱮ ᱛᱟᱦᱮᱱᱟᱭ᱾ ᱟᱫᱚ ᱚᱸᱰᱮ ᱜᱮᱠᱚ ᱪᱟᱞᱟᱣ ᱮᱱᱟ ᱟᱨ ᱟᱹᱞᱤᱧ ᱱᱚᱣᱟ ᱚᱲᱟᱜ ᱥᱮᱫ ᱞᱮ ᱦᱮᱡ ᱮᱱᱟ᱾ ᱟᱫᱚ ᱚᱱᱟ ᱞᱮᱠᱟᱛᱮ ᱱᱚᱜᱼᱚᱭ ᱱᱤᱛᱚᱜ ᱜᱮ ᱥᱮᱴᱮᱨ ᱵᱟᱲᱟ ᱠᱟᱛᱮ, ᱛᱤ ᱡᱟᱸᱜᱟ ᱠᱚ ᱟᱹᱨᱩᱵ ᱵᱟᱲᱟ ᱠᱟᱛᱮ, ᱟᱫᱚ ᱢᱮᱱᱮᱧ ᱦᱟᱯᱮ ᱡᱩᱢ ᱨᱤᱧ ᱨᱤᱯᱳᱨᱴ ᱞᱮᱜᱮ᱾ ᱟᱫᱚ ᱚᱱᱟ ᱞᱮᱠᱟᱛᱮ ᱡᱟᱦᱚᱸ ᱱᱚᱣᱟ ᱟᱹᱰᱤ ᱵᱮᱥ ᱱᱚᱛᱮ ᱟᱵᱚ ᱟᱹᱛᱩ ᱟᱹᱛᱩ ᱵᱚ ᱪᱟᱞᱟᱜ ᱠᱟᱱ ᱠᱷᱟᱱ ᱦᱚᱲ ᱠᱚ ᱵᱩᱡᱷᱟᱹᱜ ᱠᱟᱱᱟ᱾ ᱟᱨ ᱱᱚᱣᱟ ᱜᱚᱲᱚ ᱨᱮ ᱟᱵᱚᱭᱤᱡ ᱡᱟᱦᱟᱸ ᱡᱮ ᱡᱷᱟᱲᱠᱷᱚᱸᱰ ᱯᱨᱚᱫᱮᱥ ᱨᱤᱱᱤᱡ ᱢᱚᱦᱤᱞᱟ ᱢᱳᱨᱪᱟ ᱥᱚᱵᱷᱟᱯᱚᱛᱤ ᱛᱟᱵᱚᱱ ᱯᱨᱮᱢᱥᱤᱞᱟ ᱢᱩᱨᱢᱩ, ᱱᱩᱭ ᱦᱚᱸ ᱱᱚᱣᱟ ᱜᱚᱲᱚ ᱨᱮ ᱢᱮᱱᱟᱭᱟ᱾ ᱟᱨ ᱚᱱᱟ ᱥᱟᱞᱟᱜ ᱛᱮ ᱟᱵᱚᱭᱤᱡ ᱠᱮᱱᱫᱨᱤᱭᱚ ᱡᱩᱵᱚ ᱡᱮᱱᱟᱨᱟᱞ ᱥᱮᱠᱨᱮᱴᱟᱨᱤ ᱡᱟᱦᱟᱸ ᱡᱮ ᱥᱟᱣᱟᱱᱮ ᱢᱟᱨᱟᱱᱰᱤ, ᱱᱩᱭ ᱦᱚᱸ ᱛᱟᱵᱚ ᱱᱚᱣᱟ ᱨᱮ ᱟᱹᱰᱤ ᱠᱩᱨᱩᱢᱩᱴᱩ ᱟᱵᱚ ᱜᱚᱲᱚ ᱨᱮ ᱢᱮᱱᱟᱭᱟ᱾ ᱱᱚᱝᱠᱟᱛᱮ ᱟᱵᱚᱭᱤᱡ ᱡᱤᱞᱟ ᱯᱟᱨᱜᱟᱱᱟ ᱡᱟᱦᱟᱸᱭ ᱜᱩᱱᱟᱨᱟᱢ ᱢᱩᱨᱢᱩ, ᱱᱩᱠᱩ ᱠᱚ, ᱠᱷᱮᱞᱟᱨᱟᱢ ᱢᱟᱨᱰᱤ ᱥᱟᱨᱱᱟ ᱫᱷᱚᱨᱚᱢ ᱥᱚᱵᱷᱟᱯᱚᱛᱤ, ᱱᱩᱠᱩ ᱠᱚ, ᱜᱳᱯᱤᱱᱟᱛᱷ ᱦᱟᱸᱥᱫᱟ, ᱦᱟᱹᱵᱩᱨᱟᱢ ᱢᱩᱨᱢᱩ, ᱚᱱᱠᱟᱛᱮ ᱟᱹᱰᱤ ᱥᱟᱸᱜᱮ ᱦᱚᱲ ᱱᱚᱣᱟ ᱠᱟᱹᱢᱤ ᱨᱮ ᱡᱚᱲᱟᱣ ᱠᱟᱛᱮ ᱱᱤᱛᱚᱜ ᱱᱚᱛᱮ ᱨᱮ ᱟᱹᱛᱩ ᱟᱹᱛᱩ ᱫᱟᱬᱟᱱ ᱨᱮ ᱟᱹᱰᱤ ᱵᱮᱥ ᱦᱩᱭᱩᱜ ᱠᱟᱱᱟ ᱟᱨ ᱡᱚᱛᱚ ᱜᱮᱠᱚ ᱥᱚᱢᱚᱨᱛᱷᱚᱱᱮᱫ ᱵᱚᱱᱟ᱾ ᱟᱫᱚ ᱜᱚᱢᱠᱮ, ᱢᱟ ᱛᱮᱦᱮᱧᱟᱜ ᱟᱹᱞᱤᱧ ᱯᱟᱦᱴᱟ ᱠᱷᱚᱱᱟᱜ ᱨᱤᱯᱳᱨᱴ ᱱᱤᱝᱠᱟᱹ ᱫᱷᱟᱨᱟ ᱜᱮ᱾ ᱢᱟ ᱥᱟᱱᱟᱢ ᱠᱚᱜᱮ ᱥᱮᱸᱜᱮᱞ ᱡᱚᱦᱟᱨ᱾ ᱯᱚᱭᱞᱟᱱ ᱵᱟᱥᱠᱮ, ᱟᱹᱰᱤ ᱟᱹᱰᱤ ᱥᱟᱨᱦᱟᱣ᱾ ᱛᱮᱦᱮᱧ ᱟᱵᱚ ᱟᱹᱛᱩ ᱟᱹᱛᱩ ᱥᱮᱴᱮᱨ ᱠᱟᱛᱮᱫ ᱟᱵᱚᱣᱟᱜ ᱵᱤᱪᱟᱹᱨ ᱠᱚ ᱦᱟᱹᱴᱤᱧᱮᱜᱼᱟ, ᱟᱨ ᱱᱚᱣᱟ ᱵᱤᱪᱟᱹᱨ ᱛᱮ ᱦᱚᱲ ᱦᱚᱸᱠᱚ ᱯᱨᱚᱵᱷᱟᱵᱤᱛᱚᱜ ᱠᱟᱱᱟ, ᱩᱱᱠᱩᱣᱟᱜ ᱨᱮᱥᱯᱚᱱᱥ ᱦᱚᱸ ᱧᱟᱢᱚᱜ ᱠᱟᱱᱟ, ᱵᱟᱝᱢᱟ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱟᱹᱰᱤ ᱵᱮᱥ ᱜᱮᱭᱟ ᱟᱨ ᱜᱚᱲᱚ ᱨᱮᱭᱟᱜ ᱟᱸᱥ ᱦᱚᱸᱠᱚ ᱮᱢᱮᱜᱼᱟ᱾ ᱪᱚᱞᱚ, ᱟᱵᱚ ᱱᱚᱝᱠᱟ ᱠᱟᱹᱢᱤ ᱤᱫᱤ ᱞᱮᱠᱷᱟᱱ ᱱᱤᱥᱪᱤᱛ ᱟᱵᱚ ᱱᱚᱣᱟ ᱨᱮᱭᱟᱜ ᱯᱨᱚᱵᱷᱟᱵᱽ ᱵᱚ ᱜᱤᱰᱤ ᱫᱟᱲᱮᱭᱟᱜ ᱜᱮᱭᱟ᱾ ᱵᱟᱥᱠᱮ ᱜᱚᱢᱠᱮ, ᱟᱹᱰᱤ ᱟᱹᱰᱤ ᱥᱟᱨᱦᱟᱣ᱾ ᱛᱚ ᱠᱟᱞᱭᱟᱱ ᱜᱚᱢᱠᱮ ᱛᱟᱹᱠᱤᱱ ᱨᱤᱯᱳᱨᱴ ᱠᱮᱫ ᱦᱤᱥᱟᱹᱵ ᱛᱮ ᱴᱷᱤᱠ ᱜᱮᱭᱟ᱾ ᱛᱚ ᱟᱨ ᱢᱤᱫ ᱟᱹᱛᱩ ᱨᱮᱱᱟᱜ ᱨᱤᱯᱳᱨᱴ ᱵᱟᱹᱠᱤᱱ ᱥᱮᱴᱮᱨ ᱫᱟᱲᱮᱭᱟᱫᱟ, ᱛᱚ ᱱᱚᱣᱟ ᱵᱟᱹᱞᱤᱧ ᱮᱢ ᱫᱟᱲᱮ ᱟᱠᱟᱣᱟᱫ ᱠᱤᱱᱟ᱾ ᱛᱚ ᱱᱚᱣᱟ ᱢᱮᱡᱚᱨ ᱡᱷᱤᱞᱟᱹ ᱟᱹᱛᱩ ᱟᱱᱫᱚᱯᱩᱨ ᱵᱞᱚᱠ ᱨᱮ ᱡᱟᱦᱟᱸ ᱯᱨᱳᱜᱨᱟᱢ ᱪᱟᱵᱟᱭᱮᱱ ᱵᱟᱫ ᱟᱞᱮ ᱞᱮ ᱪᱟᱞᱟᱣᱟ ᱟᱨᱦᱚᱸ ᱟᱱᱫᱚᱯᱩᱨ ᱵᱞᱚᱠ ᱜᱮ ᱨᱩᱴᱩᱣᱟᱹ ᱟᱹᱛᱩ ᱢᱮᱱᱛᱮ ᱢᱤᱫᱴᱟᱝ ᱵᱚ ᱢᱮᱛᱟᱜᱟᱜᱼᱟ ᱱᱚᱛᱮ ᱫᱚ᱾ ᱟᱫᱚ ᱚᱸᱰᱮ ᱦᱚᱸ ᱠᱤᱪᱷᱩ ᱜᱟᱱ ᱦᱚᱲ, ᱟᱫᱚ ᱧᱤᱫᱟᱹᱭᱮᱱᱟ ᱛᱚ, ᱠᱤᱪᱷᱩ ᱜᱟᱱ ᱦᱚᱲ ᱞᱮ ᱧᱟᱯᱟᱢ ᱠᱮᱫ ᱠᱚᱣᱟ ᱟᱨ ᱩᱱᱠᱩ ᱠᱚ ᱥᱟᱞᱟᱜ ᱜᱟᱯᱟᱞᱢᱟᱨᱟᱣ ᱦᱩᱭᱱᱟ᱾ ᱟᱨ ᱚᱱᱟ ᱜᱟᱞᱢᱟᱨᱟᱣ ᱨᱮ ᱚᱸᱰᱮᱱ ᱠᱚᱦᱚᱸ ᱟᱹᱰᱤ ᱠᱩᱥᱤ ᱠᱚ ᱵᱩᱡᱷᱟᱹᱣ ᱠᱮᱜᱼᱟ ᱟᱨ ᱟᱹᱰᱤ ᱠᱚ ᱥᱟᱨᱦᱟᱣ ᱠᱮᱫ ᱵᱚᱱᱟ᱾ ᱟᱨ ᱚᱱᱠᱟᱛᱮ ᱰᱷᱮᱨ ᱜᱷᱟᱹᱲᱤᱡ ᱵᱟᱞᱮ ᱛᱟᱦᱮᱸᱭᱟ, ᱟᱫᱚ ᱠᱚ ᱢᱮᱱ ᱠᱮᱜᱼᱟ, "ᱛᱮᱦᱮᱧ ᱫᱚ ᱧᱤᱫᱟᱹᱭᱮᱱᱟ᱾" ᱛᱚ ᱱᱚᱣᱟ ᱟᱞᱮ ᱞᱮ ᱵᱟᱲᱟᱭ ᱠᱮᱜᱼᱟ, ᱡᱮᱦᱮᱛᱩ ᱱᱤᱛᱚᱝ ᱫᱚ ᱟᱞᱮ ᱱᱚᱣᱟ ᱟᱹᱛᱩ ᱨᱮ ᱜᱟᱯᱟᱞᱢᱟᱨᱟᱣ ᱞᱮ ᱦᱩᱭᱟ ᱟᱨ ᱟᱯᱮ ᱱᱤᱥᱪᱤᱛ ᱞᱮ ᱵᱟᱲᱟᱭ ᱦᱚᱪᱚ ᱯᱮᱭᱟ, ᱱᱤᱭᱟᱹ ᱜᱟᱯᱟ ᱵᱟᱝ ᱢᱮᱭᱟᱝ ᱠᱷᱟᱱ ᱜᱮ᱾ ᱟᱨ ᱚᱱᱠᱟᱛᱮ ᱡᱟᱭᱦᱳᱠ ᱱᱤᱛᱚᱝ ᱞᱮ ᱦᱤᱡᱩᱜ ᱠᱟᱱᱟ, ᱦᱮᱡ ᱮᱱᱟᱞᱮ ᱱᱚᱣᱟ ᱦᱚᱨ ᱨᱮ, ᱡᱟᱭᱦᱳᱠ ᱱᱩᱠᱩ ᱛᱷᱟᱱᱟ ᱵᱟᱞᱟ ᱠᱚ ᱪᱮᱫ ᱠᱚᱨᱮᱱᱟᱜ ᱪᱚ ᱚᱱᱠᱟ ᱡᱟᱸᱪ ᱛᱟᱠᱚ ᱢᱮᱱᱟᱜᱼᱟ᱾ ᱟᱫᱚ ᱛᱷᱟᱱᱟ ᱵᱟᱞᱟ ᱠᱚ ᱧᱟᱢ ᱠᱮᱫ ᱞᱮᱭᱟ ᱦᱚᱨ ᱨᱮ, ᱟᱫᱚ ᱠᱚ ᱢᱮᱱᱟ, "ᱟᱯᱮ ᱚᱠᱟ ᱯᱮ ᱪᱟᱞᱟᱜ ᱠᱟᱱᱟ, ᱪᱮᱫ ᱞᱟᱹᱜᱤᱫ ᱯᱮ ᱪᱟᱞᱟᱜ ᱠᱟᱱᱟ?" ᱟᱫᱚ ᱚᱱᱠᱟᱛᱮ ᱡᱟᱭᱦᱳᱠ, ᱟᱫᱚ ᱚᱱᱟ ᱯᱟᱹᱪᱷᱞᱟᱹ ᱥᱮᱫᱟᱜ ᱜᱟᱹᱰᱤ ᱨᱮᱱᱟᱜ ᱰᱤᱠᱤ ᱨᱮᱠᱚ ᱧᱮᱞ ᱠᱮᱫ ᱛᱟᱵᱚᱱᱟ ᱚᱱᱟ ᱜᱚᱢᱠᱮ ᱛᱤᱠᱤᱱᱟᱜ ᱯᱷᱳᱴᱳ ᱠᱚ ᱢᱮᱱᱟᱜᱼᱟ ᱟᱨ ᱠᱤᱛᱟᱹᱵ ᱠᱚ ᱢᱮᱱᱟᱜᱼᱟ, ᱠᱮᱞᱮᱱᱰᱟᱨ ᱠᱚ ᱢᱮᱱᱟᱜᱼᱟ᱾ ᱤᱱᱟᱹ ᱠᱷᱟᱱ ᱱᱩᱠᱩ ᱱᱚᱣᱟ ᱠᱚ ᱧᱮᱞ ᱠᱮᱫ ᱵᱟᱫ ᱢᱮᱱ ᱠᱮᱫ ᱠᱚ, "ᱟᱨᱮ, ᱟᱨᱮ, ᱵᱟᱝᱟ, ᱵᱟᱝᱟ, ᱱᱚᱣᱟ ᱫᱚ ᱡᱚᱴᱮᱫ ᱦᱚᱸ ᱵᱟᱝ ᱞᱟᱹᱠᱛᱤᱭᱟ, ᱡᱩᱫᱤ ᱡᱚᱴᱮᱫ ᱞᱮᱠᱷᱟᱱ ᱫᱚ ᱪᱟᱹᱠᱨᱤ ᱦᱚᱸ ᱪᱟᱞᱟᱣ ᱫᱟᱲᱮᱜᱚᱜᱼᱟ᱾" ᱛᱟᱭᱚᱢ ᱫᱚ ᱚᱱᱠᱟ ᱠᱚ ᱢᱮᱱ ᱵᱟᱲᱟᱭᱮᱫ ᱵᱟᱫ ᱨᱮ ᱤᱧᱤᱧ ᱚᱰᱚᱠ ᱮᱱᱟ ᱜᱟᱹᱰᱤ ᱠᱷᱚᱱᱟᱜ᱾ ᱟᱫᱚᱧ ᱢᱮᱛᱟ ᱠᱚ ᱠᱟᱱᱟ, "ᱫᱮᱠᱷᱚ, ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱞᱮ ᱠᱟᱹᱢᱤᱭᱟ ᱟᱨ ᱮᱡᱮᱱᱰᱟ ᱛᱟᱞᱮ ᱱᱚᱣᱟ ᱱᱚᱣᱟ ᱠᱚ ᱢᱮᱱᱟᱜᱼᱟ ᱟᱨ ᱤᱧ ᱠᱟᱹᱱᱟᱹᱧ ᱠᱮᱱᱫᱩᱡᱷᱚᱨ ᱡᱮᱞᱟ ᱨᱤᱱᱤᱡ ᱥᱮᱸᱜᱮᱞ ᱥᱚᱵᱷᱟᱯᱚᱛᱤ᱾" ᱟᱫᱚ ᱚᱱᱠᱟ ᱛᱟᱭᱚᱢ ᱠᱚ, "ᱟᱪᱪᱷᱟ, ᱟᱪᱪᱷᱟ, ᱴᱷᱤᱠ, ᱴᱷᱤᱠ ᱢᱮᱱᱟᱜ ᱠᱚᱣᱟ, ᱴᱷᱤᱠ ᱜᱮᱭᱟ, ᱢᱟ ᱪᱟᱞᱟᱜ ᱯᱮ᱾" ᱚᱱᱠᱟ ᱠᱟᱛᱮ ᱟᱫᱚ ᱱᱚᱜᱼᱚᱭ ᱱᱤᱛᱚᱜ ᱥᱮᱴᱮᱨ ᱠᱟᱛᱮ ᱞᱮ ᱡᱤᱨᱟᱹᱣ ᱵᱟᱲᱟ ᱜᱚᱫ ᱟᱠᱟᱱᱟ ᱱᱚᱣᱟ ᱜᱷᱚᱥᱤᱯᱩᱨᱟ ᱟᱵᱚ ᱨᱟᱡᱟᱨᱟᱢ ᱜᱚᱢᱠᱮ ᱛᱟᱹᱠᱤᱱ ᱡᱟᱦᱟᱸ ᱵᱟᱥᱟ ᱰᱮᱨᱟ ᱛᱟᱹᱠᱤᱱ, ᱚᱸᱰᱮ ᱜᱮᱞᱮ ᱰᱮᱨᱟ ᱟᱠᱟᱱᱟ᱾ ᱢᱟ ᱱᱤᱱᱟᱹᱜ ᱜᱮ ᱢᱮᱱ ᱵᱟᱲᱟ ᱠᱟᱛᱮ ᱟᱹᱞᱤᱧᱟᱜ ᱨᱤᱯᱳᱨᱴ ᱱᱚᱰᱮ ᱜᱮᱞᱤᱧ ᱠᱮᱪᱮᱫ ᱠᱮᱜᱼᱟ᱾ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱜᱩᱨᱩᱨᱟᱢ ᱜᱚᱢᱠᱮ᱾ ᱟᱸᱡᱚᱢᱚᱜ ᱠᱟᱱᱟ? ᱟᱹᱰᱤ ᱵᱮᱥ ᱟᱸᱡᱚᱢᱚᱜ ᱠᱟᱱᱟ᱾ ᱢᱟᱱᱣᱟ ᱥᱮᱸᱜᱮᱞ ᱡᱩᱢ ᱨᱮ ᱥᱮᱞᱮᱫ ᱟᱠᱟᱱ ᱥᱟᱦᱮᱵ ᱟᱨ ᱢᱮᱰᱟᱢ ᱟᱨ ᱥᱟᱱᱟᱢ ᱥᱮᱸᱜᱮᱞ ᱠᱟᱹᱢᱤ ᱠᱚ, ᱤᱧ ᱥᱮᱫ ᱠᱷᱚᱱ ᱥᱟᱱᱟᱢ ᱠᱚᱜᱮ ᱡᱚᱦᱟᱨ᱾ ᱤᱧ ᱵᱷᱟᱜᱚᱞᱯᱩᱨ ᱡᱳᱱᱟᱞ ᱦᱮᱰ ᱥᱩᱥᱢᱟ ᱪᱚᱲᱮ ᱨᱚᱲ ᱮᱫᱟ ᱢᱤᱫ ᱵᱟᱨ ᱠᱟᱛᱷᱟ᱾ ᱥᱟᱨ, ᱟᱞᱮ ᱦᱚᱸ ᱱᱚᱛᱮ ᱛᱤᱞᱠᱟ ᱢᱩᱨᱢᱩᱣᱟᱜ ᱡᱚᱭᱚᱱᱛᱤ ᱫᱚ ᱮᱱᱛᱮ ᱢᱟᱱᱟᱣ ᱵᱟᱲᱟ ᱦᱩᱭᱱᱟ ᱟᱨ ᱡᱮᱭᱥᱮ ᱞᱟᱜᱟᱱ ᱛᱟᱦᱮᱸᱜᱼᱟ ᱯᱨᱚᱪᱟᱨ ᱮᱱᱛᱮ 5 ᱫᱤᱱ ᱮᱱᱛᱮ ᱞᱟᱜᱟᱛᱟᱨ ᱢᱩᱝᱜᱮᱨ ᱡᱤᱞᱟ ᱯᱩᱨᱟᱹ ᱵᱷᱨᱚᱢᱚᱱ ᱫᱟᱹᱣᱨᱟ ᱨᱮ ᱮᱱᱛᱮ ᱜᱟᱹᱰᱤ ᱠᱚᱛᱮ ᱞᱮ ᱯᱨᱚᱪᱟᱨ ᱠᱮᱫᱟ ᱮᱱᱛᱮ᱾ ᱟᱫᱚ ᱫᱟᱬᱟ ᱛᱮᱦᱚᱸ ᱵᱚᱞᱮ ᱵᱮᱥ ᱜᱮ ᱪᱟᱞᱟᱜ ᱠᱷᱟᱡ ᱫᱚ ᱪᱮᱫ ᱦᱚᱸ ᱵᱟᱠᱚ ᱨᱚᱲᱟ, ᱡᱚᱛᱚ ᱜᱮ ᱦᱮᱸ ᱟᱨ ᱥᱮ ᱚᱱᱠᱟ ᱥᱟᱣᱟᱞ ᱡᱚᱵᱟᱵ ᱫᱚ ᱵᱚᱞᱮ ᱮᱱᱛᱮ ᱵᱟᱠᱚ ᱪᱮᱫ ᱦᱚᱸᱠᱚ ᱢᱮᱱᱟ᱾ ᱟᱫᱚ ᱢᱮᱱ ᱠᱚ ᱢᱚᱱᱮ ᱢᱚᱱᱮ ᱛᱮᱜᱮ ᱦᱤᱝᱥᱟᱹ ᱥᱩᱭᱟᱹ ᱛᱮᱠᱚ ᱜᱟᱵᱟᱣ ᱠᱚᱜ ᱠᱷᱟᱡ ᱱᱚᱛᱮ ᱫᱚ ᱦᱮᱸᱭᱟ, ᱱᱚᱛᱮ ᱫᱚ ᱵᱟᱭ ᱥᱩᱨᱩᱜᱼᱟ᱾ ᱟᱫᱚ ᱚᱱᱟ ᱞᱮᱠᱟᱨᱮ ᱤᱱᱠᱟ ᱥᱟᱸᱜᱮ ᱫᱷᱟᱨᱟ ᱫᱚ ᱮᱱᱛᱮ ᱵᱟᱠᱚ ᱥᱮᱴᱮᱨ ᱞᱮᱱᱟ᱾ ᱟᱫᱚ ᱡᱟ ᱩᱰᱤᱡ ᱜᱮᱞᱮ ᱡᱟᱨᱣᱟ ᱞᱮᱱ ᱨᱮᱦᱚᱸ, ᱟᱫᱚ ᱵᱮᱥ ᱠᱷᱚᱡ ᱛᱮᱜᱮ ᱮᱱᱛᱮ ᱠᱚ ᱵᱩᱡᱷᱟᱹᱣ ᱠᱮᱫᱟ᱾ ᱟᱨ ᱮᱱᱛᱮ ᱦᱟᱲᱟᱢ ᱦᱚᱲ ᱠᱚ ᱵᱤᱪᱟᱹᱨ ᱠᱚᱦᱚᱸ ᱵᱮᱥ ᱠᱚ ᱮᱢ ᱵᱟᱲᱟ ᱠᱮᱫᱟ᱾ ᱟᱠᱚ ᱛᱚᱨᱚᱯ ᱠᱷᱚᱡ ᱦᱚᱸ ᱮᱱᱛᱮ ᱢᱮᱛᱟᱜ ᱠᱚᱣᱟ, ᱠᱩᱞᱤ ᱵᱟᱲᱟ ᱠᱮᱫ ᱠᱷᱟᱡ ᱫᱚ ᱮᱱᱛᱮ ᱥᱟᱹᱨᱤᱭᱟᱜ ᱜᱮᱠᱚ ᱢᱮᱱ ᱠᱮᱫᱟ, ᱱᱚᱣᱟ ᱫᱚ ᱧᱟᱢ ᱫᱚᱨᱠᱟᱨᱟ, ᱵᱟᱝᱠᱷᱟᱡ ᱫᱚ ᱥᱚᱢᱚᱭ ᱡᱮ ᱦᱤᱥᱟᱹᱵ ᱱᱤᱛᱚᱜ ᱥᱚᱨᱠᱟᱨ ᱢᱮᱱᱟᱭᱟ, ᱟᱵᱚ ᱪᱟᱵᱟ ᱵᱚᱱ ᱨᱮᱭᱟᱜ ᱮ ᱥᱚᱪᱟᱣ ᱠᱟᱫᱟ᱾ ᱟᱫᱚ ᱚᱱᱟ ᱞᱮᱠᱟᱨᱮ ᱦᱩᱭ ᱵᱟᱲᱟᱭᱮᱱᱟ ᱵᱮᱥ ᱜᱮ᱾ ᱟᱫᱚ ᱟᱨ ᱥᱮᱸᱜᱮᱞ ᱯᱷᱳᱱ ᱨᱮ ᱛᱮᱦᱮᱧ ᱯᱟᱨᱦᱟᱴ ᱵᱞᱚᱠ ᱠᱷᱚᱡ ᱜᱮ ᱤᱧᱟᱹᱝ ᱦᱤᱥᱟᱹᱵ 1000 ᱟᱨ ᱵᱟᱹᱲᱠᱩ ᱢᱩᱨᱢᱩᱣᱟᱜ ᱮᱱᱛᱮ, ᱚᱱᱟ ᱫᱚ ᱡᱚᱢᱩᱭ ᱡᱮᱞᱟ ᱨᱮᱭᱟᱜ ᱮᱱᱛᱮ, ᱱᱚᱛᱮ ᱠᱷᱚᱡ ᱮᱱᱛᱮ ᱟᱹᱞᱤᱧᱟᱜ ᱯᱟᱨᱥᱚᱱᱟᱞ ᱞᱤᱧ ᱮᱢ ᱟᱠᱟᱫᱟ᱾ ᱟᱨ ᱦᱚᱞᱟ ᱜᱷᱚᱴᱚᱱᱟ, ᱫᱩᱨᱜᱷᱚᱴᱚᱱᱟ, ᱦᱚᱞᱟ ᱫᱚ ᱵᱟᱝ, ᱢᱟᱦᱫᱮᱨ ᱦᱤᱞᱳᱜ ᱜᱮ ᱯᱨᱚᱪᱟᱨ ᱠᱷᱚᱱ ᱦᱚᱸ 9 ᱵᱟᱡᱮᱧ ᱦᱤᱡᱩᱜ ᱠᱟᱱ ᱛᱟᱦᱮᱸᱫ, ᱤᱧ ᱢᱮᱱᱛᱮ ᱵᱟᱡᱟᱨ ᱨᱤᱧ ᱛᱟᱦᱮᱱ ᱠᱟᱱᱟ᱾ ᱟᱫᱚ ᱟᱛᱳ ᱪᱟᱞᱟᱣ ᱠᱟᱛᱮ ᱫᱚ ᱴᱨᱮᱱ ᱦᱚᱨ ᱴᱨᱮᱱ ᱠᱚ ᱥᱟᱥᱟᱵ ᱦᱩᱭᱩᱜᱼᱟ᱾ ᱟᱫᱚ ᱟᱹᱭᱩᱵ ᱵᱮᱲᱟ 9 ᱵᱟᱡᱮ ᱜᱟᱹᱰᱤ ᱠᱚ ᱞᱮᱴ ᱛᱟᱦᱮᱸᱫ, 9 ᱵᱟᱡᱮ ᱦᱤᱡᱩᱜ ᱠᱟᱱ ᱛᱟᱦᱮᱸᱫ᱾ ᱵᱟᱨ ᱦᱚᱲ ᱞᱤᱧ ᱛᱟᱦᱮᱸᱫ, ᱤᱧ ᱨᱮᱱ ᱠᱩᱲᱤ ᱜᱤᱫᱽᱨᱟᱹ ᱛᱟᱦᱮᱸᱜᱼᱟ, ᱩᱱᱤ ᱫᱚ ᱮᱴᱟᱜ ᱥᱮᱫ ᱠᱷᱚᱱ ᱦᱤᱡᱩᱜ ᱠᱟᱱ ᱛᱟᱦᱮᱸᱫ᱾ ᱟᱫᱚ 9 ᱵᱟᱡᱮ ᱞᱤᱧ ᱥᱮᱴᱮᱨᱚᱜ ᱠᱟᱱ ᱛᱟᱦᱮᱸᱫ᱾ ᱟᱫᱚ ᱚᱲᱟᱜ ᱥᱩᱨᱩᱜ ᱵᱚᱞᱚᱜ ᱴᱷᱮᱡ ᱜᱮ ᱚᱲᱟᱜ ᱦᱚᱲ ᱞᱤᱧ ᱠᱷᱟᱹᱞᱤ ᱞᱤᱧ ᱢᱮᱛᱟᱣ ᱠᱚ ᱠᱟᱱᱟ, "ᱢᱟ ᱜᱮᱴ ᱡᱷᱤᱡ ᱯᱮ, ᱥᱮᱴᱮᱨ ᱮᱱᱟᱞᱤᱧ᱾" ᱛᱚ ᱛᱤᱱ ᱠᱷᱚᱡ ᱪᱚᱭ ᱯᱤᱪᱷᱟ ᱟᱹᱜᱩ ᱠᱟᱫᱤᱧ ᱮᱱᱛᱮ, ᱦᱟᱱᱛᱮ ᱠᱷᱚᱡ ᱜᱮ ᱩᱱᱤ ᱫᱚ ᱮᱱᱛᱮ ᱠᱩᱢᱵᱽᱲᱳ ᱫᱚ ᱵᱟᱹᱧ ᱵᱟᱰᱟᱭ ᱫᱟᱲᱮᱭᱟᱫᱮᱭᱟ᱾ ᱚᱲᱟᱜ ᱡᱮᱥᱮ ᱵᱚᱞᱚ ᱯᱷᱳᱱ ᱱᱚᱝᱠᱟ ᱠᱟᱛᱮᱧ ᱜᱟᱞᱢᱟᱨᱟᱣ ᱛᱮ ᱛᱟᱭᱚᱢ ᱥᱮᱫ ᱠᱷᱚᱡ ᱵᱚᱞᱮ ᱢᱳᱵᱟᱭᱤᱞ ᱫᱚ ᱮᱱᱛᱮ ᱨᱮᱡ ᱠᱤᱫᱤᱧᱟ᱾ ᱚᱱᱟ ᱧᱤᱫᱟᱹ ᱦᱚᱲ ᱢᱟ ᱡᱚᱛᱚ ᱠᱚ ᱥᱟᱹᱭᱛᱟᱹᱣ ᱮᱱᱟ, ᱮᱱᱛᱮ ᱥᱟᱹᱭᱛᱟᱹᱣ ᱫᱚ ᱵᱚᱞᱚ ᱵᱟᱭ ᱠᱟᱱ ᱠᱚ᱾ ᱟᱨ ᱛᱟᱭᱚᱢ ᱛᱮ ᱩᱱᱤ ᱢᱟ ᱵᱟᱹᱧ ᱜᱟᱢᱟᱣ ᱞᱮᱫᱮ᱾ ᱨᱟᱹᱡᱤ ᱞᱤᱧ ᱦᱤᱡᱩᱜ ᱠᱟᱱ 5 ᱫᱤᱱ ᱠᱷᱚᱱ ᱞᱟᱜᱟᱛᱟᱨ ᱱᱚᱱᱛᱮᱧ ᱪᱟᱞᱟᱜ ᱠᱟᱱ ᱨᱮᱦᱚᱸ ᱴᱷᱤᱠ ᱴᱷᱟᱠ ᱜᱮ, ᱤᱱᱟᱹᱜ ᱧᱤᱫᱟᱹ ᱜᱤᱧ ᱦᱤᱡᱩᱜᱼᱟ᱾ ᱟᱫᱚ ᱩᱱᱤ ᱢᱳᱵᱟᱭᱤᱞ ᱟᱹᱛᱠᱤᱨ ᱠᱟᱛᱮ ᱫᱟᱹᱲ ᱠᱮᱫᱟᱭ, ᱟᱫᱷᱟ ᱫᱩᱨᱤᱧ ᱞᱟᱜᱟ ᱠᱮᱫᱟ ᱚᱱᱟ ᱧᱤᱫᱟᱹ ᱫᱚ ᱮᱱᱛᱮ ᱜᱮ᱾ ᱟᱫᱚ ᱟᱨ ᱠᱚ ᱮᱱᱛᱮ ᱠᱚ ᱠᱚᱲᱟ ᱜᱤᱫᱽᱨᱟᱹ ᱦᱚᱸ ᱯᱟᱲᱦᱟᱜ ᱠᱷᱚᱱ ᱪᱤᱞᱤ ᱠᱚ ᱦᱤᱡᱩᱜ ᱠᱟᱱ ᱛᱟᱦᱮᱸᱜᱼᱟ ᱯᱮᱭᱟ ᱢᱤᱫᱴᱮᱱ ᱜᱟᱹᱰᱤ ᱛᱮ᱾ ᱟᱫᱚ ᱪᱮᱫ ᱠᱟᱱᱟ ᱟᱱᱴᱤ, ᱪᱮᱫ ᱠᱟᱱᱟ, ᱚᱠᱟ ᱥᱮᱫ ᱮᱢ ᱜᱟᱫᱟᱞ ᱤᱫᱤᱭᱮᱫᱟ? ᱟᱫᱚ ᱢᱮᱱᱫᱟ, "ᱦᱳ, ᱢᱳᱵᱟᱭᱤᱞ ᱮ ᱠᱩᱢᱵᱽᱲᱩ ᱠᱮᱫ ᱛᱤᱧᱟᱹ ᱵᱚᱞᱮ, ᱨᱮᱡ ᱠᱟᱛᱮ ᱫᱟᱹᱲ ᱠᱮᱫᱟ᱾" ᱟᱫᱚ ᱚᱱᱠᱟ ᱠᱟᱛᱮ ᱩᱱᱠᱩ ᱠᱚ ᱢᱮᱛᱟᱫᱤᱧᱟ, "ᱚᱠᱟ ᱜᱟᱹᱞᱤ ᱛᱮᱭ ᱫᱟᱹᱲ ᱠᱮᱫᱟ?" ᱟᱫᱚᱧ ᱢᱮᱱᱫᱟ, "ᱦᱳ, ᱱᱚᱣᱟ ᱜᱟᱹᱞᱤ ᱛᱮᱜᱮ ᱛᱟᱵ ᱮᱱᱟ᱾" ᱚᱱᱟᱛᱮ ᱩᱱᱠᱩ ᱠᱚᱲᱟ ᱜᱤᱫᱽᱨᱟᱹ ᱠᱚ ᱞᱟᱦᱟ ᱥᱮᱫ ᱠᱷᱚᱱ ᱠᱚ ᱮᱥᱮᱫ ᱠᱮᱫᱮᱭᱟ, ᱟᱹᱪᱩᱨ ᱠᱟᱛᱮ ᱦᱟᱱᱛᱮ ᱨᱳᱰ ᱮᱱᱛᱮ ᱟᱪᱷᱮ ᱜᱮ ᱩᱱᱤ ᱫᱚ ᱥᱴᱮᱥᱚᱱ ᱜᱮ ᱫᱟᱹᱲᱮ ᱢᱮᱱᱮᱫ ᱛᱟᱦᱮᱸᱫ᱾ ᱦᱟᱱᱛᱮ ᱞᱟᱦᱟ ᱠᱟᱛᱮ ᱮᱥᱮᱫ ᱠᱟᱛᱮ ᱠᱚ ᱥᱟᱵ ᱛᱤᱭᱳᱜ ᱠᱮᱫᱮ ᱜᱮᱭᱟ᱾ ᱟᱨ ᱮᱱᱛᱮ ᱱᱚᱜᱼᱚᱭ ᱟᱨ ᱩᱱᱠᱩ ᱤᱧ ᱴᱷᱮᱡ ᱠᱚ ᱟᱹᱜᱩ ᱠᱮᱫᱮᱭᱟ᱾ ᱟᱫᱚ ᱠᱚ ᱢᱮᱛᱟ ᱫᱮ, "ᱱᱚᱜᱼᱚᱭ ᱛᱤᱭᱳᱜ ᱞᱮᱢᱟ, ᱠᱩᱢᱵᱽᱲᱩ ᱞᱮ ᱥᱟᱵ ᱟᱹᱜᱩᱣᱟᱜ ᱢᱮ, ᱪᱮᱫ ᱥᱟᱡᱟᱢ ᱮᱢᱟᱭ ᱠᱟᱱᱟ?" ᱟᱫᱚ 15-16 ᱥᱟᱞ ᱨᱮᱱ ᱠᱚᱲᱟ ᱜᱤᱫᱽᱨᱟᱹᱭ ᱛᱟᱦᱮᱸ᱾ ᱟᱫᱚ ᱡᱟᱸᱜᱟ ᱠᱚᱭ ᱥᱟᱵ ᱵᱟᱲᱟᱭᱮᱫᱟ, "ᱱᱤᱭᱟᱹ ᱫᱷᱟᱣ ᱢᱟᱯ ᱠᱟᱹᱛᱤᱧ ᱢᱮ", ᱟᱫᱚ ᱠᱚ ᱫᱟᱞ ᱵᱟᱲᱟ ᱠᱮᱫᱮᱭᱟ ᱯᱩᱨᱟᱹ ᱜᱮ᱾ ᱛᱟᱯᱚᱨᱮ ᱦᱚᱲ ᱠᱚ ᱡᱟᱢᱟᱭᱮᱱᱟ᱾ ᱟᱫᱚ ᱱᱚᱜᱼᱚᱭ ᱧᱤᱫᱟᱹ ᱩᱢᱤᱫ ᱵᱟᱝ ᱛᱟᱦᱮᱸᱜᱼᱟ ᱡᱮ ᱚᱱᱟ ᱢᱳᱵᱟᱭᱤᱞ ᱧᱟᱢᱚᱜ ᱨᱮᱭᱟᱜ, ᱢᱮᱱᱠᱷᱟᱱ ᱞᱟᱜᱟᱛᱟᱨ ᱢᱟᱨᱟᱝ ᱵᱩᱨᱩ ᱟᱨ ᱡᱟᱦᱮᱨ ᱟᱭᱳᱣᱟᱜ ᱧᱩᱢ ᱠᱟᱛᱮ ᱞᱟᱜᱟᱛᱟᱨ ᱯᱨᱚᱭᱟᱥ ᱨᱮ ᱢᱤᱱᱟᱹᱧᱟ᱾ ᱚᱱᱟ ᱤᱭᱟᱹᱛᱮ ᱱᱚᱜᱼᱚᱭ ᱚᱱᱟ ᱧᱤᱫᱟᱹᱣᱟᱜ ᱧᱩᱛ ᱨᱮᱦᱚᱸ ᱚᱱᱟ ᱠᱟᱸᱰ ᱦᱩᱭ ᱠᱟᱛᱮ ᱦᱚᱸ ᱮᱱᱛᱮᱫ ᱢᱳᱵᱟᱭᱤᱞ ᱥᱩᱨᱚᱠᱪᱷᱤᱛ ᱛᱮᱜᱮ ᱵᱚᱞᱮ ᱩᱱᱤ ᱢᱟᱨᱟᱝ ᱵᱩᱨᱩᱣᱟᱜ ᱨᱩᱯ ᱠᱟᱛᱮ ᱩᱱᱠᱩ ᱠᱚᱲᱟ ᱜᱤᱫᱽᱨᱟᱹᱣᱟᱜ ᱵᱚᱞᱮ ᱥᱟᱢᱟᱝ ᱠᱟᱛᱮ ᱮᱱᱛᱮᱫ ᱢᱳᱵᱟᱭᱤᱞ ᱟᱨᱦᱚᱸ ᱠᱚ ᱟᱹᱜᱩ ᱨᱩᱣᱟᱹᱲ ᱠᱟᱜ ᱛᱤᱧᱟ᱾ ᱟᱫᱚ ᱱᱚᱜᱼᱚᱭ ᱯᱩᱨᱟᱹ ᱟᱥᱨᱟ ᱵᱷᱚᱨᱚᱥᱟ ᱠᱟᱛᱮ ᱱᱚᱜᱼᱚᱭ ᱞᱟᱜᱟᱱ ᱛᱮ ᱵᱚᱞᱮ ᱨᱟᱛ ᱪᱟᱦᱮ ᱫᱤᱱ ᱞᱟᱜᱟᱛᱟᱨ ᱵᱚᱞᱮ ᱯᱨᱚᱭᱟᱥ ᱨᱮᱫᱚ ᱢᱤᱱᱟᱹᱧᱟ᱾ ᱱᱚᱜᱼᱚᱭ ᱮᱱᱛᱮ ᱠᱟᱹᱢᱤ ᱠᱚᱦᱚᱸ ᱴᱷᱤᱠ ᱴᱷᱟᱠ ᱜᱮ ᱪᱟᱞᱟᱜ ᱠᱟᱱᱟ ᱟᱨ ᱵᱩᱡᱷᱟᱹᱣᱮᱫ ᱜᱮᱭᱟ ᱠᱚ ᱟᱨᱤᱧ ᱵᱩᱡᱷᱟᱹᱣ ᱦᱚᱪᱚᱭᱮᱫ ᱠᱚᱜᱮᱭᱟ᱾ ᱟᱫᱚ ᱛᱷᱚᱲᱟ ᱜᱟᱱ ᱢᱚᱦᱤᱞᱟ ᱨᱮᱭᱟᱜ ᱫᱚ ᱚᱱᱮ ᱦᱤᱝᱥᱟᱹ ᱥᱩᱭᱟᱹ ᱛᱮ ᱛᱷᱚᱲᱟ ᱜᱟᱵᱟᱣ ᱟᱠᱟᱱ ᱛᱮ ᱩᱱᱟᱹᱜ ᱥᱟᱸᱜᱮ ᱫᱷᱟᱨᱟ ᱫᱚ ᱵᱟᱝ, ᱢᱮᱱᱠᱷᱟᱱ ᱯᱨᱚᱪᱟᱨ ᱨᱮ ᱠᱳᱭ ᱠᱟᱹᱢᱤ ᱵᱟᱝ, ᱠᱟᱥᱟᱨ ᱵᱟᱹᱧ ᱪᱷᱚᱲᱟᱣ ᱟᱠᱟᱫᱟ᱾ ᱢᱟᱱᱮ ᱡᱟ ᱯᱩᱨᱟᱹ ᱥᱮᱛᱟᱜ ᱠᱷᱚᱱ ᱚᱴᱳ ᱫᱟᱹᱣᱲᱟᱹᱣ ᱠᱮᱫᱟᱞᱮ, ᱟᱞᱮ ᱢᱩᱝᱜᱮᱨ ᱡᱮᱞᱟ ᱯᱩᱨᱟᱹ᱾ ᱟᱫᱚ ᱚᱱᱠᱟ ᱞᱮᱠᱟᱨᱮ ᱱᱚᱜᱼᱚᱭ ᱡᱟᱢᱟᱞᱯᱩᱨ ᱨᱮᱜᱮ ᱵᱟᱨ ᱴᱷᱮᱡ ᱥᱚᱦᱨᱟᱭ ᱪᱮᱫ ᱠᱚᱪᱚᱝ ᱠᱚ ᱢᱟᱱᱟᱣ ᱠᱮᱫᱟ᱾ ᱤᱧ ᱵᱟᱡᱟᱨ ᱨᱮᱱ ᱦᱚᱲ ᱫᱚ ᱱᱚᱰᱮ ᱜᱮᱠᱚ ᱡᱚᱛᱚ ᱦᱚᱲ ᱠᱚ ᱢᱟᱱᱟᱣ ᱠᱮᱫᱟ᱾ ᱤᱧ ᱫᱚ ᱵᱟᱡᱟᱨ ᱠᱷᱚᱡ ᱡᱟᱦᱟᱸ ᱟᱛᱳ ᱛᱤᱧ ᱪᱟᱞᱟᱣ ᱮᱱᱟ, ᱦᱚᱲ ᱦᱟᱱᱛᱮ ᱱᱟᱛᱮ ᱠᱚ ᱦᱟᱹᱴᱤᱧ ᱮᱱᱟ᱾ ᱟᱫᱚ ᱡᱮ ᱠᱚ ᱪᱟᱞᱟᱣ ᱥᱩᱨᱩᱜ ᱦᱚᱲ ᱫᱚᱠᱚ ᱵᱩᱡᱷᱟᱹᱣᱮᱫ ᱜᱮᱭᱟ, ᱦᱚᱲ ᱥᱟᱸᱜᱮ ᱦᱚᱲ ᱡᱟᱨᱣᱟᱜ ᱠᱷᱟᱡ ᱫᱚ ᱵᱩᱡᱷᱟᱹᱣ ᱜᱮᱭᱟ᱾ ᱯᱟᱦᱞᱮ ᱵᱟᱛ ᱢᱟ ᱦᱚᱲ ᱯᱟᱞᱮ ᱥᱩᱨᱩ ᱥᱩᱨᱩ ᱨᱮᱫᱚ ᱮᱱᱛᱮ ᱦᱮᱡ ᱜᱮ ᱵᱟᱭ ᱦᱤᱡᱩᱜᱼᱟ᱾ ᱟᱫᱚ ᱚᱱᱮ ᱚᱱᱟ ᱞᱮᱠᱟᱨᱮ ᱵᱚᱞᱮ ᱡᱟᱦᱟᱱᱟᱜ ᱠᱟᱹᱢᱤ ᱵᱚᱞᱮ ᱰᱷᱮᱨ ᱠᱟᱹᱢᱤ ᱠᱟᱛᱮ ᱦᱚᱸ ᱯᱚᱨᱤᱱᱟᱢ ᱫᱚ ᱛᱷᱚᱲᱟ ᱜᱮ ᱧᱟᱢᱚᱜ ᱠᱟᱱᱟ᱾ ᱟᱫᱚ ᱱᱚᱜᱼᱚᱭ ᱴᱷᱤᱠ ᱴᱷᱟᱠ ᱜᱮ ᱮᱱᱦᱚᱸ ᱟᱫᱚ ᱢᱟ ᱱᱤᱭᱟᱹ ᱠᱚ ᱢᱮᱱ ᱠᱟᱛᱮ ᱜᱮ ᱟᱨᱚ ᱫᱚᱦᱲᱟ ᱛᱮ ᱡᱚᱦᱟᱨ᱾ ᱟᱹᱰᱤ ᱟᱹᱰᱤ ᱥᱟᱨᱦᱟᱣ ᱥᱩᱥᱢᱟ ᱪᱚᱬᱮ, ᱟᱵᱚ ᱠᱟᱹᱢᱤ ᱠᱩᱨᱩᱢᱩᱴᱩ ᱨᱮ ᱢᱮᱱᱟᱜ ᱟᱠᱟᱫᱮ ᱜᱮᱭᱟ᱾ ᱦᱮᱞᱳ ᱜᱚᱢᱠᱮ, ᱡᱚᱦᱟᱨ ᱜᱮ, ᱟᱸᱡᱚᱢᱚᱜ ᱠᱟᱱᱟ? ᱦᱳᱭ, ᱡᱚᱦᱟᱨ, ᱟᱸᱡᱚᱢᱚᱜ ᱠᱟᱱᱟ᱾ ᱴᱷᱤᱠ ᱜᱮᱭᱟ, ᱛᱮᱦᱮᱧᱟᱜ ᱡᱩᱢ ᱢᱤᱴᱤᱝ ᱨᱮ ᱟᱵᱚ ᱯᱟᱹᱨᱥᱤ ᱡᱤᱛᱠᱟᱹᱨᱤᱭᱟᱹ ᱢᱟᱹᱱ ᱥᱟᱞᱠᱷᱟᱱ ᱢᱩᱨᱢᱩ ᱜᱚᱢᱠᱮ ᱥᱟᱶᱛᱮ ᱥᱩᱢᱤᱛᱨᱟ ᱢᱩᱨᱢᱩ, ᱛᱤᱞᱠᱟᱹ ᱢᱩᱨᱢᱩ, ᱡᱳᱛᱤ ᱢᱩᱨᱢᱩ ᱟᱨ ᱡᱟᱦᱟᱸ ᱜᱮ ᱮᱭᱟᱭ ᱨᱟᱡᱽ ᱨᱮᱱ ᱥᱮᱞᱮᱫ ᱫᱟᱲᱮ ᱠᱟᱣᱫᱟ, ᱡᱚᱛᱚ ᱜᱮ ᱤᱧ ᱥᱮᱫ ᱠᱷᱚᱱ ᱢᱟᱲᱟᱝ ᱨᱮ ᱥᱮᱸᱜᱮᱞ ᱦᱩᱞᱜᱟᱹᱨᱤᱭᱟᱹ ᱡᱚᱦᱟᱨ᱾ ᱤᱧ ᱪᱮᱨᱟᱝ ᱰᱤᱥᱴᱨᱤᱠᱴ ᱥᱤᱫᱽᱞᱤ ᱵᱞᱚᱠ ᱯᱨᱮᱥᱤᱰᱮᱱᱴ ᱯᱟᱥᱩ ᱢᱩᱨᱢᱩ᱾ ᱟᱫᱚ ᱜᱚᱢᱠᱮ, ᱤᱧ ᱥᱮᱫ ᱠᱷᱚᱱᱟᱜ ᱛᱮᱦᱮᱧ ᱥᱮᱸᱜᱮᱞ ᱯᱷᱟᱱᱰ ᱨᱮ 1000 ᱴᱟᱠᱟ ᱠᱩᱞ ᱨᱮᱭᱟᱜ ᱦᱩᱭᱮᱱᱟ᱾ ᱟᱨ ᱥᱟᱶᱛᱮ ᱚᱠᱟᱴᱟᱜ ᱫᱚ ᱦᱚᱞᱟ 11 ᱯᱷᱮᱵᱽᱨᱩᱣᱟᱨᱤ ᱵᱤᱨ ᱛᱤᱞᱠᱟᱹ ᱢᱩᱨᱢᱩᱣᱟᱜ ᱡᱟᱱᱟᱢ ᱡᱚᱭᱚᱱᱛᱤ ᱢᱟᱱᱟᱣ ᱦᱚᱸ ᱟᱹᱰᱤ ᱵᱮᱥ ᱢᱟᱱᱟᱣ ᱥᱟᱹᱛ ᱦᱩᱭᱮᱱᱟ᱾ ᱟᱨ ᱟᱞᱮ ᱚᱸᱰᱮ ᱠᱷᱚᱱᱟᱜ ᱜᱮ 20-22ᱴᱤ ᱠᱚᱲᱟ ᱥᱟᱭᱠᱮᱞ ᱨᱮᱞᱤ ᱠᱟᱛᱮ ᱟᱞᱮ ᱡᱟᱦᱟᱸ ᱫᱚ ᱟᱹᱛᱩ ᱡᱟᱜᱽᱣᱟᱨ ᱥᱮ ᱢᱟᱹᱡᱷᱤ ᱧᱟᱯᱟᱢ ᱠᱟᱹᱢᱤ ᱦᱚᱸᱞᱮ ᱥᱴᱟᱨᱴ ᱠᱮᱫᱟ᱾ ᱟᱨ ᱚᱱᱠᱟ ᱠᱟᱛᱮ ᱟᱞᱮ ᱦᱚᱞᱟ 14ᱴᱤ ᱢᱟᱹᱡᱷᱤ ᱴᱷᱮᱡ ᱥᱮᱴᱮᱨ ᱦᱩᱭᱱᱟ᱾ ᱟᱨ 14ᱴᱤ ᱢᱟᱹᱡᱷᱤ ᱨᱮ ᱞᱟᱜᱽᱵᱷᱟᱜᱽ ᱯᱩᱱᱭᱟ ᱫᱚ ᱵᱟᱝ ᱧᱟᱯᱟᱢ ᱦᱩᱭ ᱞᱮᱱᱟ ᱟᱨ ᱵᱟᱹᱠᱤ ᱚᱱᱟ 10 ᱜᱚᱴᱮᱱ ᱫᱚ ᱧᱟᱯᱟᱢ ᱦᱩᱭᱮᱱᱟ᱾ ᱟᱨ ᱩᱱᱠᱩ ᱛᱩᱞᱩᱡ ᱱᱚᱣᱟ ᱡᱟᱦᱟᱸ ᱫᱚ ᱟᱵᱚᱣᱟᱜ ᱥᱮᱸᱜᱮᱞ ᱨᱮᱭᱟᱜ ᱡᱟᱦᱟᱸ ᱵᱚ ᱫᱟᱹᱣᱲᱟᱣ ᱠᱟᱜᱼᱟ, ᱱᱚᱣᱟ 22 ᱢᱟᱨᱪ ᱠᱷᱚᱡ 31 ᱢᱟᱨᱪ ᱡᱟᱦᱟᱸ ᱟᱵᱚᱣᱟᱜ ᱠᱟᱹᱢᱤ ᱦᱚᱨᱟ ᱢᱮᱱᱟᱜᱼᱟ, ᱱᱚᱣᱟ ᱠᱚ ᱪᱮᱛᱟᱱ ᱨᱮ ᱩᱱᱠᱩ ᱞᱟᱹᱭ ᱵᱩᱡᱷᱟᱹᱣ ᱦᱩᱭᱱᱟ᱾ ᱟᱨ ᱥᱟᱶ ᱥᱟᱞᱟᱜ ᱛᱮ ᱚᱠᱟᱴᱟᱜ ᱫᱚ 7 ᱮᱯᱨᱤᱞ ᱨᱮᱞ ᱨᱳᱰ ᱪᱟᱠᱟ ᱡᱟᱢ, ᱱᱚᱣᱟ ᱠᱚᱦᱚᱸ ᱞᱟᱹᱭ ᱦᱩᱭᱮᱱᱟ᱾ ᱟᱨᱦᱚᱸ ᱥᱟᱶ ᱥᱟᱞᱟᱜ ᱛᱮ ᱡᱟᱦᱟᱸ ᱫᱚ ᱪᱟᱞᱟᱣᱮᱱ 30 ᱰᱤᱥᱮᱢᱵᱚᱨ 2023 ᱨᱮᱞ ᱨᱳᱰ ᱪᱟᱠᱟ ᱡᱟᱢ ᱞᱮᱫ, ᱟᱨ ᱚᱱᱟ ᱛᱮᱦᱚᱸ ᱩᱱᱠᱩ ᱚᱱᱟ ᱠᱚ ᱞᱟᱹᱭ ᱦᱩᱭᱮᱱᱟ᱾ ᱟᱨ ᱚᱱᱟᱜᱮ ᱟᱞᱮ ᱦᱚᱸ ᱟᱞᱴᱤᱢᱮᱴᱟᱢ ᱮᱢᱟᱜ ᱠᱚᱣᱟ, ᱵᱚᱞᱮ ᱱᱚᱜᱼᱚᱭ ᱟᱯᱮ ᱢᱟ ᱩᱱᱟᱹᱜ ᱫᱤᱱ ᱠᱷᱚᱱᱟᱜ, ᱫᱤᱱ ᱦᱚᱞ ᱠᱟᱞᱚᱢ ᱠᱷᱚᱱᱟᱜ ᱟᱞᱮ ᱪᱤᱴᱷᱤ ᱥᱟᱠᱟᱢ ᱞᱮ ᱮᱢᱟ ᱯᱮ ᱠᱟᱱᱟ, ᱚᱱᱟ ᱨᱳᱡᱽᱜᱟᱨ ᱯᱚᱭᱥᱟ ᱛᱮᱦᱚᱸ ᱵᱟᱯᱮ ᱜᱚᱲᱚᱜ ᱠᱟᱱᱟ, ᱦᱚᱲ ᱛᱮᱦᱚᱸ ᱵᱟᱯᱮ ᱜᱚᱲᱚᱜ ᱠᱟᱱᱟ᱾ ᱚᱱᱟ ᱛᱮᱜᱮ ᱛᱤᱦᱤᱧ ᱫᱚ ᱱᱚᱣᱟ ᱟᱞᱮ ᱥᱤᱫᱽᱞᱤ ᱵᱞᱚᱠ ᱪᱮᱨᱟᱝ ᱰᱤᱥᱴᱨᱤᱠᱴ ᱞᱮᱠᱟᱛᱮ ᱛᱮ ᱥᱮᱸᱜᱮᱞ ᱥᱮᱫ ᱠᱷᱚᱱ ᱞᱮ ᱦᱮᱡ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ᱾ ᱟᱫᱚ ᱢᱟ 30 ᱛᱟᱹᱨᱤᱠᱷ ᱪᱮᱨᱟᱝ ᱡᱮᱞᱟ ᱞᱮᱠᱟ ᱛᱮᱫᱚ ᱰᱤᱥᱤ ᱚᱯᱷᱤᱥ ᱨᱮ ᱫᱷᱚᱨᱱᱟ ᱢᱮᱱᱟᱜᱼᱟ᱾ ᱟᱨ ᱚᱱᱟ ᱞᱮᱠᱟᱛᱮ ᱟᱢ ᱪᱤᱞᱤ ᱧᱩᱛᱩᱢ ᱛᱟᱢ, ᱚᱠᱟ ᱢᱟᱹᱡᱷᱤ ᱟᱨ ᱛᱤᱱᱟᱹᱜ ᱜᱷᱟᱨᱚᱸᱡᱽ ᱟᱯᱮ, ᱟᱨ ᱩᱱ ᱦᱤᱞᱳᱜ ᱛᱤᱱᱟᱹᱜ ᱦᱚᱲ ᱥᱮ ᱛᱤᱱᱟᱹᱜ ᱜᱟᱹᱰᱤ ᱥᱮ ᱛᱤᱱᱟᱹᱜ ᱚᱴᱳ ᱦᱚᱲᱮᱢ ᱤᱫᱤ ᱫᱟᱲᱮᱭᱟᱠᱚᱣᱟ, ᱱᱚᱣᱟ ᱨᱮᱭᱟᱜ ᱟᱢ ᱞᱟᱹᱭ ᱨᱩᱣᱟᱹᱲ ᱮᱢᱚᱜ ᱢᱮ᱾ ᱟᱨ ᱟᱞᱮ ᱱᱚᱣᱟ ᱢᱤᱫᱴᱮᱱ ᱨᱮᱡᱤᱥᱴᱟᱨ ᱞᱮ ᱢᱮᱱᱴᱮᱱ ᱠᱟᱫᱟ, ᱚᱱᱟ ᱨᱮᱡᱤᱥᱴᱟᱨ ᱨᱮ ᱱᱚᱝᱠᱟ ᱞᱤᱥᱴ ᱠᱟᱛᱮ ᱞᱮ ᱟᱹᱜᱩᱭᱮᱫ ᱛᱟᱠᱚᱣᱟ ᱟᱨ ᱱᱚᱝᱠᱟ ᱠᱟᱛᱮ ᱞᱮ ᱠᱚᱭᱮᱫ ᱠᱚᱣᱟ᱾ ᱟᱫᱚ ᱚᱱᱠᱟ ᱜᱮᱠᱚ ᱞᱟᱹᱭᱫᱟ, ᱚᱠᱚᱭ 12 ᱜᱷᱟᱨᱚᱸᱡᱽ, 13 ᱜᱷᱟᱨᱚᱸᱡᱽ, 28 ᱜᱷᱟᱨᱚᱸᱡᱽ, ᱟᱫᱚ ᱚᱱᱠᱟ ᱜᱮᱠᱚ ᱞᱟᱹᱭᱫᱟ, ᱚᱠᱚᱭ ᱵᱟᱨᱭᱟ ᱚᱴᱳ, ᱢᱤᱫᱴᱟᱝ ᱚᱴᱳ᱾ ᱟᱫᱚ ᱜᱚᱢᱠᱮ, ᱱᱚᱜᱼᱚ ᱱᱚᱣᱟ ᱜᱮ ᱱᱟᱦᱟᱜ ᱛᱤᱱᱟᱹᱜ ᱥᱚᱯᱷᱚᱞ ᱥᱮ ᱵᱟᱝ, ᱱᱚᱣᱟ ᱫᱚ ᱦᱟᱸᱜ 30 ᱢᱟᱨᱪ ᱜᱮ ᱱᱟᱦᱟᱜ ᱵᱟᱰᱟᱭᱚᱜᱼᱟ, ᱚᱱᱠᱟ ᱠᱟᱛᱮ ᱟᱞᱮ ᱚᱱᱠᱟ ᱞᱮ ᱢᱮᱛᱟᱣ ᱠᱟᱜ ᱠᱚᱣᱟ᱾ ᱟᱨ ᱡᱟᱦᱟᱱᱟᱜ ᱚᱱᱠᱟᱱᱟᱜ ᱨᱤᱭᱮᱠᱥᱚᱱ ᱥᱮ ᱩᱱᱠᱩ ᱥᱮᱫ ᱠᱷᱚᱱᱟᱜ ᱨᱚᱲ ᱫᱚ ᱚᱱᱠᱟ ᱵᱟᱹᱱᱩᱜᱼᱟ᱾ ᱟᱵᱚ ᱥᱮᱸᱜᱮᱞ ᱚᱵᱷᱤᱡᱟᱱ ᱪᱮᱛᱟᱱ ᱨᱮᱫᱚ ᱜᱚᱲᱚᱜ ᱜᱮᱠᱚ ᱢᱮᱱᱫᱟ ᱟᱨ ᱦᱤᱡᱩᱜ ᱜᱮᱠᱚ ᱢᱮᱱ ᱠᱟᱫᱟ᱾ ᱟᱨ ᱱᱤᱭᱟᱹ ᱫᱚᱢ ᱫᱚᱞᱮ ᱜᱚᱲᱚᱜ ᱠᱟᱱ ᱜᱮᱭᱟ, ᱟᱞᱮ ᱦᱚᱸᱞᱮ ᱧᱮᱞᱮᱫ ᱠᱟᱱ ᱜᱮᱭᱟ ᱥᱳᱥᱟᱞ ᱢᱤᱰᱤᱭᱟ ᱠᱚᱨᱮ, ᱤᱭᱩᱴᱩᱵᱽ ᱠᱚᱨᱮ, ᱢᱳᱵᱟᱭᱤᱞ ᱠᱚᱨᱮ, ᱟᱨ ᱱᱚᱝᱠᱟ ᱪᱚᱨᱪᱟᱜ ᱠᱟᱱᱟ, ᱜᱚᱢᱠᱮᱭᱟᱜ ᱠᱟᱛᱷᱟ ᱫᱚᱠᱚ ᱞᱟᱹᱭᱮᱫ ᱠᱟᱱ ᱜᱮᱭᱟ᱾ ᱟᱨ ᱚᱱᱟ ᱞᱮᱠᱟᱛᱮ ᱟᱞᱮ ᱦᱚᱞᱟ ᱫᱚ ᱢᱚᱴᱟᱢᱩᱴᱤ 5:30 ᱵᱟᱡᱟᱣ ᱦᱟᱹᱵᱤᱡ ᱫᱟᱬᱟ ᱦᱩᱭᱱᱟ᱾ ᱟᱨ ᱚᱱᱠᱟ ᱫᱟᱬᱟ ᱠᱟᱛᱮ ᱵᱩᱡᱷᱟᱹᱣ ᱦᱩᱭᱱᱟ᱾ ᱟᱨᱦᱚᱸ ᱚᱱᱠᱟ ᱜᱮ ᱟᱞᱮ ᱥᱚᱯᱛᱟ ᱨᱮ ᱵᱟᱨ ᱫᱤᱱ ᱞᱮ ᱫᱚᱦᱚ ᱠᱟᱜᱼᱟ, ᱪᱮᱫᱟᱜ ᱡᱮ ᱱᱤᱡᱮᱨᱟᱜ ᱦᱚᱸ ᱯᱚᱨᱤᱵᱟᱨ, ᱯᱷᱮᱢᱮᱞᱤ ᱢᱮᱱᱟᱜᱼᱟ, ᱚᱱᱟ ᱛᱟᱞᱟ ᱛᱮᱜᱮ ᱟᱞᱮ ᱦᱚᱸ ᱠᱟᱹᱢᱤ ᱦᱩᱭᱩᱜ ᱠᱟᱱᱟ᱾ ᱛᱚ ᱞᱚᱠᱠᱷᱤᱵᱟᱨ ᱟᱨ ᱡᱟᱦᱟᱸ ᱫᱚ ᱨᱚᱵᱤᱵᱟᱨ ᱞᱮ ᱫᱚᱦᱚ ᱠᱟᱜᱼᱟ, ᱦᱟᱯᱛᱟ ᱨᱮ ᱵᱟᱨ ᱫᱤᱱ ᱱᱚᱝᱠᱟ ᱜᱮᱞᱮ ᱩᱰᱩᱝᱚᱜᱼᱟ᱾ ᱯᱩᱨᱟᱹ ᱥᱟᱭᱠᱮᱞ ᱛᱮ 20-22ᱴᱤ ᱠᱚᱲᱟ ᱥᱟᱶᱛᱮ ᱴᱟᱢᱟᱠ ᱠᱚᱞᱮ ᱤᱫᱤ ᱛᱚᱨᱟ ᱠᱮᱫᱟ, ᱤᱫᱤ ᱛᱚᱨᱟ ᱞᱮᱫᱟ᱾ ᱟᱨ ᱱᱚᱝᱠᱟ ᱠᱟᱛᱮ ᱟᱹᱛᱩ ᱟᱹᱛᱩ ᱢᱟᱺᱡᱷᱤ ᱢᱟᱺᱡᱷᱤ ᱞᱮ ᱧᱟᱯᱟᱢᱮᱫ ᱠᱚᱣᱟ᱾ ᱟᱨ ᱱᱤᱭᱟᱹ ᱠᱟᱛᱷᱟ ᱜᱮᱞᱮ ᱞᱟᱹᱭ ᱟᱠᱚ ᱠᱟᱱᱟ, ᱱᱚᱜᱼᱚᱭ ᱟᱞᱮ ᱢᱟ ᱫᱤᱱ ᱦᱚᱞ ᱠᱟᱞᱚᱢ ᱠᱷᱚᱱᱟᱜ ᱟᱯᱮ ᱢᱟ ᱪᱤᱴᱷᱤ ᱢᱟᱞᱮ ᱮᱢ ᱠᱟᱜ ᱯᱮ ᱜᱮ, ᱟᱨ ᱚᱱᱟᱛᱮ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ, ᱜᱚᱲᱚ ᱦᱚᱸ ᱵᱟᱯᱮ ᱮᱢᱚᱜ ᱠᱟᱱᱟ, ᱦᱚᱲ ᱦᱚᱸ ᱵᱟᱯᱮ ᱥᱩᱨᱩᱜ ᱠᱟᱱᱟ᱾ ᱚᱱᱟ ᱤᱭᱟᱹᱛᱮ ᱱᱤᱛᱚᱜ ᱫᱚ ᱱᱚᱝᱠᱟ ᱜᱮᱞᱮ ᱡᱟᱦᱟᱸ ᱛᱤᱱᱟᱹᱜ ᱪᱮᱨᱟᱝ ᱡᱮᱞᱟ ᱥᱤᱫᱽᱞᱤ ᱵᱞᱚᱠ ᱨᱮ ᱡᱟᱦᱟᱸ ᱢᱟᱺᱡᱷᱤ ᱢᱮᱱᱟᱜ ᱠᱚ, ᱱᱩᱠᱩ ᱟᱞᱮ ᱥᱮᱸᱫᱽᱨᱟ ᱥᱮᱸᱫᱽᱨᱟ ᱛᱮ ᱱᱚᱝᱠᱟ ᱯᱟᱸᱡᱟ ᱯᱟᱸᱡᱟ ᱛᱮᱞᱮ ᱥᱮᱱᱚᱜᱼᱟ ᱟᱨ ᱱᱚᱝᱠᱟ ᱜᱮᱞᱮ ᱠᱚᱭ ᱯᱮᱭᱟ ᱨᱤᱯᱳᱨᱴ, ᱟᱨ ᱱᱚᱣᱟ ᱟᱯᱮ ᱱᱚᱰᱮ ᱞᱟᱹᱭ ᱠᱟᱛᱮ ᱜᱮᱞᱮ ᱚᱞᱟ᱾ ᱱᱚᱜᱼᱚ ᱱᱚᱝᱠᱟ ᱠᱟᱛᱮ ᱦᱚᱞᱟ ᱫᱚ ᱟᱞᱮ ᱞᱮ ᱜᱚᱴᱟ ᱫᱤᱱ ᱛᱟᱢᱟᱱ ᱞᱮ ᱫᱟᱬᱟ ᱠᱮᱫᱟ, ᱡᱟᱦᱟᱸ ᱫᱚ ᱚᱱᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱢᱟᱱᱟᱣ ᱨᱮ᱾ ᱚᱸᱰᱮ ᱠᱷᱚᱱ ᱵᱷᱟᱜᱟᱣ ᱵᱟᱲᱟ ᱠᱟᱛᱮ ᱱᱚᱜᱼᱚ ᱱᱚᱝᱠᱟ ᱜᱚᱢᱠᱮ ᱤᱧ ᱥᱮᱫ ᱠᱷᱚᱱᱟᱜ ᱨᱤᱯᱳᱨᱴ ᱫᱚ᱾ ᱢᱟ ᱫᱚᱦᱲᱟ ᱛᱮ ᱥᱟᱱᱟᱢ ᱠᱚ ᱟᱨᱦᱚᱸ ᱡᱚᱦᱟᱨ᱾ ᱡᱚᱦᱟᱨ, ᱟᱹᱰᱤ ᱟᱹᱰᱤ ᱥᱟᱨᱦᱟᱣ᱾ ᱟᱪᱪᱷᱟ᱾ ᱥᱚᱢᱨᱚᱢ ᱜᱚᱢᱠᱮ᱾ ᱟᱪᱪᱷᱟ, ᱜᱚᱱᱮᱥ, ᱟᱯᱮᱧ ᱠᱩᱞᱤ ᱧᱚᱜᱮ ᱠᱟᱱᱟ, ᱪᱤᱞᱤ ᱱᱟᱦᱟᱜ ᱛᱟᱵᱚ ᱯᱚᱥᱩ ᱢᱩᱨᱢᱩ? ᱩᱥᱟ ᱢᱩᱨᱢᱩ᱾ ᱩᱥᱟ ᱢᱩᱨᱢᱩ ᱪᱮ? ᱦᱳᱭ᱾ ᱩᱥᱟ ᱢᱩᱨᱢᱩ, ᱱᱩᱭ ᱫᱚ, ᱟᱪᱪᱷᱟ, ᱚᱠᱟ ᱢᱟᱹᱦᱱᱟᱹ ᱨᱮᱭᱟᱜ ᱤᱭᱟᱹᱢ ᱵᱷᱮᱡᱟ ᱟᱠᱟᱫᱼᱟ, ᱩᱥᱟ ᱢᱩᱨᱢᱩ? ᱱᱮᱛᱟᱨ ᱫᱚ ᱦᱟᱸᱜ 31 ᱠᱟᱱᱟ, 31 ᱟᱨ 1 ᱡᱟᱱᱩᱣᱟᱨᱤ, 1 ᱰᱤᱥᱮᱢᱵᱚᱨ 2023 ᱛᱟᱦᱮᱸ ᱠᱟᱱᱟ ᱪᱮᱛᱟ ᱟᱹᱞᱤᱧᱟᱜ ᱤᱭᱟᱹ ᱨᱮᱡᱤᱥᱴᱨᱮᱥᱚᱱ ᱱᱟᱢᱵᱟᱨ ᱫᱚ ᱜᱚᱢᱠᱮ᱾ ᱵᱞᱚᱠ ᱨᱮᱭᱟᱜ ᱪᱮ? ᱥᱤᱫᱽᱞᱤ ᱵᱞᱚᱠ, ᱦᱳᱭ, ᱥᱤᱫᱽᱞᱤ ᱵᱞᱚᱠ ᱨᱮᱭᱟᱜ ᱟᱹᱞᱤᱧ ᱫᱟᱭᱤᱛᱛᱚ ᱞᱤᱧ ᱦᱟᱛᱟᱣ ᱠᱟᱜᱼᱟ ᱥᱮ᱾ ᱟᱪᱪᱷᱟ, ᱢᱤᱫ ᱢᱤᱱᱤᱴ᱾ ᱥᱤᱫᱽᱞᱤ ᱵᱞᱚᱠ᱾ ᱟᱢᱟᱜ ᱛᱤᱱᱟᱹᱜ ᱨᱮᱡᱤᱥᱴᱨᱮᱥᱚᱱ ᱱᱚᱢᱵᱚᱨ ᱫᱚ? 31᱾ 31᱾ ᱦᱳᱭ᱾ ᱥᱤᱫᱽᱞᱤ ᱵᱞᱚᱠ᱾ ᱦᱳᱭ ᱜᱚᱢᱠᱮ᱾ ᱟᱪᱪᱷᱟ᱾ ᱟᱪᱪᱷᱟ, ᱴᱷᱤᱠ ᱜᱮᱭᱟ, ᱢᱟ ᱮᱱᱠᱷᱟᱱ ᱫᱚ 30 ᱛᱟᱢᱟᱜ ᱢᱮᱱᱟᱜᱼᱟ᱾ ᱩᱥᱟ ᱢᱩᱨᱢᱩ, ᱥᱤᱫᱽᱞᱤ ᱵᱞᱚᱠ᱾ ᱢᱟᱥᱮ ᱞᱟᱹᱭ ᱢᱮ, ᱚᱠᱟ ᱚᱠᱟ ᱢᱟᱹᱦᱱᱟᱹ ᱨᱮᱢ ᱵᱷᱮᱡᱟ ᱟᱠᱟᱜᱼᱟ? ᱡᱟᱱᱩᱣᱟᱨᱤ ᱨᱮᱭᱟᱜ ᱢᱟᱢ ᱵᱷᱮᱡᱟ ᱟᱠᱟᱜᱼᱟ ᱪᱮ? ᱡᱟᱱᱩᱣᱟᱨᱤ, ᱦᱮᱸ, ᱟᱹᱞᱤᱧ ᱫᱚ ᱱᱚᱵᱷᱮᱢᱵᱚᱨ ᱠᱷᱚᱱᱟᱜ ᱵᱷᱮᱡᱟ ᱢᱮᱱᱟᱜ ᱜᱚᱢᱠᱮ᱾ ᱦᱳᱭ, ᱴᱷᱤᱠ ᱜᱮᱭᱟ᱾ ᱟᱨ ᱱᱤᱛᱚᱜ ᱮᱢ ᱵᱷᱮᱡᱟ ᱟᱠᱟᱫ ᱚᱱᱟ ᱫᱚ ᱯᱷᱮᱵᱽᱨᱩᱣᱟᱨᱤ᱾ ᱯᱷᱮᱵᱽᱨᱩᱣᱟᱨᱤ᱾ ᱦᱮᱸ᱾ ᱟᱪᱪᱷᱟ, ᱴᱷᱤᱠ ᱜᱮᱭᱟ᱾ ᱚᱱᱟ ᱤᱭᱟᱹ ᱫᱚᱢ ᱵᱷᱮᱡᱟ ᱟᱠᱟᱫ, ᱚᱱᱟ ᱥᱠᱨᱤᱱᱥᱚᱴ ᱠᱚ? ᱥᱠᱨᱤᱱᱥᱚᱴ ᱫᱚ ᱱᱟᱦᱟᱜ ᱨᱤᱥᱤᱵᱷ ᱞᱤᱧ ᱟᱹᱜᱩ ᱟᱠᱟᱫᱟ, ᱟᱫᱚ ᱟᱹᱞᱤᱧ ᱜᱨᱩᱯ ᱨᱮ ᱵᱟᱹᱱᱩᱜ ᱞᱤᱧᱟ ᱱᱟᱦᱟᱜ, ᱱᱚᱣᱟ ᱯᱷᱟᱱᱰ ᱤᱭᱟᱹ ᱜᱨᱩᱯ ᱨᱮ, ᱚᱱᱟᱛᱮ ᱵᱟᱹᱞᱤᱧ ᱵᱷᱮᱡᱟ ᱫᱟᱲᱮ ᱠᱟᱣᱫᱟ ᱜᱚᱢᱠᱮ᱾ ᱟᱫᱚ ᱚᱱᱛᱮ ᱟᱯᱮ ᱚᱠᱚᱭ ᱠᱟᱱᱟ ᱦᱮᱰ ᱱᱟᱦᱟᱜ ᱪᱤᱨᱟᱝ ᱨᱮ? ᱦᱳᱭ᱾ ᱟᱫᱚ ᱩᱱᱤ ᱵᱷᱮᱡᱟᱭ ᱠᱷᱟᱱ ᱩᱱᱤ ᱱᱚᱛᱮ ᱵᱷᱮᱡᱟ ᱠᱟᱜᱼᱟᱭ, ᱯᱷᱚᱨᱣᱟᱨᱰ ᱠᱟᱜᱼᱟᱭ᱾ ᱦᱳᱭ, ᱴᱷᱤᱠ ᱜᱮᱭᱟ᱾ ᱟᱹᱵᱤᱱ ᱡᱚᱦᱟᱨ ᱵᱤᱱ᱾ ᱴᱷᱤᱠ, ᱴᱷᱤᱠ᱾ ᱴᱷᱤᱠ᱾ ᱴᱷᱤᱠ ᱜᱮᱭᱟ᱾ ᱦᱮᱞᱳ᱾ ᱦᱳᱭ, ᱟᱸᱡᱚᱢᱚᱜ ᱠᱟᱱ ᱜᱮᱭᱟ ᱜᱚᱢᱠᱮ, ᱟᱸᱡᱚᱢᱚᱜ ᱠᱟᱱᱟ, ᱨᱚᱲ ᱵᱤᱱ᱾ ᱟᱸᱡᱚᱢᱚᱜ ᱠᱟᱱᱟ, ᱟᱹᱰᱤ ᱵᱮᱥ ᱟᱸᱡᱚᱢᱚᱜ ᱠᱟᱱᱟ᱾ ᱢᱟ, ᱟᱵᱚ ᱱᱤᱭᱟᱹ ᱡᱩᱢ ᱢᱤᱴᱤᱝ ᱨᱮ ᱢᱟᱲᱟᱝ ᱨᱮ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ, ᱭᱩᱣᱟ ᱱᱮᱛᱟ ᱟᱵᱚ ᱛᱤᱞᱠᱟ ᱢᱩᱨᱢᱩ ᱥᱟᱞᱟᱜ ᱛᱮᱦᱮᱧ ᱮᱭᱟᱭ ᱯᱚᱱᱚᱛ ᱨᱮᱱ ᱥᱮᱸᱜᱮᱞ ᱠᱟᱹᱢᱤᱭᱟᱹ ᱠᱚ, ᱤᱧ ᱯᱟᱦᱴᱟ ᱥᱮᱫ ᱠᱷᱚᱱ ᱥᱮᱸᱜᱮᱞ ᱡᱚᱦᱟᱨ᱾ ᱤᱧ ᱵᱤᱥᱣᱚᱱᱟᱛᱷ ᱴᱩᱰᱩ, ᱟᱹᱫᱤᱵᱟᱹᱥᱤ ᱥᱮᱸᱜᱮᱞ ᱟᱵᱷᱤᱭᱟᱱ ᱵᱤᱦᱟᱨ ᱯᱨᱚᱫᱮᱥ ᱚᱫᱷᱭᱚᱠᱥ, ᱠᱤᱥᱟᱱᱜᱚᱸᱡᱽ ᱠᱷᱚᱱ᱾ ᱟᱨ ᱨᱤᱯᱳᱨᱴ ᱞᱮᱠᱟ ᱛᱮᱫᱚ ᱦᱟᱸᱜ ᱟᱵᱚ ᱱᱤᱭᱟᱹ ᱡᱳᱱ ᱨᱮ ᱨᱮᱱᱟᱜ ᱢᱟᱫᱷᱮᱯᱩᱨᱟ ᱡᱮᱞᱟ ᱨᱮ ᱛᱟᱦᱮᱸ ᱠᱟᱱᱟ᱾ ᱟᱨ ᱢᱟᱫᱷᱮᱯᱩᱨᱟ ᱫᱚ ᱢᱟᱲᱟᱝ ᱟᱵᱚ ᱡᱮᱞᱟ ᱥᱚᱵᱷᱟᱯᱚᱛᱤ ᱦᱚᱸ ᱜᱚᱢᱠᱮ, ᱠᱟᱹᱴᱤᱡ ᱢᱟᱭᱤᱠ ᱴᱷᱤᱠ ᱛᱟᱵᱤᱱ, ᱠᱟᱹᱴᱤᱡ ᱜᱚᱲᱵᱚᱲᱚᱜ ᱠᱟᱱᱟ᱾ ᱦᱮᱞᱳ᱾ ᱜᱚᱢᱠᱮ, ᱟᱸᱡᱚᱢᱚᱜ ᱠᱟᱱᱟ? ᱦᱳᱭ, ᱱᱤᱛ ᱫᱚ ᱴᱷᱤᱠ ᱜᱮᱭᱟ᱾ ᱦᱳᱭ, ᱟᱫᱚ ᱦᱚᱞᱟ ᱛᱤᱞᱠᱟᱹ ᱢᱩᱨᱢᱩᱣᱟᱜ ᱡᱟᱱᱟᱢ ᱢᱟᱦᱟ 11 ᱯᱷᱮᱵᱽᱨᱩᱣᱟᱨᱤ ᱛᱟᱦᱮᱸ ᱠᱟᱱᱟ᱾ ᱟᱫᱚ ᱚᱱᱟ ᱯᱨᱳᱜᱨᱟᱢ ᱫᱚ ᱱᱤᱭᱟᱹ ᱵᱤᱦᱟᱨ ᱨᱮᱱᱟᱜ ᱢᱟᱫᱷᱮᱯᱩᱨᱟ ᱡᱮᱞᱟ, ᱢᱟᱫᱷᱮᱯᱩᱨᱟ ᱡᱮᱞᱟ ᱫᱚ ᱠᱤᱥᱟᱱᱜᱚᱸᱡᱽ ᱠᱷᱚᱡ ᱠᱟᱯᱷᱤ ᱟᱹᱰᱤ ᱥᱟᱺᱜᱤᱧ ᱨᱮ, ᱰᱤᱥᱴᱮᱱᱥ ᱨᱮ ᱢᱮᱱᱟᱜᱼᱟ᱾ ᱟᱫᱚ ᱢᱟᱫᱷᱮᱯᱩᱨᱟ ᱡᱮᱞᱟ ᱨᱮᱫᱚ ᱟᱵᱚᱨᱮᱱ ᱴᱤᱢ, ᱡᱮᱞᱟ ᱥᱚᱵᱷᱟᱯᱚᱛᱤ ᱵᱟᱠᱚ ᱛᱟᱦᱮᱸ ᱠᱟᱱᱟ, ᱴᱤᱢ ᱦᱚᱸ ᱵᱟᱠᱚ ᱵᱮᱱᱟᱣ ᱠᱟᱱ ᱛᱟᱦᱮᱸ ᱠᱟᱱᱟ᱾ ᱟᱫᱚ ᱱᱚᱰᱮ ᱜᱮ ᱢᱟᱫᱷᱮᱯᱩᱨᱟ ᱡᱮᱞᱟ ᱨᱮᱜᱮ ᱛᱤᱞᱠᱟᱹ ᱢᱩᱨᱢᱩ ᱡᱟᱱᱟᱢ ᱢᱟᱦᱟ ᱨᱮᱱᱟᱜ ᱥᱟᱯᱲᱟᱣ ᱠᱚ ᱦᱩᱭᱮᱱᱟ ᱟᱨ ᱟᱹᱰᱤ ᱥᱟᱸᱜᱮ ᱠᱚ ᱡᱟᱣᱨᱟ ᱞᱮᱱᱟ᱾ ᱟᱨ ᱚᱸᱰᱮ ᱜᱮ ᱟᱵᱚᱣᱟᱜ ᱡᱟᱦᱟᱸ ᱮᱡᱮᱱᱰᱟ ᱠᱚ ᱢᱮᱱᱟᱜᱼᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱱᱟᱜ ᱠᱟᱛᱷᱟ ᱠᱚ, ᱟᱨ ᱱᱤᱛᱚᱜ ᱵᱚᱨᱛᱚᱢᱟᱱ ᱨᱮ ᱡᱟᱦᱟᱸ ᱟᱵᱚᱣᱟᱜ ᱟᱱᱫᱳᱞᱚᱱ ᱪᱟᱞᱟᱜ ᱠᱟᱱ, ᱛᱤᱦᱤᱧ ᱥᱟᱨᱱᱟ ᱫᱷᱚᱨᱚᱢ ᱠᱳᱰ ᱢᱟᱱᱚᱛ ᱧᱟᱢ ᱞᱟᱹᱜᱤᱫ ᱛᱮ ᱡᱟᱦᱟᱸ ᱛᱤᱦᱤᱧ ᱥᱚᱨᱠᱟᱨ ᱟᱞᱴᱤᱢᱮᱴᱟᱢ ᱛᱤᱦᱤᱧ ᱡᱟᱦᱟᱸ ᱵᱚᱱ ᱮᱢ ᱠᱟᱣᱫᱮ 31 ᱢᱟᱨᱪ ᱦᱟᱹᱵᱤᱡ ᱛᱮ ᱥᱚᱨᱠᱟᱨ ᱚᱱᱟᱭ ᱜᱷᱳᱥᱱᱟᱭ ᱢᱟ, ᱟᱨ ᱵᱟᱝᱠᱷᱟᱱ ᱫᱚ ᱛᱤᱦᱤᱧ ᱟᱵᱚ ᱨᱮᱞ ᱨᱳᱰ ᱪᱟᱠᱟ ᱡᱟᱢ ᱞᱟᱹᱜᱤᱫ 7 ᱮᱯᱨᱤᱞ ᱨᱮ ᱚᱱᱟ ᱵᱚᱱ ᱥᱟᱯᱲᱟᱜᱼᱟ᱾ ᱟᱨ ᱱᱤᱭᱟᱹ ᱛᱟᱞᱟᱨᱮ ᱥᱚᱠᱛᱤ ᱯᱨᱚᱫᱚᱨᱥᱚᱱ ᱦᱚᱸ ᱯᱨᱳᱜᱨᱟᱢ ᱟᱵᱚ ᱡᱮᱞᱟ ᱨᱮᱵᱚᱱ ᱦᱩᱭ ᱦᱚᱪᱚᱭ ᱢᱟ, ᱥᱟᱸᱜᱮ ᱚᱱᱟᱨᱮ ᱟᱵᱚ ᱟᱛᱳ ᱴᱚᱞᱟ ᱨᱮᱵᱚᱱ ᱡᱟᱜᱽᱣᱟᱨ ᱫᱟᱲᱮᱭᱟᱠᱚ, ᱚᱱᱟ ᱠᱚ ᱠᱟᱛᱷᱟ ᱠᱚ ᱞᱟᱹᱭ ᱮᱱᱟ᱾ ᱟᱨ ᱤᱱᱟᱹ ᱠᱟᱛᱮ ᱡᱮᱞᱟ ᱥᱚᱵᱷᱟᱯᱚᱛᱤ ᱦᱚᱸ ᱟᱵᱚ ᱱᱚᱰᱮ ᱱᱤᱭᱩᱠᱛ ᱠᱮᱫᱮᱭᱟᱵᱚᱱ, ᱟᱱᱚᱱᱛᱚᱞᱟᱞ ᱵᱟᱥᱠᱮ᱾ ᱟᱨ ᱱᱩᱭ ᱦᱚᱸ ᱟᱹᱰᱤ ᱵᱮᱥ ᱠᱟᱛᱷᱟ ᱠᱚᱭ ᱵᱩᱡᱷᱟᱹᱣ ᱠᱮᱜᱼᱟ᱾ ᱟᱨ ᱟᱵᱚ ᱥᱮᱸᱜᱮᱞ ᱥᱮᱱᱟ ᱠᱚ, ᱟᱨ ᱟᱵᱚ ᱱᱩᱠᱩ ᱟᱛᱳ ᱢᱟᱹᱡᱷᱤ, ᱥᱮᱸᱜᱮᱞ ᱢᱟᱹᱡᱷᱤ, ᱟᱨ ᱯᱚᱧᱪᱟᱭᱮᱛ ᱯᱟᱨᱜᱟᱱᱟ, ᱵᱞᱚᱠ ᱯᱟᱨᱜᱟᱱᱟ ᱠᱚᱦᱚᱸ ᱱᱤᱭᱩᱠᱛᱤ ᱠᱚ ᱦᱩᱭᱮᱱᱟ᱾ ᱟᱨ ᱤᱱᱟᱹ ᱠᱟᱛᱮ ᱱᱟᱣᱟ ᱞᱮᱠᱟᱛᱮ ᱛᱮᱦᱮᱧ ᱟᱵᱚᱣᱟᱜ ᱡᱟᱦᱟᱸ ᱥᱟᱯᱛᱟᱦᱤᱠ ᱡᱩᱢᱤᱫ ᱵᱟᱠᱷᱮᱲ, ᱚᱱᱟ ᱪᱟᱞᱟᱜ ᱢᱟ, ᱚᱱᱟ ᱞᱟᱹᱜᱤᱫ ᱛᱮ ᱡᱩᱢᱤᱫ ᱛᱷᱟᱱ ᱵᱮᱱᱟᱣ ᱨᱮᱱᱟᱜ ᱦᱚᱸ ᱜᱟᱞᱢᱟᱨᱟᱣ ᱠᱚ ᱦᱩᱭᱮᱱᱟ᱾ ᱟᱨ ᱡᱩᱫᱤ ᱛᱤᱦᱤᱧ ᱟᱵᱚᱣᱟᱜ ᱱᱤᱭᱟᱹ ᱥᱟᱨᱱᱟ ᱫᱷᱚᱨᱚᱢ ᱠᱳᱰ ᱢᱟᱱᱟᱣ ᱵᱟᱛᱟᱣ ᱟᱨ ᱛᱤᱦᱤᱧ ᱟᱵᱚ ᱱᱤᱭᱟᱹ ᱥᱮᱸᱜᱮᱞ ᱚᱵᱷᱤᱭᱟᱱ ᱨᱮ ᱥᱟᱹᱨᱤ ᱠᱟᱨᱡᱽᱠᱟᱨᱛᱟ ᱞᱮᱠᱟᱛᱮ ᱛᱤᱦᱤᱧ ᱵᱚᱱ ᱜᱟᱛᱮᱜ ᱠᱟᱱ ᱠᱷᱟᱱ, ᱢᱮᱥᱟᱜ ᱠᱟᱱ ᱠᱷᱟᱱ, ᱚᱱᱟ ᱞᱟᱹᱜᱤᱫ ᱛᱮ ᱛᱤᱦᱤᱧ ᱟᱵᱚ ᱦᱚᱸ ᱥᱟᱨᱱᱟ ᱡᱷᱟᱱᱰᱟ ᱚᱲᱟᱜ ᱨᱮᱵᱚᱱ ᱵᱤᱫ ᱢᱟ᱾ ᱟᱨ ᱟᱵᱚ ᱡᱟᱦᱟᱸ ᱱᱚᱜᱼᱚᱭ ᱱᱤᱭᱟᱹ ᱪᱷᱮᱛᱨᱮ ᱡᱟᱦᱟᱸ ᱦᱮᱡ ᱦᱩᱭ ᱟᱠᱟᱱᱟ, ᱱᱚᱛᱮ ᱫᱚ ᱦᱤᱱᱫᱩ ᱭᱟᱫᱚᱵ ᱠᱚᱣᱟᱜ, ᱢᱚᱱᱰᱚᱞ ᱠᱚᱣᱟᱜ ᱪᱷᱮᱛᱨᱮ ᱠᱟᱱᱟ᱾ ᱱᱚᱛᱮ ᱫᱚ ᱟᱹᱰᱤ ᱜᱟᱱ ᱦᱤᱱᱫᱩ ᱠᱚᱨᱮᱱ ᱫᱚᱠᱚ ᱥᱮᱱ ᱟᱠᱟᱱᱟ᱾ ᱦᱤᱱᱫᱩ ᱠᱚᱣᱟᱜ ᱛᱤᱦᱤᱧ ᱡᱷᱟᱱᱰᱟ, ᱵᱚᱡᱽᱨᱚᱝ ᱵᱚᱞᱤ, RSS ᱟᱜ ᱡᱷᱟᱱᱰᱟ ᱠᱚᱠᱚ ᱞᱟᱜᱟᱣ ᱟᱠᱟᱫ ᱛᱟᱦᱮᱸ ᱠᱟᱱ᱾ ᱟᱫᱚ ᱚᱱᱟ ᱠᱚ ᱛᱤᱦᱤᱧ ᱞᱟᱹᱭ ᱠᱚᱣᱟ, ᱛᱤᱦᱤᱧ ᱟᱵᱚᱣᱟᱜ ᱟᱹᱰᱤ ᱜᱟᱱ ᱟᱹᱫᱤᱵᱟᱹᱥᱤ ᱵᱟᱝ ᱵᱟᱰᱟᱭ ᱨᱮ ᱟᱨ ᱥᱮ ᱛᱤᱦᱤᱧ ᱵᱟᱰᱟᱭ ᱠᱟᱛᱮ ᱨᱮᱦᱚᱸ ᱛᱤᱦᱤᱧ ᱟᱵᱚ ᱮᱴᱟᱜ ᱫᱷᱚᱨᱚᱢ ᱥᱮᱫ ᱵᱚᱱ ᱥᱮᱱᱚᱜ ᱠᱟᱱᱟ, ᱟᱵᱚᱣᱟᱜ ᱩᱯᱨᱩᱢ ᱠᱚ ᱪᱟᱵᱟᱜ ᱠᱟᱱᱟ᱾ ᱟᱨ ᱟᱵᱚᱨᱮᱱ ᱦᱚᱲ ᱟᱹᱰᱤ ᱜᱟᱱ ᱠᱚ ᱦᱤᱱᱫᱩ, ᱢᱩᱥᱞᱤᱢ, ᱤᱥᱟᱹᱭ ᱥᱮᱫ ᱠᱚ ᱥᱮᱱᱚᱜ ᱠᱟᱱᱟ, ᱟᱵᱚᱣᱟᱜ ᱡᱚᱱᱥᱚᱝᱠᱷᱟ ᱠᱚᱢᱟᱜ ᱠᱟᱱᱟ, ᱟᱵᱚ ᱫᱟᱲᱮ ᱨᱟᱹᱯᱩᱫᱚᱜ ᱠᱟᱱ ᱛᱟᱵᱚᱱᱟ᱾ ᱚᱱᱟ ᱞᱮᱠᱟᱛᱮ ᱱᱩᱠᱩ ᱞᱟᱹᱭᱮᱫ ᱠᱚ ᱠᱷᱟᱱ ᱟᱹᱰᱤ ᱵᱮᱥ ᱠᱚ ᱵᱩᱡᱷᱟᱹᱣ ᱠᱮᱭᱟ᱾ ᱟᱨ ᱱᱚᱜᱼᱚᱭ ᱱᱤᱭᱟᱹ ᱟᱛᱳ ᱨᱮ 60ᱴᱤ ᱱᱤᱭᱟᱹ ᱥᱟᱨᱱᱟ ᱡᱷᱟᱱᱰᱟ ᱚᱲᱟᱜ ᱨᱮ ᱵᱤᱫ ᱮᱱᱟ᱾ ᱟᱨ ᱟᱵᱚᱣᱟᱜ ᱱᱤᱭᱟᱹ ᱥᱟᱯᱛᱟᱦᱤᱠ ᱡᱩᱢᱤᱫ ᱵᱟᱠᱷᱮᱲ ᱦᱚᱸ ᱵᱟᱠᱷᱮᱲ ᱦᱚᱪᱚ ᱠᱮᱫ ᱠᱚᱣᱟ᱾ ᱟᱨ ᱱᱩᱠᱩ ᱞᱟᱹᱭᱟᱫ ᱠᱚᱣᱟ ᱯᱨᱚᱛᱮᱠ ᱥᱚᱯᱛᱟᱦ ᱱᱩᱠᱩ ᱠᱚ ᱡᱟᱣᱨᱟᱜᱼᱟ ᱟᱨ ᱟᱵᱚᱣᱟᱜ ᱥᱮᱸᱜᱮᱞ ᱚᱵᱷᱤᱭᱟᱱᱟᱜ ᱮᱡᱮᱱᱰᱟ ᱞᱮᱠᱟᱛᱮ ᱠᱟᱹᱢᱤ ᱨᱮᱠᱚ ᱜᱚᱲᱚᱜᱼᱟ᱾ ᱟᱫᱚ ᱟᱹᱰᱤ ᱵᱮᱥ ᱠᱚ ᱵᱩᱡᱷᱟᱹᱣ ᱠᱮᱫᱼᱟ᱾ ᱟᱫᱚ ᱱᱤᱛ ᱫᱚ ᱱᱟᱜ ᱱᱚᱜᱼᱚᱭ ᱠᱤᱥᱟᱱᱜᱚᱸᱡᱽ ᱠᱷᱚᱱ ᱟᱵᱚ ᱡᱚᱱᱟᱞ ᱯᱟᱨᱜᱟᱱᱟ ᱨᱟᱡᱟ ᱢᱟᱨᱰᱤ ᱜᱚᱢᱠᱮ ᱟᱨ ᱟᱵᱚᱭᱤᱡ ᱯᱚᱧᱪᱟᱭᱮᱛ ᱯᱟᱨᱜᱟᱱᱟ ᱠᱷᱟᱨᱟ ᱥᱚᱨᱮᱱ, ᱯᱮ ᱦᱚᱲ ᱚᱱᱛᱮ ᱠᱷᱚᱱ ᱞᱮ ᱦᱮᱡ ᱟᱠᱟᱱᱟ᱾ ᱟᱨ ᱥᱟᱶᱨᱮ ᱛᱤᱦᱤᱧ ᱯᱩᱨᱱᱤᱭᱟ ᱡᱮᱞᱟ ᱨᱮᱱ ᱡᱮᱞᱟ ᱯᱟᱨᱜᱟᱱᱟ ᱟᱵᱚᱭᱤᱡ ᱯᱨᱚᱫᱷᱟᱱ ᱢᱩᱨᱢᱩ ᱥᱟᱶᱛᱮ ᱢᱮᱱᱟᱭᱟ, ᱟᱨ ᱩᱱᱤ ᱨᱤᱡ ᱡᱟᱦᱟᱸ ᱠᱚᱲᱟ ᱥᱩᱨᱮᱱᱫᱨᱚ ᱢᱩᱨᱢᱩ ᱟᱵᱚ ᱡᱮᱞᱟ ᱢᱟᱦᱟᱥᱚᱪᱤᱵᱽ ᱠᱟᱱᱟᱭ ᱯᱩᱨᱱᱤᱭᱟ ᱡᱮᱞᱟ ᱨᱮᱱ, ᱟᱨ ᱱᱩᱠᱩ ᱠᱚ ᱥᱟᱶᱛᱮ ᱢᱮᱱᱟᱜ ᱠᱚᱣᱟ᱾ ᱟᱨ ᱱᱤᱭᱟᱹ ᱥᱩᱨ ᱫᱷᱟᱨᱮ ᱨᱮᱜᱮ ᱱᱟᱦᱟᱜ ᱟᱨᱚ ᱢᱤᱫᱴᱮᱱ ᱥᱟᱦᱟᱨᱥᱟ ᱡᱮᱞᱟ ᱢᱮᱱᱟᱜᱼᱟ᱾ ᱛᱚ ᱚᱸᱰᱮ ᱦᱚᱸ ᱟᱵᱚᱣᱟᱜ ᱠᱚᱢᱤᱴᱤ ᱠᱚ, ᱴᱤᱢ ᱠᱚ ᱵᱟᱝ ᱵᱮᱱᱟᱣ ᱠᱟᱱᱟ᱾ ᱟᱫᱚ ᱚᱸᱰᱮ ᱜᱟᱯᱟ ᱯᱨᱳᱜᱨᱟᱢ ᱵᱟᱨ ᱡᱟᱭᱜᱟ ᱨᱮ ᱥᱮᱴ ᱠᱟᱱᱟ᱾ ᱢᱤᱫᱴᱮᱱ ᱫᱚ ᱦᱟᱸᱜ 9 ᱵᱟᱡᱮ ᱞᱮᱠᱟ ᱟᱨ ᱢᱤᱫᱴᱮᱱ ᱫᱚ 12 ᱵᱟᱡᱮ ᱞᱮᱠᱟ ᱯᱨᱳᱜᱨᱟᱢ ᱢᱮᱱᱟᱜᱼᱟ᱾ ᱟᱨ ᱚᱸᱰᱮ ᱦᱚᱸ ᱟᱵᱚ ᱥᱚᱫᱚᱥᱥᱚᱛᱟ ᱠᱚ, ᱥᱮᱸᱜᱮᱞ ᱯᱚᱨᱤᱵᱟᱨ ᱠᱚᱵᱚᱱ ᱵᱮᱱᱟᱣ ᱠᱚᱣᱟ ᱟᱨ ᱡᱮᱞᱟ ᱚᱫᱷᱭᱚᱠᱥ ᱞᱮᱠᱟᱛᱮ ᱦᱚᱸ ᱚᱸᱰᱮ ᱱᱤᱭᱩᱠᱛᱤ ᱦᱩᱭᱩᱜᱼᱟ᱾ ᱟᱫᱚ ᱱᱚᱜᱼᱚ ᱱᱚᱝᱠᱟᱱᱟᱜ ᱠᱟᱨᱭᱚᱠᱨᱚᱢ ᱪᱷᱮᱛᱨᱚ ᱞᱮᱠᱟ ᱛᱮᱜᱮ ᱱᱟᱦᱟᱜ ᱛᱤᱦᱤᱧ ᱱᱚᱜᱼᱚᱭ ᱱᱤᱭᱟᱹ ᱠᱚᱨᱮ ᱜᱮ ᱛᱤᱦᱤᱧ ᱢᱮᱱᱟᱜ ᱞᱮᱭᱟ᱾ ᱟᱨ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱱᱟᱜ ᱠᱟᱛᱷᱟ ᱛᱮᱦᱮᱧ ᱟᱵᱚᱨᱮᱱ ᱯᱟᱹᱨᱥᱤ ᱡᱤᱛᱠᱟᱹᱨ ᱫᱤᱥᱚᱢ ᱜᱚᱢᱠᱮᱭᱟᱜ ᱢᱟᱨᱜᱚᱫᱚᱨᱥᱚᱱ ᱛᱮ ᱡᱟᱦᱟᱸ ᱛᱤᱦᱤᱧ ᱰᱟᱦᱟᱨ ᱮ ᱩᱫᱩᱜ ᱟᱠᱟᱫ ᱵᱚᱱ, ᱟᱵᱚ ᱟᱹᱫᱤᱵᱟᱹᱥᱤ ᱠᱚ ᱛᱮᱦᱮᱧ ᱵᱟᱧᱪᱟᱣ ᱞᱟᱹᱜᱤᱫ ᱛᱮ, ᱚᱱᱟ ᱠᱚ ᱞᱟᱹᱭ ᱟᱠᱚ ᱠᱟᱱᱟ, ᱟᱹᱰᱤ ᱵᱮᱥ ᱠᱚ ᱵᱩᱡᱷᱟᱹᱣ ᱮᱫᱟ᱾ ᱟᱫᱚ ᱱᱚᱝᱠᱟᱱᱟᱜ ᱠᱟᱹᱢᱤ ᱟᱨ ᱡᱟᱜᱽᱨᱩᱠᱛᱟ ᱚᱵᱷᱤᱭᱟᱱ ᱞᱮᱠᱟᱛᱮ ᱛᱮᱦᱮᱧ ᱫᱚ ᱱᱤᱭᱟᱹ ᱠᱚ ᱢᱟᱫᱷᱮᱯᱩᱨᱟ ᱡᱮᱞᱟ ᱨᱮᱜᱮ ᱱᱟᱦᱟᱜ ᱛᱮᱦᱮᱧ ᱟᱵᱚ ᱡᱮᱞᱟ ᱥᱚᱵᱷᱟᱯᱚᱛᱤ ᱟᱱᱚᱱᱫᱞᱟᱞ ᱵᱟᱥᱠᱮᱭᱟᱜ ᱚᱲᱟᱜ ᱨᱮᱜᱮ ᱢᱮᱱᱟᱜ ᱞᱮᱭᱟ, ᱱᱚᱰᱮ ᱜᱮ ᱡᱤᱨᱟᱹᱣ ᱦᱩᱭ ᱟᱠᱟᱱᱟ᱾ ᱟᱫᱚ ᱢᱟ ᱜᱚᱢᱠᱮ, ᱱᱮᱜᱼᱮ ᱱᱤᱭᱟᱹ ᱠᱚᱜᱮ ᱠᱟᱛᱷᱟ ᱠᱚ ᱤᱧ ᱥᱮᱫ ᱠᱷᱚᱱ ᱠᱷᱟᱴᱚ ᱢᱟᱪᱷᱟ ᱛᱮ ᱟᱵᱚ ᱠᱚ ᱛᱟᱞᱟᱨᱤᱧ ᱫᱚᱦᱚ ᱠᱮᱫᱟ᱾ ᱢᱟ ᱥᱟᱱᱟᱢ ᱠᱚ ᱥᱮᱸᱜᱮᱞ ᱡᱚᱦᱟᱨ᱾ ᱟᱸᱡᱚᱢ ᱞᱮᱱᱟ ᱜᱚᱢᱠᱮ? ᱦᱳᱭ, ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱵᱮᱥ ᱟᱸᱡᱚᱢ ᱮᱱᱟ᱾ ᱦᱮᱞᱳ᱾ ᱦᱳᱭ, ᱟᱸᱡᱚᱢᱚᱜ ᱠᱟᱱᱟ᱾ ᱢᱟ ᱡᱚᱦᱟᱨ ᱜᱮ᱾ ᱟᱹᱞᱤᱧ ᱢᱟᱱ ᱥᱤᱝᱨᱟᱹᱭ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱡᱤᱞᱟ ᱥᱚᱵᱷᱟᱯᱚᱛᱤ, ᱠᱚᱴᱚᱠ ᱡᱤᱞᱟ, ᱩᱲᱤᱥᱥᱟ᱾ ᱯᱩᱭᱞᱩ ᱛᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱟᱨ ᱦᱮᱡ ᱥᱮᱴᱮᱨ ᱟᱠᱟᱱ ᱱᱚᱣᱟ ᱡᱩᱢ ᱢᱤᱴᱤᱝ ᱨᱮ ᱥᱟᱱᱟᱢ ᱮᱭᱟᱭ ᱯᱚᱱᱚᱛ ᱨᱤᱱ ᱠᱟᱹᱢᱤᱭᱟᱹ ᱠᱚ ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱫᱚ ᱱᱚᱣᱟ 10 ᱛᱟᱹᱨᱤᱠᱷ ᱢᱤᱫᱴᱟᱝ ᱯᱨᱳᱜᱨᱟᱢ ᱛᱟᱦᱮᱸ ᱠᱟᱱᱟ ᱵᱟᱞᱮᱥᱚᱨ ᱡᱤᱞᱟ ᱵᱟᱞᱮ ᱢᱟᱹᱡᱷᱤ ᱢᱚᱦᱚᱞ ᱯᱟᱨᱜᱟᱱᱟ ᱯᱟᱦᱴᱟ ᱠᱷᱚᱱᱟᱜ᱾ ᱚᱱᱟ ᱫᱩᱯᱲᱩᱵ ᱨᱮ ᱟᱵᱚ ᱠᱚ ᱦᱚᱦᱚᱣᱟᱫ ᱵᱚᱱ ᱛᱟᱦᱮᱸᱫ 3ᱴᱟ ᱵᱟᱡᱮ ᱠᱷᱚᱱᱟᱜ ᱧᱤᱫᱟᱹ 10ᱴᱟ ᱦᱟᱹᱵᱤᱡ ᱟᱠᱚᱣᱟᱜ ᱢᱤᱫᱴᱟᱝ ᱴᱨᱮᱱᱤᱝ ᱯᱨᱳᱜᱨᱟᱢ ᱛᱟᱦᱮᱸ ᱠᱟᱱᱟ᱾ ᱚᱱᱟ ᱴᱨᱮᱱᱤᱝ ᱯᱨᱳᱜᱨᱟᱢ ᱨᱮ ᱟᱵᱚ ᱵᱚᱱ ᱥᱮᱞᱮᱫ ᱵᱚᱱ ᱛᱟᱦᱮᱸ ᱠᱟᱱᱟ᱾ ᱟᱫᱚ ᱴᱨᱮᱱᱤᱝ ᱯᱨᱳᱜᱨᱟᱢ ᱫᱚ ᱛᱟᱠᱚ ᱱᱚᱝᱠᱟ ᱛᱟᱦᱮᱸ ᱠᱟᱱᱟ, ᱪᱮᱫ ᱞᱮᱠᱟ ᱵᱚᱱ ᱵᱚᱸᱜᱟ ᱵᱩᱨᱩᱭᱟ, ᱵᱚᱸᱜᱟ ᱵᱩᱨᱩ ᱪᱮᱫ ᱞᱮᱠᱟ ᱛᱮᱵᱚᱱ ᱵᱟᱧᱪᱟᱣᱟ, ᱮᱢᱟᱱ ᱛᱮᱢᱟᱱ ᱟᱹᱰᱤ ᱜᱚᱴᱟᱝ ᱠᱟᱛᱷᱟ ᱚᱱᱠᱟ ᱠᱚ ᱜᱟᱞᱢᱟᱨᱟᱣ ᱮᱱᱟ᱾ ᱢᱮᱱᱫᱚ ᱢᱟᱜᱽ ᱵᱚᱸᱜᱟ ᱱᱟᱦᱟᱜ ᱱᱟᱣᱟ ᱥᱮᱨᱢᱟ ᱞᱮᱠᱟᱛᱮ ᱚᱱᱟ ᱠᱚ ᱜᱟᱞᱢᱟᱨᱟᱣ ᱦᱩᱭᱱᱟ᱾ ᱱᱟᱣᱟ ᱥᱮᱨᱢᱟ ᱫᱚ ᱟᱵᱚ ᱟᱹᱫᱤᱵᱟᱹᱥᱤ ᱥᱟᱱᱛᱟᱲ ᱠᱚᱣᱟᱜ ᱢᱩᱫᱽ ᱨᱮᱫᱚ ᱱᱚᱣᱟ ᱯᱷᱮᱵᱽᱨᱩᱣᱟᱨᱤ ᱢᱟᱥᱚ 10 ᱛᱟᱹᱨᱤᱠᱷ ᱯᱟᱲᱟᱜ ᱠᱟᱱᱟ, 10/11᱾ ᱟᱨ 11 ᱛᱟᱹᱨᱤᱠᱷ ᱫᱚ ᱵᱟᱵᱟ ᱛᱤᱞᱠᱟᱹ ᱛᱤᱠᱤᱱᱟᱜ ᱡᱟᱱᱟᱢ ᱢᱟᱦᱟ ᱢᱟᱱᱟᱣ ᱵᱟᱛᱟᱣ ᱦᱩᱭᱱᱟ᱾ ᱚᱱᱟ ᱢᱤᱴᱤᱝ ᱨᱮ ᱟᱹᱰᱤ ᱟᱭᱢᱟ ᱱᱩᱠᱩ ᱢᱟᱹᱡᱷᱤ ᱢᱚᱬᱮ ᱢᱟᱯᱟᱧᱡᱤ ᱠᱚᱠᱚ ᱥᱮᱴᱮᱨ ᱠᱚ ᱛᱟᱦᱮᱸ ᱠᱟᱱᱟ᱾ ᱟᱫᱚ ᱡᱮᱢᱚᱱ ᱚᱱᱟ ᱫᱚᱥᱟᱨ ᱦᱤᱞᱳᱜ 11 ᱛᱟᱹᱨᱤᱠᱷ, ᱤᱱᱟᱹ ᱦᱤᱞᱳᱜ ᱟᱵᱚ ᱫᱟᱣ ᱵᱚᱱ ᱧᱟᱢ ᱞᱮᱫ ᱛᱟᱦᱮᱸᱫ ᱥᱟᱛ ᱡᱚᱱ ᱯᱚᱨᱮ᱾ ᱟᱫᱚ ᱡᱟᱭᱦᱳᱠ, ᱩᱱᱠᱩ ᱠᱚᱣᱟᱜ ᱠᱟᱛᱷᱟ ᱴᱷᱮᱱ ᱠᱷᱚᱱ ᱵᱟᱰᱟᱭᱮᱱᱟ, ᱡᱷᱚᱛᱚ ᱜᱮᱠᱚ ᱵᱤᱨᱩᱫᱷᱮᱫ ᱛᱟᱦᱮᱸᱫ ᱦᱟᱺᱰᱤ ᱯᱟᱹᱣᱨᱟᱹ ᱠᱚᱫᱚ᱾ ᱡᱮ ᱱᱚᱣᱟ ᱠᱷᱟᱹᱛᱤᱨ ᱛᱮ ᱛᱮᱦᱮᱧ ᱟᱵᱚᱣᱟᱜ ᱥᱚᱢᱟᱡᱽ ᱰᱟᱢᱟᱰᱳᱞᱚᱜ ᱠᱟᱱᱟ, ᱟᱵᱚᱣᱟᱜ ᱡᱟᱹᱛᱤ ᱫᱷᱚᱨᱚᱢ ᱠᱚ ᱡᱷᱚᱛᱚᱣᱟᱜ ᱪᱟᱵᱟᱜ ᱠᱟᱱ ᱛᱟᱵᱚᱱᱟ᱾ ᱟᱹᱰᱤ ᱜᱟᱱ ᱠᱚ ᱵᱤᱨᱳᱫᱷ ᱠᱮᱜᱼᱟ ᱦᱟᱺᱰᱤ ᱯᱟᱹᱣᱨᱟᱹ ᱠᱟᱛᱷᱟ ᱠᱚᱫᱚ᱾ ᱟᱫᱚ ᱤᱱᱟᱹ ᱛᱟᱭᱱᱚᱢ ᱡᱟᱭᱦᱳᱠ ᱟᱵᱚ ᱪᱟᱱᱥ ᱵᱚᱱ ᱧᱟᱢ ᱠᱮᱜᱼᱟ ᱥᱟᱛ ᱡᱚᱱ ᱯᱚᱨᱮ, ᱟᱵᱚ ᱡᱟᱭᱦᱳᱠ ᱱᱚᱣᱟ ᱟᱵᱚᱣᱟᱜ ᱥᱚᱢᱟᱡᱽ ᱛᱮᱦᱮᱧ ᱜᱩᱡᱩᱜ ᱠᱟᱱᱟ, ᱪᱮᱫ ᱞᱮᱠᱟ ᱛᱮᱵᱚᱱ ᱵᱟᱧᱪᱟᱣᱟ? ᱵᱚᱸᱜᱟ ᱵᱩᱨᱩ ᱞᱮᱠᱷᱟᱱ ᱫᱚ ᱟᱵᱚᱣᱟᱜ ᱫᱷᱚᱨᱚᱢ ᱫᱚ ᱵᱟᱭ ᱵᱟᱧᱪᱟᱜᱼᱟ᱾ ᱟᱨ ᱱᱚᱜᱼᱚ ᱱᱚᱝᱠᱟᱱᱟᱜ ᱟᱹᱰᱤ ᱜᱟᱱ ᱢᱮᱱᱫᱚ ᱮᱠᱡᱟᱢᱯᱚᱞ ᱠᱚᱦᱚᱸ ᱮᱢ ᱦᱩᱭᱱᱟ᱾ ᱢᱮᱱᱫᱚ ᱛᱮᱦᱮᱧ ᱡᱩᱫᱤ ᱢᱤᱫᱴᱟᱝ ᱜᱟᱹᱰᱤ ᱨᱮᱱᱟᱜ ᱡᱩᱫᱤ ᱱᱚᱢᱵᱚᱨ ᱵᱟᱭ ᱛᱟᱦᱮᱱᱟ, ᱢᱤᱫᱴᱟᱝ ᱚᱲᱟᱜ ᱫᱩᱣᱟᱹᱨ ᱚᱠᱟᱨᱮᱢ ᱠᱚᱨᱟᱣ ᱟᱠᱟᱫ, ᱚᱸᱰᱮᱱᱟᱜ ᱡᱩᱫᱤ ᱟᱹᱵᱤᱱᱟᱜ ᱯᱞᱚᱴ ᱱᱚᱢᱵᱚᱨ ᱡᱩᱫᱤ ᱵᱟᱭ ᱛᱟᱦᱮᱱᱟ, ᱟᱹᱵᱤᱱᱟᱜ ᱪᱮᱫ ᱥᱩᱵᱤᱫᱷᱟ ᱦᱚᱸ ᱵᱟᱵᱤᱱ ᱧᱟᱢᱟ, ᱢᱮᱱᱫᱚ ᱤᱱᱫᱤᱨᱟ ᱟᱵᱟᱥ ᱠᱚᱦᱚᱸ ᱪᱮᱫ ᱥᱩᱵᱤᱫᱷᱟ ᱜᱮ ᱵᱟᱵᱤᱱ ᱧᱟᱢ ᱫᱟᱲᱮᱭᱟᱜᱼᱟ᱾ ᱚᱱᱠᱟ ᱮᱠᱡᱟᱢᱯᱚᱞ ᱢᱮᱱ ᱠᱟᱛᱮ ᱩᱱᱠᱩ ᱠᱚ ᱵᱩᱡᱷᱟᱹᱣ ᱦᱚᱪᱚ ᱦᱩᱭᱮᱱᱟ᱾ ᱟᱫᱚ ᱡᱮᱦᱮᱛᱩ ᱟᱠᱚ ᱠᱚ ᱞᱟᱹᱭ ᱥᱚᱫᱚᱨᱮᱜᱼᱟ, ᱡᱷᱚᱛᱚ ᱜᱮᱠᱚ ᱵᱤᱨᱳᱫᱷᱮᱜᱼᱟ ᱦᱟᱺᱰᱤ ᱯᱟᱹᱣᱨᱟᱹ ᱠᱚᱫᱚ, ᱚᱱᱟ ᱠᱷᱟᱹᱛᱤᱨ ᱛᱮ ᱛᱮᱦᱮᱧ ᱟᱵᱚ ᱥᱚᱢᱟᱡᱽ ᱰᱟᱢᱟᱰᱳᱞᱚᱜ ᱠᱟᱱᱟ᱾ ᱟᱫᱚ ᱟᱵᱚ ᱚᱱᱟ ᱪᱮᱛᱟᱱ ᱨᱮᱦᱚᱸ ᱟᱵᱚ ᱵᱚᱱ ᱢᱮᱱ ᱥᱚᱫᱚᱨ ᱠᱮᱜᱼᱟ ᱡᱮ ᱱᱚᱣᱟ ᱫᱚ ᱡᱟᱦᱟᱸ ᱢᱟᱹᱡᱷᱤ ᱢᱟᱯᱟᱧᱡᱤ ᱡᱟᱦᱟᱸ ᱠᱚ ᱢᱮᱱ ᱠᱮᱜᱼᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱟᱹᱞᱤᱧ ᱞᱤᱧ ᱥᱚᱢᱚᱨᱛᱷᱚᱱᱮᱜᱼᱟ᱾ ᱟᱨ ᱟᱹᱞᱤᱧ ᱫᱚ ᱠᱚᱴᱚᱠ ᱡᱤᱞᱟ ᱥᱚᱵᱷᱟᱯᱚᱛᱤ ᱠᱟᱱᱟᱞᱤᱧ, ᱚᱱᱟ ᱦᱚᱸᱞᱤᱧ ᱞᱟᱹᱭ ᱥᱚᱫᱚᱨᱟᱫ ᱠᱚᱣᱟ᱾ ᱟᱞᱮ ᱦᱚᱸ ᱠᱚᱴᱚᱠ ᱡᱤᱞᱟ ᱨᱮ ᱵᱚᱱᱫᱷ ᱠᱚ ᱟᱨ ᱵᱤᱵᱷᱤᱱᱱᱚ ᱯᱨᱚᱠᱟᱨ ᱚᱱᱟ ᱫᱟᱹᱵᱤ ᱥᱟᱠᱟᱢ ᱠᱚ ᱮᱢ ᱨᱮ ᱠᱚᱴᱚᱠ ᱨᱮ ᱟᱞᱮ ᱡᱚᱲᱟᱣ ᱠᱟᱛᱮ ᱞᱮ ᱛᱟᱦᱮᱸ ᱠᱟᱱᱟ᱾ ᱚᱛᱷᱚᱪᱚ ᱩᱱᱟᱹᱜ ᱥᱟᱸᱜᱮ ᱢᱮᱱᱟᱜ ᱵᱚᱱᱟ ᱱᱚᱣᱟ ᱵᱷᱚᱸᱡᱽ ᱫᱤᱥᱚᱢ ᱨᱮ, ᱮᱱᱠᱷᱟᱱ ᱱᱚᱣᱟ ᱠᱟᱹᱢᱤ ᱨᱮ ᱵᱟᱵᱚᱱ ᱡᱚᱲᱟᱜ ᱠᱟᱱᱟ᱾ ᱩᱱᱟᱹᱜ ᱥᱚᱝᱜᱚᱴᱷᱚᱱ ᱦᱮᱱᱟᱜᱼᱟ, ᱮᱱᱠᱷᱟᱱ ᱱᱚᱣᱟ ᱢᱩᱫᱽᱨᱮ ᱟᱵᱚ ᱵᱟᱨᱤᱯᱚᱫᱟ ᱨᱮᱦᱚᱸ ᱟᱵᱚ ᱥᱟᱱᱟᱢ ᱢᱟᱹᱡᱷᱤ ᱢᱚᱬᱮ ᱢᱟᱯᱟᱧᱡᱤ ᱠᱚ ᱥᱟᱶᱛᱮ ᱟᱥᱮᱠᱟ ᱠᱚ ᱟᱹᱰᱤ ᱜᱚᱴᱟᱝ ᱥᱚᱝᱜᱚᱴᱷᱚᱱ ᱡᱟᱦᱟᱸ ᱡᱮ ᱛᱟᱦᱮᱸ ᱠᱟᱱᱟ ᱟᱭᱢᱟ ᱡᱟᱭᱜᱟ ᱨᱮ, ᱩᱱᱠᱩ ᱠᱚᱦᱚᱸ ᱟᱵᱚ ᱵᱚᱱ ᱫᱮᱞᱟ ᱟᱫ ᱠᱚ ᱛᱟᱦᱮᱸᱫ, ᱮᱱᱠᱷᱟᱱ ᱵᱟᱠᱚ ᱥᱮᱴᱮᱨ ᱞᱮᱱᱟ᱾ ᱟᱹᱰᱤ ᱫᱩᱠ ᱜᱮ ᱵᱩᱡᱷᱟᱹᱜᱼᱟ᱾ ᱟᱫᱚ ᱟᱹᱞᱤᱧ ᱯᱟᱦᱴᱟ ᱠᱷᱚᱱ ᱫᱮᱞᱟ ᱡᱟᱦᱟᱸ ᱛᱤᱱᱟᱹᱜ ᱜᱮ ᱥᱚᱝᱜᱚᱴᱷᱚᱱ ᱦᱮᱱᱟᱜᱼᱟ, ᱦᱟᱱᱟ ᱱᱟᱣᱟ ᱵᱟᱝ ᱦᱤᱸᱥᱟᱹ ᱦᱚᱞᱚᱝ ᱵᱟᱝ ᱫᱚᱦᱚ ᱠᱟᱛᱮᱫ ᱫᱮᱞᱟ ᱵᱚᱱ ᱡᱩᱢᱤᱫᱚᱜᱼᱟ ᱟᱨ ᱱᱚᱣᱟ ᱥᱟᱨᱱᱟ ᱫᱷᱚᱨᱚᱢ ᱵᱚᱱ ᱡᱤᱛᱠᱟᱹᱨᱟ᱾ ᱟᱨ ᱵᱟᱝᱠᱷᱟᱱ ᱫᱚ ᱡᱮᱛᱮ ᱵᱚᱱ ᱵᱚᱸᱜᱟ ᱵᱩᱨᱩ, ᱡᱮᱛᱮ ᱵᱚᱱ ᱥᱚᱝᱜᱚᱴᱷᱚᱱ ᱵᱚᱱ ᱛᱮᱭᱟᱨ ᱠᱟᱜ ᱨᱮᱦᱚᱸ ᱟᱵᱚᱣᱟᱜ ᱥᱟᱨᱱᱟ ᱫᱷᱚᱨᱚᱢ ᱵᱟᱭ ᱵᱟᱧᱪᱟᱜ ᱛᱟᱵᱚᱱᱟ᱾ ᱟᱨ ᱡᱩᱫᱤ ᱛᱮᱦᱮᱧ ᱱᱚᱣᱟ ᱱᱩᱱᱟᱹᱝ 500-600 ᱦᱚᱲ ᱵᱚᱱ ᱡᱟᱣᱨᱟ ᱟᱠᱟᱱᱟ, ᱮᱱᱠᱷᱟᱱ ᱫᱚᱥᱟᱨ ᱦᱤᱞᱳᱜ 11 ᱛᱟᱹᱨᱤᱠᱷ ᱦᱤᱞᱳᱜ ᱫᱚ 500-600 ᱜᱟᱱ ᱦᱚᱲ ᱠᱚ ᱡᱟᱣᱨᱟ ᱞᱮᱱᱟ, ᱮᱱᱮᱡ ᱮᱱᱮᱡ ᱛᱮᱠᱚ ᱦᱮᱡ ᱮᱱᱟ᱾ ᱩᱱᱠᱩ ᱠᱚ ᱚᱵᱚᱥᱥᱚ ᱚᱱᱟ ᱜᱟᱞᱢᱟᱨᱟᱣ ᱠᱚᱫᱚ ᱤᱱᱟᱹ ᱛᱮᱫᱚ ᱜᱟᱞᱢᱟᱨᱟᱣ ᱠᱚ ᱪᱟᱵᱟ ᱞᱮᱱᱟ ᱛᱟᱦᱮᱸᱫ᱾ ᱟᱫᱚ ᱮᱱᱛᱮ ᱨᱮᱦᱚᱸ ᱟᱫᱚ ᱩᱱᱠᱩ ᱦᱚᱸ ᱱᱚᱣᱟ ᱠᱟᱛᱷᱟ ᱜᱮᱠᱚ ᱢᱮᱱ ᱠᱮᱜᱼᱟ, ᱦᱟᱺᱰᱤ ᱯᱟᱹᱣᱨᱟᱹ ᱥᱟᱦᱟ ᱠᱟᱛᱮ ᱵᱚᱱ ᱛᱟᱦᱮᱱᱟ, ᱵᱟᱝᱠᱷᱟᱱ ᱱᱚᱣᱟ ᱥᱚᱢᱟᱡᱽ ᱮ ᱜᱩᱡᱩᱜᱼᱟ᱾ ᱟᱫᱚ ᱱᱚᱣᱟ ᱦᱚᱸ ᱢᱮᱱ ᱦᱩᱭᱱᱟ, ᱡᱮᱛᱮ ᱥᱚᱝᱜᱚᱴᱷᱚᱱ ᱵᱚᱱ ᱛᱟᱦᱮᱱ, ᱱᱚᱜᱼᱚᱭ ᱡᱮ ᱚᱠᱟᱨᱮ ᱯᱷᱩᱴᱵᱚᱞ ᱠᱷᱮᱞ ᱱᱚᱝᱠᱟ ᱦᱩᱭᱩᱜ ᱠᱟᱱᱟ ᱟᱭᱢᱟ ᱡᱟᱭᱜᱟ ᱨᱮ᱾ ᱟᱹᱞᱤᱧ ᱫᱚ ᱢᱩᱨᱰᱟ ᱵᱞᱚᱠ ᱨᱮᱞᱤᱧ ᱛᱟᱦᱮᱸ ᱠᱟᱱᱟ, ᱢᱚᱭᱩᱨᱵᱷᱚᱸᱡᱽ ᱨᱮᱱᱟᱜ᱾ ᱮᱱᱠᱷᱟᱱ ᱱᱚᱜᱼᱚᱭ ᱡᱮ ᱱᱤᱛ ᱦᱟᱱᱟ ᱜᱮ ᱵᱚᱱᱫᱚᱜ ᱠᱟᱱᱟ, ᱯᱟᱞᱮ ᱥᱟᱰᱮ ᱠᱟᱱ ᱜᱮᱭᱟ᱾ ᱟᱹᱰᱤ ᱥᱩᱛᱤ ᱠᱚ ᱮᱱᱮᱡ ᱠᱟᱱᱟ ᱱᱤᱛᱚᱜ, ᱢᱟᱱᱮ ᱰᱷᱟᱵᱩᱞ ᱛᱟᱢᱥᱟᱭᱮᱫᱼᱟ ᱠᱚ᱾ ᱟᱨ ᱟᱵᱚ ᱢᱟ ᱨᱟᱥᱢᱤᱠᱯᱩᱨ ᱵᱞᱚᱠ, ᱚᱛᱷᱚᱪᱚ ᱱᱚᱣᱟ ᱢᱚᱭᱩᱨᱵᱷᱚᱸᱡᱽ ᱨᱮᱜᱮ ᱵᱚᱱ ᱛᱟᱦᱮᱸ ᱠᱟᱱᱟ, ᱢᱤᱫ ᱥᱮᱨᱢᱟ ᱵᱚᱱ ᱦᱩᱭᱮᱱᱟ, ᱪᱷᱩᱴᱟᱹᱣ ᱦᱩᱭ ᱟᱠᱟᱱᱟ, ᱡᱮ ᱦᱚᱲ ᱠᱚ ᱵᱩᱡᱷᱟᱹᱣᱮᱫᱼᱟ᱾ ᱟᱨ ᱮᱱᱠᱷᱟᱱ ᱩᱱᱠᱩ ᱱᱚᱣᱟ ᱦᱚᱸᱠᱚ ᱢᱮᱱᱮᱫᱼᱟ, ᱟᱞᱮ ᱴᱚᱞᱟ ᱨᱮᱢᱟ ᱮᱠᱷᱮᱱ ᱢᱟᱹᱡᱷᱤ ᱡᱟᱦᱟᱸ ᱠᱚ ᱛᱟᱦᱮᱸ ᱠᱟᱱᱟ, ᱢᱚᱬᱮ ᱢᱟᱯᱟᱧᱡᱤ, ᱮᱠᱷᱮᱱ ᱢᱩᱨᱩᱠᱷ ᱦᱚᱲ᱾ ᱟᱨ ᱱᱚᱜᱼᱚ ᱱᱟ ᱡᱮ ᱢᱩᱨᱰᱟ ᱵᱞᱚᱠ ᱨᱮᱞᱤᱧ ᱛᱟᱦᱮᱸ ᱠᱟᱱᱟ, ᱯᱮᱭᱟ ᱜᱚᱴᱟᱝ ᱯᱨᱳᱜᱨᱟᱢ ᱠᱚ ᱦᱩᱭ ᱦᱚᱪᱚ ᱠᱮᱜᱼᱟ᱾ ᱱᱚᱣᱟ ᱦᱚᱞᱟ ᱠᱷᱚᱱ ᱠᱚ ᱮᱱᱮᱡ ᱠᱟᱱᱟ ᱯᱷᱩᱴᱵᱚᱞ ᱠᱚ᱾ ᱛᱮᱦᱮᱧ ᱫᱚ ᱞᱟᱥᱴ ᱛᱟᱠᱚ᱾ ᱟᱹᱞᱤᱧ ᱛᱮᱦᱮᱧ ᱞᱤᱧ ᱦᱮᱡ ᱮᱱᱟ ᱚᱱᱟ ᱡᱚᱲᱮᱥᱚᱨ, ᱵᱟᱞᱮᱥᱚᱨ ᱡᱤᱞᱟ ᱨᱮᱱᱟᱜ, ᱡᱮ ᱚᱠᱟ ᱨᱮᱠᱚ ᱢᱤᱴᱤᱝ ᱠᱮᱜᱼᱟ, ᱱᱚᱣᱟ ᱪᱳᱭᱛᱚᱱᱰᱤᱦᱤ ᱨᱮᱱᱟᱜ, ᱚᱱᱟ ᱫᱚ ᱡᱚᱲᱮᱥᱚᱨ ᱵᱞᱚᱠ ᱨᱮᱱᱟᱜ ᱠᱟᱱᱟ᱾ ᱛᱮᱦᱮᱧ ᱦᱟᱱᱟ ᱞᱤᱧ ᱨᱩᱣᱟᱹᱲ ᱦᱤᱡᱩᱜ ᱠᱟᱱᱟ᱾ ᱮᱱᱠᱷᱟᱱ ᱱᱚᱜᱼᱚ ᱱᱚᱝᱠᱟ ᱟᱵᱚ ᱯᱟᱦᱴᱟ ᱠᱷᱚᱱᱟᱜ ᱠᱟᱛᱷᱟ ᱠᱚᱫᱚ, ᱨᱤᱯᱳᱨᱴ ᱠᱚᱫᱚ ᱤᱱᱟᱹ ᱞᱟᱹᱭ ᱠᱟᱛᱮ ᱜᱮ ᱟᱹᱞᱤᱧ ᱞᱤᱧ ᱢᱩᱪᱟᱹᱫ ᱠᱮᱜᱼᱟ᱾ ᱟᱨ ᱛᱟᱨᱯᱚᱨᱮ ᱦᱚᱸ ᱢᱤᱴᱤᱝ ᱪᱟᱵᱟᱭᱮᱱ ᱛᱟᱭᱱᱚᱢ ᱟᱹᱞᱤᱧ ᱱᱩᱠᱩ ᱯᱨᱮᱥᱤᱰᱮᱱᱴ, ᱥᱮᱠᱨᱮᱴᱟᱨᱤ ᱠᱚ ᱥᱟᱞᱟᱜ ᱞᱤᱧ ᱨᱚᱯᱚᱲᱮᱱᱟ᱾ ᱟᱫᱚ ᱪᱮᱫ ᱞᱮᱠᱟ ᱱᱚᱣᱟ ᱵᱚᱱ ᱠᱚᱨᱟᱣᱟ, ᱟᱯᱮ ᱯᱮ ᱢᱮᱥᱟᱜ ᱛᱟᱯᱮᱭᱟ, ᱢᱮᱥᱟᱜ ᱟᱵᱚᱱ ᱥᱮ ᱵᱟᱝ ᱜᱮ? ᱟᱫᱚ ᱱᱚᱣᱟ ᱦᱚᱸᱠᱚ ᱢᱮᱱ ᱠᱮᱜᱼᱟ, ᱜᱚᱢᱠᱮ ᱢᱟ ᱱᱚᱣᱟ ᱦᱟᱺᱰᱤ ᱵᱚᱸᱜᱟᱭ ᱢᱟᱱᱟᱭᱮᱫ ᱵᱚᱱᱟ, ᱫᱟᱜ ᱛᱮ ᱵᱚᱸᱜᱟ ᱦᱚᱪᱚᱭᱮᱫ ᱵᱚᱱᱟ, ᱟᱫᱚ ᱱᱚᱣᱟ ᱟᱫᱚᱞᱤᱧ ᱢᱮᱛᱟᱜ ᱠᱚᱣᱟ, ᱛᱮᱦᱮᱧ ᱡᱩᱫᱤ ᱟᱵᱚ ᱟᱢᱮᱨᱤᱠᱟ ᱠᱚᱨᱮ ᱢᱮᱱᱟᱜ ᱠᱚᱣᱟ ᱠᱤ ᱫᱤᱞᱞᱤ ᱠᱚᱨᱮ ᱟᱵᱚ ᱢᱮᱱᱟᱜ ᱠᱚᱣᱟ, ᱩᱱᱠᱩ ᱫᱚ ᱚᱠᱟᱨᱮ ᱦᱟᱺᱰᱤ ᱠᱚᱠᱚ ᱧᱟᱢᱟ? ᱟᱫᱚ ᱜᱚᱢᱠᱮ ᱫᱚ ᱱᱚᱣᱟ ᱢᱮᱱ ᱟᱠᱟᱫᱼᱟᱭ ᱡᱮ ᱚᱠᱚᱭ ᱚᱠᱟ ᱛᱮᱜᱮ ᱵᱚᱸᱜᱟ ᱫᱟᱲᱮᱭᱟᱜᱼᱟ, ᱮᱱᱛᱮ ᱨᱮᱦᱚᱸ ᱟᱵᱚᱣᱟᱜ ᱵᱤᱦᱤᱛ ᱫᱚ ᱛᱟᱦᱮᱱ ᱫᱚᱨᱠᱟᱨ ᱠᱟᱱᱟ᱾ ᱟᱫᱚ ᱚᱱᱟ ᱢᱮᱱᱛᱮ ᱡᱩᱫᱤ ᱚᱱᱟ ᱜᱮᱯᱮ ᱥᱟᱵᱟ, ᱚᱱᱟ ᱪᱷᱟᱲᱚ, ᱮᱱᱠᱷᱟᱱ ᱟᱵᱚ ᱥᱟᱨᱱᱟ ᱫᱷᱚᱨᱚᱢ ᱫᱚᱨᱠᱟᱨ ᱥᱮ ᱵᱟᱝᱟ? ᱢᱟ ᱟᱹᱞᱤᱧ ᱱᱤᱱᱟᱹᱝ ᱞᱟᱹᱭ ᱠᱟᱛᱮ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱜᱚᱢᱠᱮ, ᱟᱸᱡᱚᱢ ᱮᱱᱟ ᱥᱮ ᱵᱟᱝ? ᱦᱮᱞᱳ᱾ ᱦᱮᱸ, ᱟᱸᱡᱚᱢ ᱮᱱᱟ, ᱥᱤᱝᱨᱟᱹᱭ ᱜᱚᱢᱠᱮ, ᱟᱸᱡᱚᱢ ᱮᱱᱟ ᱠᱟᱱᱟ᱾ ᱟᱨ ᱜᱚᱢᱠᱮ, ᱱᱚᱣᱟ ᱡᱮ ᱢᱤᱫᱴᱟᱝ ᱠᱚ ᱠᱩᱞᱤ ᱠᱮᱫ ᱞᱤᱧᱟ, 13 ᱠᱷᱚ ᱫᱷᱟᱨᱟ ᱫᱚ ᱪᱮᱫ ᱠᱟᱱᱟ, ᱚᱱᱟ ᱞᱮ ᱵᱟᱧᱪᱟᱣᱮᱫᱼᱟ, ᱵᱟᱝᱠᱷᱟᱱ ᱛᱚ ᱥᱚᱢᱟᱡᱽ ᱛᱟᱵᱚᱱ ᱜᱩᱡᱩᱜᱼᱟ᱾ ᱱᱚᱣᱟ ᱢᱟ ᱞᱟᱥᱴ ᱨᱮ ᱱᱤᱱᱟᱹᱝ ᱜᱚᱢᱠᱮ ᱛᱤᱠᱤᱱ ᱠᱤᱱ ᱞᱟᱹᱭ ᱥᱚᱫᱚᱨ ᱞᱮᱠᱷᱟᱱ ᱟᱵᱚ ᱦᱚᱸᱵᱚᱱ ᱵᱟᱰᱟᱭ ᱠᱮᱭᱟ ᱦᱩᱱᱟᱹᱝ᱾ ᱢᱟ ᱥᱟᱱᱟᱢ ᱠᱚᱜᱮ ᱫᱚᱦᱲᱟ ᱛᱮ ᱟᱨᱦᱚᱸ ᱡᱚᱦᱟᱨ᱾ ᱟᱨ ᱥᱤᱝᱨᱟᱹᱭ ᱦᱮᱢᱵᱨᱚᱢᱟᱜ ᱠᱟᱛᱷᱟᱧ ᱟᱸᱡᱚᱢ ᱠᱮᱫ, ᱟᱹᱰᱤ ᱥᱟᱨᱦᱟᱣ᱾ ᱟᱫᱚ ᱥᱤᱝᱨᱟᱹᱭ, ᱟᱢ ᱩᱱᱠᱩᱣᱟᱜ ᱢᱤᱴᱤᱝ ᱨᱮ ᱥᱮᱞᱮᱫ ᱠᱟᱛᱮᱢ ᱞᱟᱹᱭᱟᱫ ᱠᱚᱣᱟ ᱡᱮ ᱥᱟᱨᱱᱟ ᱫᱷᱚᱨᱚᱢ ᱠᱳᱰ ᱵᱚ ᱵᱟᱧᱪᱟᱣᱟ ᱪᱮ ᱵᱟᱝᱜᱮ? ᱟᱫᱚ ᱩᱱᱠᱩ ᱫᱚ ᱯᱷᱤᱨ ᱦᱟᱺᱰᱤ ᱨᱮ ᱦᱮᱡ ᱠᱟᱛᱮ ᱠᱚ ᱴᱷᱟᱠᱮᱫ ᱮᱱᱟ᱾ ᱟᱫᱚ ᱟᱢ ᱪᱮᱫ ᱮᱢ ᱢᱮᱛᱟᱫ ᱠᱚᱣᱟ? ᱟᱨ ᱩᱱᱠᱩ ᱢᱩᱪᱟᱹᱫ ᱨᱮ ᱪᱮᱫ ᱠᱚ ᱢᱮᱱᱮᱜᱼᱟ? ᱦᱟᱺᱰᱤ ᱢᱟᱨᱟᱝ ᱪᱮ ᱥᱟᱨᱱᱟ ᱫᱷᱚᱨᱚᱢ ᱠᱳᱰ ᱢᱟᱨᱟᱝ? ᱦᱟᱺᱰᱤ ᱵᱚ ᱵᱟᱧᱪᱟᱣᱟ ᱪᱮ ᱥᱟᱨᱱᱟ ᱫᱷᱚᱨᱚᱢ ᱠᱳᱰ ᱵᱚ ᱵᱟᱧᱪᱟᱣᱟ? ᱚᱱᱠᱟ ᱠᱟᱛᱷᱟ ᱵᱟᱭ ᱨᱟᱠᱟᱵ ᱞᱮᱱᱟ ᱟᱢ ᱥᱮᱫ ᱠᱷᱚᱱ? ᱟᱫᱚ ᱱᱚᱣᱟ ᱨᱮᱱᱟᱜ ᱫᱚ ᱜᱚᱢᱠᱮ ᱛᱮᱞᱟ ᱢᱟ ᱵᱟᱝ ᱠᱚ ᱮᱢ ᱞᱮᱜᱼᱟ᱾ ᱟᱫᱚ ᱠᱚ ᱢᱮᱱ ᱠᱮᱜᱼᱟ, ᱢᱤᱫ ᱫᱷᱟᱣ ᱨᱮ ᱵᱚᱱᱫ ᱦᱚᱪᱚᱭᱮᱫ ᱵᱚᱱᱟᱭ ᱵᱚᱸᱜᱟ ᱠᱚᱢᱟ, ᱟᱥᱛᱮ ᱟᱥᱛᱮ ᱛᱮᱠᱚ ᱢᱮᱱᱮᱜᱼᱟ᱾ ᱟᱫᱚ ᱱᱚᱝᱠᱟ ᱦᱚᱸᱞᱤᱧ ᱢᱮᱛᱟᱜ ᱠᱚᱣᱟ, ᱟᱥᱛᱮ ᱟᱥᱛᱮ ᱛᱮᱫᱚ ᱱᱚᱣᱟ ᱡᱮ ᱥᱮᱱᱥᱟᱥ, ᱟᱵᱚᱣᱟᱜ ᱱᱚᱣᱟ ᱟᱱᱫᱳᱞᱚᱱ ᱠᱷᱟᱹᱛᱤᱨ ᱛᱮ ᱯᱟᱞᱮ ᱥᱮᱱᱥᱟᱥ ᱦᱚᱸᱭ ᱵᱚᱱᱫ ᱟᱠᱟᱫᱼᱟᱭ, ᱛᱤᱥ ᱛᱟᱨᱮ ᱥᱮᱱᱥᱟᱥ ᱮ ᱠᱚᱨᱟᱣᱟ, ᱡᱚᱱᱚᱜᱚᱬᱚᱱᱟ ᱠᱚ᱾ ᱟᱫᱚ ᱱᱤᱛ ᱡᱩᱫᱤ ᱚᱱᱠᱟ ᱥᱯᱤᱰ ᱡᱩᱫᱤ ᱵᱟᱵᱚᱱ ᱪᱟᱞᱟᱜᱼᱟ, ᱛᱟᱦᱚᱞᱮ ᱟᱵᱚ ᱵᱚᱱ ᱪᱟᱯᱚ ᱡᱩᱲᱩᱜ ᱜᱮᱭᱟ᱾ ᱚᱱᱟ ᱫᱚ ᱩᱛᱛᱚᱨ ᱫᱚ ᱵᱟᱝ ᱠᱟᱱᱟ᱾ ᱩᱱᱠᱩᱣᱟᱜ ᱢᱮᱱ ᱵᱟᱹᱭ ᱵᱟᱹᱭ ᱛᱮ ᱵᱚᱱᱫᱚᱭᱟᱭ᱾ ᱦᱳᱭ᱾ ᱠᱚ ᱯᱩᱨᱟᱹ ᱠᱚ ᱜᱟᱞᱢᱟᱨᱟᱣ ᱠᱮᱜᱼᱟ, ᱦᱟᱺᱰᱤ ᱯᱟᱹᱨᱣᱟᱹ ᱛᱮᱜᱮ ᱵᱚ ᱛᱟᱭᱚᱢᱚᱜ ᱠᱟᱱᱟ, ᱜᱩᱡᱩᱜ ᱠᱟᱱᱟ, ᱱᱚᱣᱟ ᱫᱚᱵᱚ ᱵᱟᱹᱜᱤᱭᱟ, ᱚᱱᱟ ᱢᱟᱠᱚ ᱜᱟᱞᱢᱟᱨᱟᱣ ᱠᱮᱜᱼᱟ ᱛᱚ ᱡᱮᱛᱮ ᱦᱚᱲ᱾ ᱦᱳᱭ, ᱡᱷᱚᱛᱚ ᱦᱚᱲ ᱠᱚ ᱜᱟᱞᱢᱟᱨᱟᱣ ᱠᱮᱜᱼᱟ ᱠᱚ᱾ ᱟᱨ ᱦᱳᱭ, ᱟᱫᱚ ᱵᱟᱹᱲᱤᱡ ᱜᱮᱭᱟ ᱚᱱᱟ ᱢᱮᱱᱛᱮ ᱛᱚᱠᱚ ᱜᱟᱞᱢᱟᱨᱟᱣ ᱠᱮᱜᱼᱟ ᱪᱮ ᱱᱚᱣᱟ ᱫᱚᱵᱚ ᱵᱟᱹᱜᱤᱭᱟᱜᱼᱟ᱾ ᱦᱳᱭ, ᱚᱱᱟ ᱢᱟᱠᱚ ᱢᱮᱱ ᱠᱮᱫ ᱜᱮᱭᱟ᱾ ᱛᱟᱯᱚᱨᱮ ᱜᱚᱢᱠᱮ ᱟᱨᱦᱚᱸ ᱠᱚ ᱢᱮᱱ ᱠᱮᱜᱼᱟ, ᱱᱚᱣᱟ ᱡᱟᱦᱮᱨ ᱨᱮ ᱯᱨᱚᱛᱮᱠ ᱫᱤᱱ ᱨᱚᱵᱤᱵᱟᱨ ᱠᱤ ᱨᱳᱵᱵᱟᱨ ᱵᱚᱱ ᱜᱟᱞᱢᱟᱨᱟᱣᱟ, ᱫᱩᱲᱩᱵ ᱟᱵᱚᱱ᱾ ᱟᱨ ᱚᱱᱟ ᱠᱚ ᱯᱷᱟᱞᱛᱩ ᱠᱟᱛᱷᱟ ᱠᱚ ᱟᱞᱚᱢ ᱨᱚᱲᱟ᱾ ᱟᱢ ᱦᱚᱸ ᱱᱚᱜᱼᱚ ᱱᱚᱝᱠᱟ ᱟᱯᱮ ᱞᱤᱰᱟᱨ ᱠᱚ ᱴᱷᱤᱠ ᱵᱟᱯᱮ ᱵᱩᱡᱷᱟᱹᱣᱟ ᱛᱚ, ᱚᱱᱟᱛᱮ ᱦᱚᱲ ᱦᱚᱸ ᱴᱷᱤᱠ ᱵᱟᱯᱮ ᱵᱩᱡᱷᱟᱹᱣ ᱫᱟᱲᱮᱭᱟᱠᱚᱣᱟ᱾ ᱦᱟᱱᱛᱮ ᱱᱟᱛᱮ ᱢᱟᱱᱮ ᱠᱟᱛᱷᱟ ᱦᱟᱱᱛᱮ ᱱᱟᱛᱮ ᱞᱮᱠᱷᱟᱱ ᱡᱟᱦᱟᱸ ᱢᱤᱫ ᱴᱷᱮᱱ ᱩᱱᱤ ᱥᱟᱵ ᱰᱟᱴᱚᱵ ᱮ ᱦᱩᱭᱩᱜᱼᱟ᱾ ᱪᱮ ᱟᱯᱮ ᱜᱮᱯᱮ ᱢᱮᱱ ᱠᱮᱜᱼᱟ ᱦᱟᱺᱰᱤ ᱯᱟᱹᱨᱣᱟᱹ ᱛᱮ ᱥᱚᱢᱟᱡᱽ ᱛᱟᱭᱚᱢᱚᱜ ᱠᱟᱱᱟ᱾ ᱪᱮᱫᱟᱜ? ᱦᱟᱺᱰᱤ ᱯᱟᱹᱨᱣᱟᱹ ᱵᱟᱹᱲᱤᱡ ᱡᱤᱱᱤᱥ ᱠᱟᱱᱟ, ᱵᱩᱵᱩᱞᱟ᱾ ᱟᱨ ᱵᱩᱞ ᱦᱚᱲ ᱥᱟᱞᱟᱜ ᱠᱟᱛᱷᱟ ᱵᱟᱭ ᱜᱟᱯᱟᱱᱟ, ᱵᱟᱝ ᱡᱩᱢᱤᱫᱚᱜᱼᱟ᱾ ᱤᱱᱟᱹᱠᱷᱟᱱ ᱱᱚᱣᱟ ᱵᱚ ᱵᱟᱹᱜᱤᱭᱟ, ᱛᱚᱵᱮ ᱛᱚᱵᱚ ᱜᱟᱯᱟᱱᱚᱜᱼᱟ, ᱡᱩᱢᱤᱫᱚᱜᱼᱟ ᱟᱨ ᱵᱚ ᱞᱟᱦᱟᱜᱼᱟ᱾ ᱟᱫᱚ ᱟᱨᱦᱚᱸ ᱡᱚᱠᱷᱚᱱ ᱠᱟᱛᱷᱟ ᱦᱮᱡ ᱮᱱᱟ, ᱵᱟᱝᱟ ᱜᱚᱢᱠᱮ ᱢᱟ ᱦᱟᱺᱰᱤ ᱵᱚᱫᱚᱞ ᱵᱮᱨᱮᱞ ᱫᱟᱜ ᱛᱮ ᱵᱚᱸᱜᱟ ᱵᱩᱨᱩ ᱦᱚᱪᱚᱭᱮᱫ ᱠᱚᱣᱟ᱾ ᱟᱨᱮ, ᱟᱯᱮ ᱡᱮᱛᱮ ᱦᱚᱲ ᱯᱮ ᱢᱮᱱᱮᱜᱼᱟ ᱦᱟᱺᱰᱤ ᱯᱟᱹᱨᱣᱟᱹ ᱵᱚ ᱵᱟᱹᱜᱤᱭᱟ, ᱛᱚ ᱵᱟᱹᱜᱤ ᱞᱮᱠᱷᱟᱱᱮᱢ ᱪᱮᱫ ᱛᱮᱢ ᱠᱟᱹᱢᱤᱭᱟ? ᱚᱱᱟᱛᱮ ᱢᱤᱫᱴᱟᱝ ᱵᱤᱠᱚᱞᱯᱚᱭ ᱥᱚᱫᱚᱨ ᱠᱮᱜᱼᱟ, ᱵᱮᱨᱮᱞ ᱫᱟᱜ᱾ ᱟᱨ ᱚᱱᱟ ᱥᱟᱞᱟᱜ ᱛᱮ ᱯᱨᱚᱥᱱᱚ ᱨᱟᱠᱟᱵ ᱠᱟᱱᱟ ᱡᱮ ᱦᱟᱺᱰᱤᱢ ᱵᱟᱧᱪᱟᱣᱟ ᱪᱮ ᱥᱟᱨᱱᱟ ᱫᱷᱚᱨᱚᱢ ᱠᱳᱰᱮᱢ ᱵᱟᱧᱪᱟᱣᱟ? ᱢᱟ ᱞᱟᱹᱭ ᱯᱮ᱾ ᱟᱨ ᱟᱢᱟᱜ ᱫᱷᱚᱨᱚᱢ ᱨᱮᱭᱟᱜ ᱞᱟᱭᱥᱮᱱᱥ ᱜᱮ ᱵᱟᱹᱱᱩᱜᱼᱟ, ᱜᱟᱹᱰᱤ ᱨᱮᱭᱟᱜ ᱱᱚᱢᱵᱚᱨ, ᱢᱮᱱᱠᱷᱟᱱ ᱚᱠᱟ ᱞᱮᱠᱟ ᱵᱚ ᱵᱚᱸᱜᱟ ᱵᱩᱨᱩᱭᱟ, ᱚᱱᱟ ᱨᱮᱭᱟᱜ ᱢᱟ ᱠᱳᱭ ᱢᱚᱛᱞᱚᱵ ᱜᱮ ᱵᱟᱹᱱᱩᱜᱼᱟ᱾ ᱟᱢᱟᱜ ᱫᱷᱚᱨᱚᱢ ᱵᱟᱹᱱᱩᱜᱼᱟ, ᱢᱟᱱᱮ ᱵᱚᱦᱚᱜ ᱜᱮᱛᱟᱢ ᱵᱟᱹᱱᱩᱜᱼᱟ, ᱤᱱᱟᱹᱠᱷᱟᱱ ᱛᱤ ᱡᱟᱸᱜᱟ ᱨᱮᱭᱟᱜ ᱪᱮᱫ ᱮᱢ ᱧᱩᱛᱩᱢᱟ? ᱛᱚ ᱱᱚᱣᱟ ᱠᱚ ᱦᱩᱭᱱᱟ ᱢᱤᱫᱴᱟᱝ ᱠᱟᱛᱷᱟ᱾ ᱫᱚᱥᱟᱨ, ᱚᱱᱩᱪᱷᱮᱫ 13 ᱨᱮᱭᱟᱜ ᱠᱟᱛᱷᱟᱢ ᱞᱟᱹᱭ ᱠᱮᱜᱼᱟ ᱪᱮ? ᱦᱳᱭ, ᱦᱳᱭ᱾ 13 ᱠᱷᱚ ᱨᱮᱱᱟᱜ᱾ ᱦᱮᱸ? 13 ᱠᱷᱚ ᱨᱮᱱᱟᱜ, 2 ᱨᱮᱱᱟᱜ᱾ ᱚᱱᱟ ᱫᱚ ᱱᱚᱝᱠᱟ ᱠᱟᱱᱟ, ᱥᱚᱝᱵᱤᱫᱷᱟᱱ ᱨᱮ ᱢᱤᱫᱴᱟᱝ ᱚᱱᱩᱪᱷᱮᱫ ᱢᱮᱱᱟᱜᱼᱟ, 13 ᱨᱮᱭᱟᱜ 3 ᱟᱨ ᱠᱚ, ᱟᱨᱴᱤᱠᱮᱞ 13(3)(a)᱾ ᱟᱫᱚ ᱱᱚᱣᱟ ᱫᱚ ᱱᱩᱠᱩ ᱢᱩᱨᱩᱠᱷ ᱦᱚᱲ ᱞᱮᱠᱟ ᱩᱱᱟᱹᱜ ᱵᱟᱠᱚ ᱵᱩᱡᱷᱟᱹᱣᱟ᱾ ᱱᱩᱠᱩ ᱫᱚᱠᱚ ᱪᱮᱫ ᱟᱠᱟᱫ ᱠᱚᱣᱟ ᱛᱤᱱᱟᱹᱜ ᱜᱟᱱ NGO ᱣᱟᱞᱟ, ᱡᱮ ᱚᱱᱩᱪᱷᱮᱫ 13(3) ᱠᱟ ᱠᱟᱨᱚᱱ ᱪᱮᱛᱟᱱ ᱨᱮᱫᱚ ᱯᱟᱨᱞᱤᱭᱟᱢᱮᱱᱴ ᱟᱨ ᱟᱥᱮᱢᱵᱞᱤ, ᱢᱟᱱᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱨᱮᱭᱟᱜ ᱠᱟᱹᱱᱩᱱ ᱫᱚ ᱵᱟᱭ ᱞᱟᱹᱜᱩᱜᱼᱟ᱾ ᱟᱨ ᱟᱵᱚᱣᱟᱜ ᱰᱟᱸᱰᱚᱢ ᱵᱟᱨᱚᱱ, ᱰᱟᱹᱱ ᱯᱟᱱᱛᱮ, ᱨᱩᱢᱩᱜ ᱵᱩᱞᱩᱜ ᱠᱚᱫᱚ ᱴᱷᱤᱠ ᱜᱮᱭᱟ᱾ ᱟᱫᱚ ᱱᱚᱣᱟ ᱫᱚ ᱵᱤᱞᱠᱩᱞ ᱵᱷᱩᱞ ᱠᱟᱱᱟ᱾ ᱢᱩᱥᱚᱞᱢᱟᱱ ᱠᱚᱦᱚᱸ ᱢᱟᱲᱟᱝ ᱠᱚ ᱢᱮᱱᱮᱫ ᱛᱟᱦᱮᱸᱫ ᱛᱤᱱ ᱛᱟᱞᱟᱠ, ᱢᱟᱱᱮ ᱢᱩᱥᱚᱞᱢᱟᱱ ᱫᱚ ᱟᱡ ᱵᱟᱹᱦᱩ ᱯᱮ ᱫᱷᱟᱣ ᱛᱟᱞᱟᱠ, ᱛᱟᱞᱟᱠ, ᱛᱟᱞᱟᱠ ᱮ ᱢᱮᱛᱟᱭ ᱠᱷᱟᱱ ᱜᱮ ᱩᱱᱤ ᱫᱚᱭ ᱟᱣᱩᱴᱚᱜᱼᱟ᱾ ᱤᱱᱟᱹ ᱠᱷᱟᱱ ᱢᱩᱥᱚᱞᱢᱟᱱ ᱠᱩᱲᱤ ᱠᱚ ᱥᱩᱯᱨᱤᱢ ᱠᱳᱨᱴ ᱨᱮᱠᱚ ᱠᱮᱥ ᱠᱮᱜᱼᱟ ᱟᱨ ᱥᱩᱯᱨᱤᱢ ᱠᱳᱨᱴ ᱮ ᱵᱤᱪᱟᱹᱨ ᱠᱮᱜᱼᱟ᱾ ᱛᱚ ᱢᱩᱥᱚᱞᱢᱟᱱ ᱦᱚᱸᱠᱚ ᱢᱮᱱᱮᱫ ᱛᱟᱦᱮᱸᱫ, ᱱᱚᱣᱟ ᱫᱚ ᱟᱞᱮᱭᱟᱜ ᱯᱨᱚᱛᱷᱟ ᱯᱚᱨᱚᱢᱯᱚᱨᱟ ᱠᱟᱱᱟ, ᱱᱚᱣᱟ ᱫᱚ ᱵᱟᱯᱮ ᱦᱟᱴᱟᱣ ᱫᱟᱲᱮᱭᱟᱜᱼᱟ᱾ ᱛᱚ ᱥᱩᱯᱨᱤᱢ ᱠᱳᱨᱴ ᱵᱤᱪᱟᱹᱨ ᱟᱨ ᱯᱷᱚᱭᱥᱞᱟᱭ ᱮᱢ ᱠᱮᱜᱼᱟ ᱡᱮ ᱟᱯᱮᱭᱟᱜ ᱢᱩᱥᱚᱞᱢᱟᱱ ᱫᱷᱚᱨᱚᱢ ᱟᱨ ᱥᱚᱢᱟᱡᱽ ᱟᱨ ᱯᱚᱨᱚᱢᱯᱚᱨᱟ ᱠᱷᱚᱡ ᱢᱟᱨᱟᱝᱟ ᱥᱚᱝᱵᱤᱫᱷᱟᱱ ᱵᱷᱟᱨᱚᱛ ᱨᱮᱭᱟᱜ᱾ ᱟᱨ ᱵᱷᱟᱨᱚᱛ ᱨᱮᱭᱟᱜ ᱥᱚᱝᱵᱤᱫᱷᱟᱱ ᱨᱮᱫᱚ ᱯᱩᱨᱩᱥ ᱟᱨ ᱥᱛᱨᱤ ᱵᱚᱨᱟᱵᱚᱨ ᱮ ᱢᱮᱱ ᱟᱠᱟᱫᱼᱟ᱾ ᱛᱚ ᱡᱟᱦᱟᱸᱭ ᱜᱮ ᱠᱩᱲᱤ ᱯᱮ ᱫᱷᱟᱣ ᱛᱟᱞᱟᱠ ᱛᱟᱞᱟᱠ ᱢᱮᱱ ᱠᱟᱛᱮ ᱵᱟᱯᱮ ᱞᱟᱜᱟ ᱫᱟᱲᱮᱭᱟᱠᱚᱣᱟ᱾ ᱤᱱᱟᱹ ᱛᱟᱭᱚᱢ ᱠᱟᱹᱱᱩᱱ ᱵᱮᱱᱟᱣ ᱮᱱᱟ, ᱱᱤᱛ ᱡᱟᱦᱟᱸᱭ ᱚᱱᱠᱟ ᱠᱚ ᱞᱟᱜᱟ ᱠᱚᱣᱟ ᱩᱱᱠᱩ ᱡᱮᱞ ᱠᱚ ᱥᱮᱱᱚᱜ᱾ ᱛᱚ ᱱᱚᱜᱼᱚᱭ ᱡᱮ 13(3) ᱠᱚ ᱨᱮᱭᱟᱜ ᱠᱟᱛᱷᱟ ᱠᱚ ᱨᱟᱠᱟᱵᱮᱜᱼᱟ, ᱱᱩᱠᱩ ᱦᱚᱸᱠᱚ ᱪᱮᱫ ᱟᱠᱟᱫ ᱠᱚᱣᱟ ᱡᱮ ᱟᱵᱚᱣᱟᱜ ᱟᱹᱫᱤᱵᱟᱹᱥᱤ ᱥᱟᱱᱛᱟᱲ ᱠᱚᱣᱟᱜ ᱡᱟᱦᱟᱸ ᱯᱚᱨᱚᱢᱯᱚᱨᱟ, ᱯᱨᱚᱛᱷᱟ ᱠᱚ, ᱵᱚᱸᱜᱟ ᱵᱩᱨᱩ ᱠᱚ, ᱱᱚᱣᱟ ᱫᱚ ᱥᱚᱝᱵᱤᱫᱷᱟᱱ ᱠᱷᱚᱡ ᱦᱚᱸ ᱢᱟᱨᱟᱝᱟ᱾ ᱠᱮᱱᱫᱨᱚ ᱥᱚᱨᱠᱟᱨ, ᱨᱟᱡᱽᱡᱚ ᱥᱚᱨᱠᱟᱨᱟᱜ ᱠᱟᱹᱱᱩᱱ ᱠᱷᱚᱡ ᱦᱚᱸ ᱢᱟᱨᱟᱝᱟ᱾ ᱟᱫᱚ ᱱᱚᱣᱟ ᱫᱚ ᱵᱤᱞᱠᱩᱞ ᱮᱲᱮ ᱠᱟᱛᱷᱟ, ᱨᱚᱝ ᱠᱟᱛᱷᱟ ᱠᱟᱱᱟ, ᱜᱟᱞᱟᱛ ᱠᱟᱛᱷᱟ ᱠᱟᱱᱟ᱾ ᱟᱫᱚ ᱟᱵᱚ ᱛᱟᱞᱟ ᱨᱮᱫᱚ ᱱᱚᱝᱠᱟᱜ ᱠᱟᱱᱟ ᱛᱚ, ᱟᱹᱰᱤᱜᱟᱱ ᱥᱚᱝᱜᱚᱴᱷᱚᱱ ᱢᱮᱱᱟᱜᱼᱟ, ᱟᱹᱰᱤᱜᱟᱱ ᱟᱹᱭᱩᱨᱤᱭᱟᱹ ᱟᱵᱚᱨᱮᱱ ᱢᱮᱱᱟᱜ ᱠᱚᱣᱟ᱾ ᱟᱹᱭᱩᱨᱤᱭᱟᱹ ᱠᱚᱣᱟᱜ ᱚᱞ ᱯᱟᱲᱦᱟᱣ ᱦᱚᱸ ᱠᱚᱢ ᱜᱮᱭᱟ, ᱵᱩᱡᱷᱟᱹᱣ ᱦᱚᱸ ᱠᱚᱢ ᱜᱮᱭᱟ᱾ ᱚᱠᱚᱭ ᱠᱚᱪᱚ ᱪᱮᱫ ᱠᱚ ᱵᱩᱡᱷᱟᱹᱣ ᱟᱠᱚᱣᱟ, ᱚᱱᱟ ᱛᱟᱭᱚᱢ ᱨᱮᱜᱮ ᱠᱚ ᱛᱟᱦᱮᱱᱟ᱾ ᱡᱮᱥᱮ ᱢᱚᱭᱩᱨᱵᱷᱚᱸᱡᱽ ᱨᱮ ᱱᱩᱠᱩ ᱯᱮᱥᱟ ᱠᱟᱹᱱᱩᱱ ᱣᱟᱞᱟ᱾ ᱯᱮᱥᱟ ᱠᱟᱹᱱᱩᱱ ᱣᱟᱞᱟ ᱠᱚᱣᱟᱜ ᱢᱮᱱ ᱫᱚ, ᱱᱟ ᱞᱳᱠ ᱥᱚᱵᱷᱟ ᱱᱟ ᱵᱤᱫᱷᱟᱱ ᱥᱚᱵᱷᱟ, ᱥᱚᱵᱥᱮ ᱵᱚᱲᱟ ᱜᱨᱟᱢ ᱥᱚᱵᱷᱟ᱾ ᱢᱟᱱᱮ ᱞᱳᱠ ᱥᱚᱵᱷᱟ, ᱯᱟᱨᱞᱤᱭᱟᱢᱮᱱᱴ ᱟᱨ ᱮᱥᱮᱢᱵᱞᱤ ᱠᱷᱚᱱ ᱦᱚᱸ ᱢᱟᱨᱟᱝᱟ ᱜᱨᱟᱢ ᱥᱚᱵᱷᱟ᱾ ᱟᱫᱚ ᱱᱚᱣᱟ ᱦᱚᱸ ᱵᱷᱩᱞ᱾ ᱟᱨᱮ, ᱜᱨᱟᱢ ᱥᱚᱵᱷᱟ ᱫᱚ ᱪᱮᱫ ᱠᱟᱹᱱᱩᱱᱮ ᱵᱮᱱᱟᱣ ᱫᱟᱲᱮᱭᱟᱜᱼᱟ? ᱪᱮ ᱜᱨᱟᱢ ᱥᱚᱵᱷᱟ ᱫᱚ ᱥᱠᱩᱞ, ᱠᱚᱞᱮᱡᱽ, ᱨᱳᱰ, ᱨᱟᱥᱛᱟ, ᱵᱤᱡᱽᱞᱤ, ᱦᱟᱥᱯᱟᱛᱟᱞᱮ ᱵᱮᱱᱟᱣ ᱫᱟᱲᱮᱭᱟᱜᱼᱟ? ᱪᱮ ᱜᱨᱟᱢ ᱥᱚᱵᱷᱟ ᱫᱚᱨᱢᱟᱭ ᱮᱢ ᱫᱟᱲᱮᱭᱟᱜᱼᱟ? ᱛᱚ ᱱᱚᱣᱟ ᱠᱚᱫᱚ ᱯᱟᱨᱞᱤᱭᱟᱢᱮᱱᱴ ᱟᱨ ᱮᱥᱮᱢᱵᱞᱤ, ᱡᱟᱦᱟᱸ ᱨᱮ ᱮᱢᱯᱤ ᱟᱨ ᱮᱢᱮᱞᱮ ᱠᱚ ᱫᱩᱲᱩᱵᱼᱟ, ᱩᱱᱠᱩ ᱜᱮ ᱥᱚᱨᱠᱟᱨ ᱠᱚ ᱵᱮᱱᱟᱣ ᱫᱟᱲᱮᱭᱟᱜᱼᱟ᱾ ᱟᱨ ᱩᱱᱠᱩᱣᱟᱜ ᱠᱟᱛᱷᱟ ᱜᱮ ᱠᱚᱞᱮᱠᱴᱚᱨ, ᱮᱥᱯᱤ ᱫᱚᱠᱚ ᱟᱸᱡᱚᱢᱟ᱾ ᱟᱨ ᱮᱢᱯᱤ, ᱮᱢᱮᱞᱮ ᱦᱚᱸ ᱚᱸᱰᱮ ᱵᱚ ᱵᱷᱮᱡᱟ ᱟᱠᱟᱫ ᱠᱚᱣᱟ᱾ ᱛᱚ ᱡᱮᱛᱮ ᱜᱨᱟᱢ ᱥᱚᱵᱷᱟ ᱪᱮ ᱟᱹᱛᱩ ᱨᱮᱱ ᱦᱚᱲ ᱛᱚ ᱵᱷᱳᱴ ᱠᱚ ᱮᱢ ᱟᱠᱟᱜᱼᱟ᱾ ᱟᱨ ᱡᱩᱫᱤ ᱜᱨᱟᱢ ᱥᱚᱵᱷᱟ ᱜᱮ ᱡᱮᱛᱮᱭᱟᱜ ᱮ ᱠᱟᱹᱢᱤᱭᱟ, ᱮᱸᱰᱮᱠᱷᱟᱱ ᱮᱢᱮᱞᱮ, ᱮᱢᱯᱤ ᱨᱮᱭᱟᱜ ᱪᱮᱫᱟᱜ ᱵᱷᱳᱴ ᱠᱚ ᱮᱢᱮᱜᱼᱟ? ᱚᱱᱟ ᱵᱚᱨᱡᱚᱱ ᱫᱚᱨᱠᱟᱨ᱾ ᱟᱫᱚ ᱱᱚᱣᱟ ᱠᱚᱫᱚ ᱤᱧᱟᱹᱜ ᱦᱤᱥᱟᱹᱵ ᱛᱮᱫᱚ ᱵᱟᱝ ᱵᱩᱡᱷᱟᱹᱜ ᱦᱚᱲ, ᱡᱮᱭᱥᱮ ᱟᱵᱚᱨᱮᱱ ᱢᱟᱹᱡᱷᱤ ᱯᱟᱨᱜᱟᱱᱟ ᱠᱚ ᱥᱟᱸᱜᱮ, ᱵᱩᱞ ᱢᱟᱛᱟᱞ, ᱢᱩᱨᱩᱠ, ᱥᱚᱝᱵᱤᱫᱷᱟᱱ ᱟᱭᱤᱱ ᱵᱟᱠᱚ ᱵᱩᱡᱷᱟᱹᱣᱟ, ᱟᱨ ᱩᱱᱠᱩ ᱜᱮ ᱟᱹᱛᱩ ᱫᱤᱥᱚᱢ ᱠᱚ ᱪᱟᱞᱟᱣᱮᱫᱼᱟ᱾ ᱢᱟᱱᱮ ᱡᱮᱛᱮ ᱟᱹᱛᱩ ᱨᱮ ᱯᱷᱮᱞ ᱤᱧᱡᱤᱱ ᱢᱮᱱᱟᱜ ᱠᱚᱣᱟ᱾ ᱛᱚ ᱡᱟᱭᱦᱳᱠ, ᱟᱢ ᱚᱸᱰᱮᱢ ᱥᱮᱱ ᱫᱟᱲᱮᱭᱟᱫᱟ, ᱚᱱᱟ ᱞᱟᱹᱜᱤᱫ ᱥᱟᱨᱦᱟᱣ᱾ ᱟᱫᱚ ᱡᱟᱦᱟᱸ ᱨᱮᱜᱮ ᱯᱮ ᱥᱮᱱᱚᱜᱼᱟ, ᱱᱮᱛᱟ ᱠᱚ ᱜᱟᱞᱢᱟᱨᱟᱣ ᱟᱯᱮ, ᱛᱚ ᱚᱱᱟ ᱜᱟᱞᱢᱟᱨᱟᱣ ᱫᱚ ᱢᱤᱫᱴᱟᱝ ᱴᱷᱟᱹᱣᱠᱟᱹ ᱡᱟᱭᱜᱟ ᱨᱮ ᱛᱤᱸᱜᱩ ᱛᱷᱤᱨ ᱠᱮᱴᱮᱡ ᱵᱤᱫ ᱛᱮ ᱦᱩᱭᱩᱜᱼᱟ ᱥᱮ᱾ ᱟᱫᱚ ᱤᱧ ᱱᱚᱣᱟ ᱟᱵᱚᱣᱟᱜ ᱡᱩᱢ ᱢᱤᱴᱤᱝ ᱨᱤᱧ ᱟᱸᱡᱚᱢ ᱯᱮ ᱜᱮᱭᱟ ᱡᱮᱛᱮ ᱦᱚᱲ᱾ ᱟᱫᱚ ᱟᱯᱮᱭᱟᱜ ᱫᱚᱥ ᱫᱚ ᱵᱟᱝ ᱠᱟᱱᱟ, ᱱᱚᱣᱟ ᱠᱚᱫᱚ ᱴᱨᱮᱱᱤᱝ ᱞᱟᱹᱠᱛᱤᱜᱼᱟ ᱛᱚ᱾ ᱚᱠᱟᱨᱮ ᱪᱮᱫ ᱢᱮᱱ ᱦᱩᱭᱩᱜᱼᱟ, ᱪᱮᱫ ᱞᱮᱠᱟ ᱢᱮᱱ ᱦᱩᱭᱩᱜᱼᱟ, ᱵᱟᱠᱷᱟᱱ ᱠᱟᱹᱢᱤ ᱦᱚᱸ ᱪᱮᱫ ᱞᱮᱠᱟ ᱠᱟᱹᱢᱤ ᱦᱩᱭᱩᱜᱼᱟ᱾ ᱟᱫᱚ ᱟᱹᱰᱤ ᱜᱟᱱ ᱫᱚ ᱟᱹᱰᱤ ᱥᱚᱠᱛᱚᱧ ᱠᱟᱹᱢᱤ ᱠᱟᱱᱟ, ᱞᱮᱠᱤᱱ ᱨᱤᱡᱟᱞᱴ ᱫᱚ ᱪᱮᱫ ᱦᱚᱸ ᱵᱟᱹᱱᱩᱜᱼᱟ᱾ ᱟᱹᱰᱤ ᱥᱚᱠᱛᱚ ᱚᱱᱟ ᱵᱚᱞ ᱢᱟᱴᱷ ᱨᱮ ᱮᱠᱫᱚᱢ ᱤᱧ ᱫᱟᱹᱲᱮᱜᱼᱟᱹᱧ, ᱛᱷᱟᱹᱭᱟᱹᱭᱮᱜᱼᱟ, ᱞᱮᱠᱤᱱ ᱜᱳᱞ ᱫᱚ ᱵᱟᱹᱧ ᱢᱟᱨᱟᱣ ᱫᱟᱲᱮᱭᱟᱜ ᱠᱟᱱᱟ᱾ ᱟᱫᱚ ᱟᱵᱚ ᱛᱟᱞᱟᱨᱮ, ᱟᱯᱮ ᱠᱚ ᱛᱟᱞᱟᱨᱮ ᱦᱚᱸ ᱟᱹᱰᱤᱜᱟᱱ ᱚᱱᱠᱟᱱ ᱯᱞᱮᱭᱟᱨ ᱢᱮᱱᱟᱜ ᱯᱮᱭᱟ, ᱱᱟᱛᱮ ᱫᱚ ᱟᱹᱰᱤ ᱥᱚᱠᱛᱚᱧ ᱮᱱᱮᱡ ᱠᱟᱱᱟ᱾ ᱟᱨ ᱜᱳᱞ ᱫᱚ ᱵᱟᱹᱧ ᱢᱟᱨᱟᱣ ᱫᱟᱲᱮᱭᱟᱜ ᱠᱟᱱᱟ᱾ ᱟᱫᱚ ᱱᱚᱣᱟ ᱛᱷᱚᱲᱟ ᱟᱸᱴ ᱠᱟᱹᱢᱤ ᱠᱟᱱ ᱜᱮᱭᱟ, ᱠᱟᱨᱚᱱ ᱟᱨ ᱱᱚᱣᱟ ᱢᱤᱫᱴᱟᱝ ᱥᱚᱢᱟᱡᱽ ᱵᱚᱫᱚᱞ ᱨᱮᱭᱟᱜ, ᱥᱚᱢᱟᱡᱽ ᱯᱚᱨᱤᱵᱚᱨᱛᱚᱱ ᱨᱮᱭᱟᱜ, ᱡᱩᱜᱽ ᱵᱚᱫᱚᱞ ᱨᱮᱭᱟᱜ ᱟᱹᱰᱤ ᱟᱸᱴ ᱠᱟᱹᱢᱤ ᱠᱟᱱᱟ᱾ ᱟᱨ ᱚᱱᱟ ᱞᱟᱹᱜᱤᱫ ᱢᱤᱫᱴᱟᱝ ᱟᱹᱰᱤ ᱢᱟᱨᱟᱝ ᱰᱟᱠᱛᱚᱨ ᱞᱮᱠᱟ ᱢᱟᱲᱟᱝ ᱵᱤᱢᱟᱨᱤ ᱧᱟᱢ ᱚᱰᱚᱠ ᱦᱩᱭᱩᱜᱼᱟ ᱥᱮ ᱦᱚᱲᱢᱚ ᱨᱮ ᱪᱮᱫ ᱠᱟᱨᱚᱱ ᱛᱮ ᱱᱩᱭ ᱦᱚᱲᱮ ᱨᱩᱣᱟᱹᱜ ᱠᱟᱱᱟ, ᱚᱱᱟᱢ ᱧᱟᱢ ᱚᱰᱚᱠᱟ, ᱛᱚᱵᱮ ᱮᱱᱟᱝ ᱴᱷᱤᱠ ᱨᱟᱱᱮᱢ ᱮᱢ ᱫᱟᱲᱮᱭᱟᱭᱟ᱾ ᱛᱚ ᱚᱱᱠᱟᱜᱮ ᱟᱵᱚᱣᱟᱜ ᱥᱚᱢᱟᱡᱽ ᱨᱮ ᱪᱮᱫ ᱪᱮᱫ ᱵᱤᱢᱟᱨᱤ ᱢᱮᱱᱟᱜᱼᱟ, ᱪᱮᱫᱟᱜ ᱦᱚᱲ ᱠᱚ ᱱᱤᱛ ᱦᱟᱹᱵᱤᱡ ᱱᱚᱣᱟ ᱠᱚ ᱵᱟᱠᱚ ᱵᱤᱪᱟᱹᱨ ᱫᱟᱲᱮᱭᱟᱜᱼᱟ, ᱚᱱᱟ ᱵᱩᱡᱷᱟᱹᱣ ᱦᱩᱭᱩᱜᱼᱟ᱾ ᱤᱱᱟᱹ ᱛᱟᱭᱚᱢ ᱴᱷᱤᱠ ᱨᱟᱱ ᱮᱢᱚᱜ ᱦᱩᱭᱩᱜᱼᱟ᱾ ᱤᱱᱟᱹ ᱛᱟᱭᱚᱢ ᱴᱷᱤᱠ ᱛᱚᱨᱠᱚ ᱨᱮ ᱟᱹᱜᱩ ᱠᱚ ᱦᱩᱭᱩᱜᱼᱟ᱾ ᱟᱫᱚ ᱡᱟᱭᱦᱳᱠ, ᱟᱯᱮ ᱱᱤᱛ ᱯᱮ ᱠᱟᱹᱢᱤ ᱠᱟᱱᱟ ᱟᱨ ᱟᱵᱚᱣᱟᱜ ᱱᱮᱛᱟ ᱱᱤᱛᱤ ᱨᱚᱱᱱᱤᱛᱤ ᱠᱚ ᱜᱚᱴᱟ ᱪᱟᱨᱪᱟ ᱨᱮ ᱦᱮᱡ ᱮᱱᱟ᱾ ᱤᱱᱟᱹᱠᱷᱟᱱ ᱚᱱᱮ ᱡᱮ ᱡᱟᱦᱟᱸ ᱢᱤᱴᱤᱝ ᱨᱮ ᱥᱤᱝᱨᱟᱹᱭ ᱟᱢᱮᱢ ᱥᱮᱱ ᱞᱮᱱᱟ, ᱩᱱᱠᱩ ᱚᱱᱛᱚᱛᱚ ᱱᱤᱱᱟᱹᱜ ᱠᱚ ᱵᱟᱰᱟᱭ ᱟᱠᱟᱫ, ᱜᱚᱢᱠᱮ ᱫᱚ ᱦᱟᱺᱰᱤ ᱵᱚᱫᱚᱞ ᱵᱮᱨᱮᱞ ᱫᱟᱜ ᱮ ᱮᱢᱟ᱾ ᱟᱨ ᱱᱚᱣᱟ ᱠᱟᱛᱷᱟ ᱫᱨᱚᱯᱚᱫᱤ ᱢᱩᱨᱢᱩ ᱨᱟᱥᱴᱨᱚᱯᱚᱛᱤ ᱦᱚᱸ ᱵᱟᱨᱤᱯᱚᱫᱟ ᱨᱮ ᱢᱮᱱ ᱠᱮᱜᱼᱟ, 30 ᱱᱚᱵᱷᱮᱢᱵᱚᱨ 2020 ᱛᱟᱹᱨᱤᱠᱷ ᱨᱮ᱾ ᱛᱚ ᱟᱵᱚᱣᱟᱜ ᱠᱟᱛᱷᱟ ᱪᱟᱨᱪᱟ ᱨᱮᱫᱚ ᱢᱮᱱᱟᱜᱼᱟ᱾ ᱟᱨ ᱢᱩᱪᱟᱹᱫ ᱨᱮ ᱢᱤᱫᱴᱟᱝ ᱠᱟᱛᱷᱟ ᱮᱱᱟᱝ ᱥᱮᱛᱟᱜ ᱡᱩᱢ ᱨᱮᱧ ᱨᱚᱲᱮᱫ ᱛᱟᱦᱮᱸᱫ, ᱟᱵᱚᱣᱟᱜ ᱟᱹᱫᱤᱵᱟᱹᱥᱤ ᱥᱟᱱᱛᱟᱞ ᱥᱚᱢᱟᱡᱽ ᱨᱮᱫᱚ ᱵᱟᱧᱪᱟᱜ ᱨᱮᱭᱟᱜ ᱵᱮᱵᱚᱥᱛᱷᱟ ᱫᱚ ᱵᱟᱹᱱᱩᱜᱼᱟ, ᱠᱷᱟᱹᱞᱤ ᱜᱩᱡᱩᱜ ᱨᱮᱭᱟᱜ ᱵᱮᱵᱚᱥᱛᱷᱟ ᱜᱮ ᱢᱮᱱᱟᱜᱼᱟ᱾ ᱵᱚᱸᱜᱟ ᱵᱩᱨᱩ ᱪᱷᱩᱛ ᱪᱷᱟᱹᱴᱭᱟᱹᱨ ᱨᱮᱦᱚᱸ ᱚᱱᱟ ᱦᱟᱺᱰᱤ ᱯᱟᱹᱣᱨᱟᱹ ᱧᱩᱭ ᱢᱮ᱾ ᱟᱛᱩ ᱨᱮ ᱵᱩᱞ ᱢᱟᱛᱟᱞ ᱢᱩᱨᱩᱠ ᱢᱟᱹᱡᱷᱤ ᱥᱮᱸᱜᱮᱞ ᱤᱧᱡᱤᱱ, ᱢᱟᱱᱮ ᱟᱛᱩ ᱨᱤᱱᱤᱡ ᱤᱧᱡᱤᱱᱮᱢ ᱵᱮᱱᱟᱣ ᱟᱠᱟᱫ ᱛᱟᱭᱟ᱾ ᱚᱱᱠᱟᱜᱮ ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱱᱚᱜᱼᱚ ᱱᱚᱝᱠᱟᱱᱟᱜ ᱵᱮᱵᱚᱥᱛᱷᱟ ᱠᱚ ᱪᱟᱞᱟᱜ ᱠᱟᱱᱟ᱾ ᱢᱟᱱᱮ ᱰᱟᱸᱰᱚᱢ ᱠᱚᱢᱮ ᱟᱨ ᱰᱟᱸᱰᱚᱢ ᱯᱩᱭᱥᱟᱹ ᱥᱚᱠᱛᱚ ᱦᱟᱺᱰᱤ ᱯᱟᱹᱨᱣᱟᱹ ᱧᱩᱭ ᱢᱮ, ᱡᱚᱢ ᱢᱮ᱾ ᱱᱚᱣᱟ ᱫᱚ ᱚᱠᱟ ᱞᱮᱠᱟᱱ ᱱᱮᱭᱟᱭ ᱵᱮᱵᱚᱥᱛᱷᱟ? ᱱᱚᱣᱟ ᱫᱚ ᱚᱱᱱᱭᱟᱭ ᱠᱟᱱᱟ᱾ ᱡᱟᱦᱟᱸᱭ ᱜᱮ ᱥᱟᱢᱟᱡᱤᱠ ᱵᱚᱦᱤଷ୍ᱠᱟᱨ ᱠᱚᱢᱮ, ᱵᱷᱳᱴ ᱦᱟᱺᱰᱤ ᱯᱟᱹᱨᱣᱟᱹ ᱛᱮ ᱠᱤᱨᱤᱧ ᱟᱹᱠᱷᱨᱤᱧ ᱢᱮ, ᱥᱚᱠᱛᱚ ᱨᱩᱢᱩᱜ ᱢᱮ, ᱵᱩᱞᱩᱜ ᱢᱮ, ᱫᱷᱚᱨᱚᱢ ᱵᱟᱧᱪᱟᱣ ᱨᱮᱭᱟᱜ, ᱫᱷᱚᱨᱚᱢ ᱢᱟᱱᱚᱛ ᱨᱮᱭᱟᱜ ᱠᱟᱛᱷᱟ ᱟᱞᱚᱢ ᱵᱤᱪᱟᱹᱨᱟ ᱟᱛᱩ ᱨᱮ, ᱢᱟᱨᱟᱝ ᱵᱩᱨᱩ ᱵᱟᱧᱪᱟᱣ ᱠᱟᱛᱷᱟ ᱦᱚᱸ ᱟᱞᱚᱢ ᱵᱤᱪᱟᱹᱨᱟ, ᱠᱩᱬᱵᱤ ᱠᱚ ᱟᱹᱫᱤᱵᱟᱹᱥᱤ ᱞᱟᱹᱜᱤᱫ ᱚᱱᱟ ᱨᱮᱭᱟᱜ ᱤᱫᱤ ᱠᱟᱛᱮ ᱦᱚᱸ ᱟᱞᱚᱢ ᱪᱤᱱᱛᱟᱹᱭᱟ᱾ ᱟᱫᱚ ᱚᱱᱟ ᱠᱚ ᱴᱷᱤᱠ ᱞᱟᱹᱜᱤᱫ ᱤᱧ ᱟᱯᱮ ᱠᱚ ᱛᱟᱞᱟᱨᱮ ᱟᱹᱰᱤ ᱜᱟᱱ ᱱᱟᱣᱟ ᱵᱮᱵᱚᱥᱛᱷᱟ ᱨᱮᱭᱟᱜ ᱠᱟᱛᱷᱟᱧ ᱥᱟᱢᱟᱝ ᱟᱠᱟᱫᱼᱟ᱾ ᱟᱯᱮ ᱯᱮ ᱪᱮᱥᱴᱟᱭᱮᱫᱼᱟ, ᱞᱮᱠᱤᱱ ᱟᱹᱰᱤ ᱜᱟᱱ ᱟᱯᱮ ᱦᱚᱸ ᱩᱱᱟᱹᱜ ᱜᱟᱹᱦᱤᱨ ᱛᱮ ᱵᱟᱯᱮ ᱵᱩᱡᱷᱟᱹᱣᱟ ᱛᱚ᱾ ᱡᱮᱭᱥᱮ, ᱱᱚᱜᱼᱚᱭ ᱡᱩᱢᱤᱫ ᱵᱟᱠᱷᱮᱬᱤᱧ ᱵᱮᱱᱟᱣᱟᱫ ᱯᱮᱭᱟ, ᱟᱹᱛᱩ ᱟᱹᱛᱩ ᱨᱮ ᱡᱩᱢᱤᱫ ᱛᱷᱟᱱ ᱵᱚ ᱵᱮᱱᱟᱣᱟ, ᱯᱨᱚᱛᱮᱠ ᱨᱚᱵᱤᱵᱟᱨ ᱥᱚᱯᱛᱟᱦᱤᱠ ᱟᱹᱛᱩ ᱡᱩᱢᱤᱫ ᱫᱩᱲᱩᱵ ᱵᱚ ᱦᱩᱭᱟ᱾ ᱚᱱᱠᱟᱜᱮ ᱥᱟᱨᱱᱟ ᱫᱷᱚᱨᱚᱢ ᱨᱮᱭᱟᱜ ᱡᱷᱟᱸᱰᱟ ᱵᱚ ᱵᱮᱱᱟᱣ ᱠᱮᱜᱼᱟ᱾ ᱚᱱᱠᱟᱜᱤᱧ ᱢᱮᱱ ᱠᱮᱜᱼᱟ, ᱟᱹᱛᱩ ᱨᱮᱢᱟ ᱢᱟᱹᱡᱷᱤ ᱢᱮᱱᱟᱜ ᱠᱚᱣᱟ, ᱯᱚᱧᱪᱟᱭᱮᱛ ᱨᱮ ᱯᱟᱨᱜᱟᱱᱟ, ᱥᱮᱸᱜᱮᱞ ᱯᱟᱨᱜᱟᱱᱟ ᱵᱚ ᱵᱮᱱᱟᱣ ᱠᱚᱣᱟ, ᱵᱞᱚᱠ ᱨᱮ ᱥᱮᱸᱜᱮᱞ ᱯᱟᱨᱜᱟᱱᱟ, ᱡᱤᱞᱟᱹ ᱨᱮ ᱥᱮᱸᱜᱮᱞ ᱯᱟᱨᱜᱟᱱᱟ, ᱯᱚᱱᱚᱛ ᱨᱮ, ᱫᱤᱥᱚᱢ ᱨᱮ ᱥᱮᱸᱜᱮᱞ ᱯᱟᱨᱜᱟᱱᱟ᱾ ᱚᱱᱠᱟᱜᱮ Unified Rule Guide Book for Santal, ᱱᱚᱣᱟ ᱠᱚᱫᱚ ᱱᱟᱣᱟ ᱵᱮᱵᱚᱥᱛᱷᱟ ᱠᱟᱱᱟ᱾ ᱯᱷᱮᱨ ᱢᱟᱨᱮ ᱩᱭᱦᱟᱹᱨ, ᱢᱟᱨᱮ ᱰᱟᱦᱟᱨ ᱠᱷᱚᱱ ᱱᱟᱣᱟ ᱩᱭᱦᱟᱹᱨ, ᱱᱟᱣᱟ ᱰᱟᱦᱟᱨ ᱥᱮᱫ ᱵᱚ ᱛᱟᱲᱟᱢᱟ᱾ ᱛᱚ ᱱᱤᱛ ᱦᱟᱹᱵᱤᱡ ᱟᱵᱚᱣᱟᱜ ᱥᱚᱢᱟᱡᱽ ᱨᱮᱫᱚ ᱵᱮᱥ ᱪᱮᱫ ᱵᱟᱹᱲᱤᱡ ᱪᱮᱫ, ᱱᱚᱣᱟ ᱨᱮᱭᱟᱜ ᱵᱤᱪᱟᱹᱨ ᱜᱮ ᱵᱟᱹᱱᱩᱜᱼᱟ, ᱵᱮᱵᱚᱥᱛᱷᱟ ᱜᱮ ᱵᱟᱹᱱᱩᱜᱼᱟ᱾ ᱟᱫᱚ ᱟᱵᱚ ᱫᱚ ᱜᱩᱡᱩᱜ ᱵᱮᱵᱚᱥᱛᱷᱟ ᱨᱮ ᱢᱮᱱᱟᱜ ᱵᱚᱱ ᱛᱮ, ᱟᱹᱫᱤᱵᱟᱹᱥᱤ ᱥᱚᱢᱟᱡᱽ ᱫᱚ ᱡᱷᱟᱲᱠᱷᱚᱸᱰ ᱨᱟᱡᱽ ᱧᱟᱢ ᱠᱟᱛᱮ ᱦᱚᱸ ᱪᱟᱯᱚ ᱡᱩᱲᱩ, ᱥᱟᱱᱛᱟᱞᱤ ᱯᱟᱹᱨᱥᱤ ᱡᱤᱛᱠᱟᱹᱨ ᱠᱟᱛᱮ ᱦᱚᱸ ᱪᱟᱯᱚ ᱡᱩᱲᱩ᱾ ᱟᱨ ᱵᱮᱵᱚᱥᱛᱷᱟ ᱜᱮ ᱵᱟᱹᱲᱤᱡ ᱛᱮ ᱟᱵᱚ ᱚᱞᱚᱜ ᱯᱟᱲᱦᱟᱜ ᱦᱚᱲ ᱦᱚᱸ ᱚᱱᱠᱟᱜᱮ, ᱪᱟᱹᱠᱨᱤ ᱡᱤᱵᱤ ᱦᱚᱸ ᱚᱱᱠᱟᱜᱮ, ᱥᱴᱩᱰᱮᱱᱴ ᱠᱚᱦᱚᱸ ᱚᱱᱠᱟᱜᱮ, ᱢᱟᱹᱡᱷᱤ ᱠᱚᱦᱚᱸ ᱚᱱᱠᱟᱜᱮ, MLA MP ᱦᱚᱸ ᱚᱱᱠᱟᱜᱮ᱾ ᱚᱠᱟ ᱥᱮᱫ ᱠᱷᱚᱡ ᱦᱚᱸ ᱵᱟᱧᱪᱟᱜ ᱨᱮᱭᱟᱜ ᱵᱮᱵᱚᱥᱛᱷᱟ ᱪᱮ ᱵᱟᱧᱪᱟᱜ ᱨᱮᱭᱟᱜ ᱠᱟᱹᱢᱤ ᱦᱚᱨᱟ ᱫᱚ ᱱᱤᱛ ᱦᱟᱹᱵᱤᱡ ᱥᱮᱸᱜᱮᱞ ᱚᱵᱷᱤᱭᱟᱱ ᱪᱷᱟᱰᱟ ᱤᱧ ᱫᱚ ᱵᱟᱹᱧ ᱧᱮᱞ ᱧᱟᱢᱮᱜᱼᱟ᱾ ᱜᱚᱴᱟ ᱜᱮ ᱟᱹᱰᱤ ᱜᱟᱱ ᱜᱟᱶᱛᱟ ᱪᱮ ᱥᱚᱝᱜᱚᱴᱷᱚᱱ ᱢᱮᱱᱟᱜ ᱠᱚᱣᱟ ᱮᱱᱮᱡ ᱥᱮᱨᱮᱧ, ᱡᱚᱢ ᱧᱩ, ᱨᱟᱹᱥᱠᱟᱹ ᱨᱚᱢᱚᱡᱽ ᱞᱟᱹᱜᱤᱫ᱾ ᱚᱱᱟᱛᱮ ᱢᱟᱨᱟᱝ ᱵᱩᱨᱩ ᱠᱚ ᱨᱮᱡ ᱠᱮᱫ ᱵᱚᱣᱟ, ᱪᱮᱫ ᱦᱚᱸ ᱪᱤᱱᱛᱟᱹ ᱵᱷᱟᱵᱽᱱᱟ ᱵᱚᱛᱚᱨ ᱵᱟᱹᱱᱩᱜ᱾ ᱱᱤᱛ ᱥᱟᱨᱱᱟ ᱫᱷᱚᱨᱚᱢ ᱠᱳᱰ ᱢᱟᱱᱚᱛ ᱜᱮ ᱵᱟᱹᱱᱩᱜ᱾ ᱟᱵᱚᱨᱮᱱ ᱦᱚᱲ ᱠᱚ ᱠᱷᱨᱤᱥᱴᱟᱱᱚᱜ ᱠᱟᱱᱟ, ᱦᱤᱱᱫᱩᱜ ᱠᱟᱱᱟ, ᱪᱮᱫ ᱦᱚᱸ ᱵᱟᱹᱱᱩᱜ᱾ ᱟᱨᱦᱚᱸ ᱠᱩᱲᱵᱤ ᱠᱚ ᱜᱚᱴᱟ ᱠᱚ ᱢᱤᱴᱤᱝᱮᱜᱼᱟ ᱟᱹᱫᱤᱵᱟᱹᱥᱤ ᱵᱮᱱᱟᱜ ᱞᱟᱹᱜᱤᱫ᱾ ᱞᱮᱠᱤᱱ ᱚᱠᱟ ᱟᱹᱛᱩ ᱨᱮᱦᱚᱸ ᱢᱟᱹᱡᱷᱤ ᱠᱚ ᱚᱱᱟ ᱞᱟᱹᱜᱤᱫ ᱵᱟᱠᱚ ᱜᱟᱞᱢᱟᱨᱟᱣ ᱠᱟᱱᱟ ᱟᱠᱚᱨᱮᱱ ᱯᱨᱚᱡᱟ ᱥᱟᱞᱟᱜ᱾ ᱛᱚ ᱤᱧᱟᱹᱜ ᱢᱮᱱ ᱨᱮᱭᱟᱜ, ᱟᱵᱚ ᱟᱹᱫᱤᱵᱟᱹᱥᱤ ᱪᱮ ᱥᱟᱱᱛᱟᱞ ᱪᱮ ᱟᱨᱦᱚᱸ ᱮᱴᱟᱜ ᱟᱹᱫᱤᱵᱟᱹᱥᱤ ᱠᱚᱦᱚᱸ ᱟᱵᱚ ᱫᱚ ᱜᱩᱡᱩᱜ ᱵᱮᱵᱚᱥᱛᱷᱟ ᱨᱮ ᱢᱮᱱᱟᱜ ᱵᱚᱣᱟ᱾ ᱵᱟᱹᱠᱤ ᱠᱚᱣᱟᱜ ᱫᱚ ᱵᱟᱧᱪᱟᱜ ᱵᱮᱵᱚᱥᱛᱷᱟ ᱢᱮᱱᱟᱜᱼᱟ᱾ ᱢᱩᱥᱚᱞᱢᱟᱱ ᱤᱥᱟᱹᱭ ᱫᱚ ᱢᱚᱱᱫᱤᱨ ᱢᱚᱥᱡᱤᱫ ᱜᱤᱨᱡᱟᱹ ᱨᱮᱠᱚ ᱡᱟᱣᱨᱟᱜᱼᱟ, ᱵᱚᱸᱜᱟ ᱵᱩᱨᱩ ᱥᱟᱞᱟᱜ ᱛᱮᱠᱚ ᱜᱟᱞᱢᱟᱨᱟᱣᱟ, ᱵᱟᱧᱪᱟᱜ ᱨᱮᱭᱟᱜ ᱠᱚ ᱵᱤᱪᱟᱹᱨᱟ᱾ ᱵᱩᱞᱩᱜ ᱟᱨ ᱨᱩᱢᱩᱜ ᱞᱟᱹᱜᱤᱫ ᱫᱚ ᱵᱟᱠᱚ ᱡᱟᱣᱨᱟᱜᱼᱟ᱾ ᱟᱨ ᱩᱱᱠᱩ ᱫᱚ ᱟᱠᱚᱨᱮᱱ ᱦᱚᱲ ᱜᱩᱯᱤ ᱞᱟᱹᱜᱤᱫ ᱦᱚᱲ ᱢᱮᱱᱟᱜ ᱠᱚᱣᱟ᱾ ᱟᱨ ᱟᱵᱚ ᱫᱚ ᱟᱵᱚᱨᱮᱱ ᱜᱩᱯᱤ ᱞᱟᱹᱜᱤᱫ ᱡᱟᱦᱟᱸᱭ ᱦᱚᱲ ᱩᱱᱤ ᱧᱩ ᱵᱩᱞ ᱠᱚᱜ ᱠᱷᱟᱱᱮ, ᱪᱤᱞᱤ ᱜᱩᱯᱤ ᱠᱚᱣᱟᱭ? ᱢᱮᱨᱚᱢ ᱠᱚ, ᱰᱟᱝᱨᱤ ᱠᱚ, ᱠᱟᱰᱟ ᱠᱚ ᱦᱟᱱᱛᱮ ᱱᱟᱛᱮ ᱠᱚ ᱧᱤᱨ ᱟᱠᱚ, ᱧᱤᱨ ᱪᱟᱵᱟᱜ ᱠᱟᱱᱟ᱾ ᱛᱚ ᱟᱹᱰᱤ ᱟᱸᱴ ᱯᱚᱨᱤᱥᱛᱷᱤᱛᱤ ᱨᱮᱵᱚ ᱡᱷᱟᱹᱞᱤ ᱛᱷᱟᱹᱞᱤ ᱟᱠᱟᱱᱟ᱾ ᱮᱱ ᱨᱮᱦᱚᱸ ᱟᱯᱮ ᱯᱮ ᱪᱮᱥᱴᱟᱭᱮᱫᱼᱟ, ᱟᱨ ᱟᱯᱮᱭᱟᱜ ᱫᱚ ᱫᱚᱥ ᱫᱚ ᱵᱟᱝ ᱠᱟᱱᱟ᱾ ᱱᱚᱣᱟ ᱥᱚᱢᱟᱡᱽ ᱜᱮ ᱜᱩᱡᱩᱜ ᱦᱚᱨ ᱨᱮ ᱢᱮᱱᱟᱭᱟ, ᱜᱩᱡᱩᱜ ᱵᱮᱵᱚᱥᱛᱷᱟ ᱜᱮ ᱡᱩᱜᱽ ᱡᱩᱜᱽ ᱠᱷᱚᱱ ᱮ ᱟᱯᱱᱟᱨ ᱟᱠᱟᱫᱼᱟ᱾ ᱟᱫᱚ ᱚᱱᱟᱛᱮ ᱱᱤᱭᱟᱹ ᱫᱷᱟᱣ ᱥᱚᱨᱠᱟᱨ ᱟᱞᱴᱤᱢᱮᱴᱟᱢ ᱥᱟᱞᱟᱜ ᱥᱚᱢᱟᱡᱽ ᱦᱚᱸ ᱱᱚᱜᱼᱚᱭ ᱟᱞᱴᱤᱢᱮᱴᱟᱢ ᱵᱚ ᱮᱢᱟᱭ ᱠᱟᱱᱟ᱾ ᱟᱫᱚ ᱢᱟ ᱴᱷᱤᱠ ᱜᱮ, ᱱᱤᱛ ᱟᱹᱛᱩ ᱟᱹᱛᱩ ᱯᱮ ᱥᱮᱴᱮᱨᱚᱜ ᱠᱟᱱᱟ, ᱦᱟᱸᱰᱮ ᱱᱟᱰᱮ ᱢᱤᱴᱤᱝ ᱠᱚᱨᱮ ᱯᱮ ᱥᱮᱴᱮᱨᱚᱜ ᱠᱟᱱᱟ, ᱮᱴᱟᱜ ᱥᱚᱝᱜᱚᱴᱷᱚᱱ ᱠᱚᱦᱚᱸ ᱠᱟᱹᱡ ᱠᱟᱹᱡ ᱛᱮ ᱦᱟᱺᱰᱤ ᱵᱚᱫᱚᱞ ᱵᱮᱨᱮᱞ ᱫᱟᱜ ᱥᱮᱫ ᱠᱚ ᱥᱮᱱᱚᱜ ᱜᱮᱭᱟ, ᱥᱮᱱᱚᱜ ᱛᱮ ᱦᱩᱭ ᱟᱠᱚᱣᱟ᱾ ᱟᱨ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ ᱵᱤᱪᱟᱹᱨ ᱛᱮ ᱦᱩᱭ ᱟᱠᱚᱣᱟ᱾ ᱠᱩᱬᱵᱤ ᱢᱟᱛᱚ ᱠᱷᱚᱡ ᱵᱟᱧᱪᱟᱜ ᱛᱮᱜᱮ ᱦᱩᱭ ᱟᱠᱚᱣᱟ᱾ ᱥᱟᱱᱛᱟᱞᱤ ᱟᱵᱚ ᱨᱟᱡᱽ ᱵᱷᱟᱥᱟ ᱵᱮᱱᱟᱣ ᱠᱟᱛᱮ ᱡᱟᱦᱟᱸ ᱵᱟᱝ ᱡᱟᱦᱟᱸ ᱨᱟᱡᱽ ᱨᱮ ᱥᱚᱨᱠᱟᱨᱟᱜ ᱜᱚᱲᱚ ᱛᱮ ᱚᱱᱟ ᱫᱷᱟᱹᱨᱛᱤ ᱡᱟᱠᱟᱛ ᱨᱮ ᱱᱚᱣᱟ ᱵᱷᱟᱥᱟ ᱟᱨ ᱚᱞᱪᱤᱠᱤ ᱯᱟᱥᱱᱟᱣ ᱞᱟᱹᱜᱤᱫ ᱡᱷᱟᱸᱰᱟ ᱵᱤᱫ ᱛᱮᱜᱮ ᱦᱩᱭᱩᱜᱼᱟ᱾ ᱱᱚᱣᱟ ᱠᱚᱜᱮ ᱵᱟᱧᱪᱟᱜ ᱨᱮᱭᱟᱜ ᱵᱮᱵᱚᱥᱛᱷᱟ ᱠᱟᱱᱟ᱾ ᱟᱫᱚ ᱡᱮᱦᱮᱛᱩ ᱟᱵᱚᱨᱮᱱ ᱥᱟᱸᱜᱮ ᱥᱚᱝᱜᱚᱴᱷᱚᱱ ᱨᱮᱱ ᱟᱹᱭᱩᱨᱤᱭᱟᱹ ᱥᱟᱸᱜᱮ ᱢᱟᱹᱡᱷᱤ ᱯᱟᱨᱜᱟᱱᱟ, ᱥᱟᱸᱜᱮ ᱪᱟᱹᱠᱨᱤ ᱡᱤᱵᱤ, ᱥᱟᱸᱜᱮ ᱟᱹᱫᱤᱵᱟᱹᱥᱤ MLA, MP ᱟᱨ ᱥᱟᱸᱜᱮ ᱥᱴᱩᱰᱮᱱᱴ ᱠᱚ ᱱᱚᱣᱟ ᱠᱚ ᱵᱟᱝ ᱠᱚ ᱵᱟᱰᱟᱭᱟ᱾ ᱟᱨ ᱤᱧ ᱢᱟ ᱱᱚᱝᱠᱟᱧ ᱵᱩᱡᱷᱟᱹᱣᱟ, ᱯᱟᱞᱮᱫ ᱤᱧ ᱵᱟᱹᱧ ᱡᱚᱱᱚᱢ ᱠᱚᱜ ᱪᱮ ᱟᱯᱮ ᱛᱟᱞᱟᱨᱮ ᱱᱚᱣᱟ ᱠᱚ ᱵᱟᱹᱧ ᱨᱚᱲ ᱠᱮᱭᱟᱹᱧ, ᱠᱟᱹᱢᱤ ᱠᱮᱭᱟ, ᱤᱱᱟᱹ ᱠᱷᱟᱱ ᱫᱚ ᱟᱯᱮ ᱦᱚᱸ ᱤᱱᱠᱟᱹ ᱜᱮᱯᱮ ᱛᱟᱦᱮᱱᱟ ᱦᱩᱱᱟᱹᱝ, ᱤᱱᱠᱟᱹ ᱜᱮᱯᱮ ᱛᱟᱦᱮᱱᱟ, ᱩᱱᱠᱩ ᱠᱚ ᱥᱟᱞᱟᱜ ᱜᱮ ᱦᱟᱸᱰᱮ ᱱᱟᱰᱮ ᱡᱟᱹᱞᱤ ᱛᱟᱹᱞᱤ᱾ ᱟᱵᱚ ᱫᱚ ᱱᱤᱛ ᱟᱨᱦᱚᱸ ᱢᱤᱫᱴᱟᱝ ᱥᱴᱮᱡᱽ ᱨᱤᱧ ᱥᱮᱴᱮᱨ ᱠᱮᱫ ᱯᱮᱭᱟ, ᱡᱮ ᱡᱮᱛᱮ ᱯᱚᱞᱤᱴᱤᱠᱟᱞ ᱯᱟᱨᱴᱤ ᱜᱮ ᱢᱤᱫ ᱞᱮᱠᱟ ᱟᱹᱫᱤᱵᱟᱹᱥᱤ ᱜᱚᱜᱚᱡ ᱵᱮᱵᱚᱥᱛᱷᱟ ᱜᱮᱠᱚ ᱠᱟᱹᱢᱤ ᱠᱟᱱᱟ᱾ ᱚᱠᱚᱭ ᱯᱟᱨᱴᱤ ᱦᱚᱸ ᱟᱵᱚ ᱞᱟᱹᱜᱤᱫ ᱫᱚ ᱵᱟᱠᱚ ᱨᱚᱲ ᱫᱟᱲᱮᱭᱟᱜᱼᱟ, ᱩᱱᱠᱩ ᱴᱷᱮᱱ ᱟᱹᱫᱤᱵᱟᱹᱥᱤ ᱮᱡᱮᱱᱰᱟ ᱵᱟᱹᱱᱩᱜᱼᱟ᱾ ᱚᱱᱟᱛᱮ ᱟᱵᱚ ᱫᱚ ᱱᱤᱛ ᱯᱟᱨᱴᱤ ᱵᱤᱥᱮᱥ ᱪᱮ ᱵᱷᱳᱴ ᱵᱤᱥᱮᱥ ᱵᱟᱧᱪᱟᱣ ᱵᱚᱫᱚᱞ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱮᱡᱮᱱᱰᱟ ᱵᱚ ᱥᱮᱴ ᱟᱠᱟᱫᱼᱟ᱾ ᱢᱟᱨᱟᱝ ᱡᱩᱢᱤᱫ ᱵᱮᱱᱟᱣ ᱨᱮᱭᱟᱜ ᱠᱟᱛᱷᱟ ᱵᱚ ᱯᱟᱥᱱᱟᱣᱮᱫᱼᱟ ᱟᱨ ᱥᱚᱢᱟᱡᱽ ᱥᱩᱫᱷᱟᱹᱨ ᱠᱟᱛᱷᱟ ᱦᱚᱸᱵᱚ ᱢᱮᱱᱮᱫᱼᱟ᱾ ᱮᱴᱟᱜ ᱠᱚᱫᱚ ᱵᱟᱠᱚ ᱢᱮᱱᱮᱫᱼᱟ, ᱵᱚᱛᱚᱨ ᱛᱮ ᱢᱮᱱ ᱞᱮᱠᱷᱟᱱ ᱥᱟᱸᱜᱮ ᱦᱚᱲ ᱠᱚ ᱵᱷᱤᱲᱠᱟᱹᱜᱼᱟ᱾ ᱢᱟᱱᱮ ᱩᱱᱠᱩᱣᱟᱜ ᱩᱫᱽᱫᱮᱥᱥᱚ ᱫᱚ ᱟᱠᱚᱣᱟᱜ ᱫᱚᱠᱟᱱ ᱪᱟᱞᱟᱜ ᱢᱟ᱾ ᱟᱨ ᱟᱵᱚᱣᱟᱜ ᱩᱫᱽᱫᱮᱥᱥᱚ ᱫᱚ ᱥᱚᱢᱟᱡᱽ ᱵᱟᱧᱪᱟᱜ ᱢᱟ᱾ ᱴᱷᱤᱠ ᱜᱮᱭᱟ, ᱛᱚ ᱥᱟᱨ, ᱚᱱᱟ ᱥᱚᱱᱫᱮᱥ ᱦᱚᱸ ᱮᱢ ᱦᱩᱭ ᱞᱮᱱᱟ, ᱥᱚᱱᱫᱮᱥ ᱠᱚ ᱞᱤᱯᱷᱞᱮᱴ ᱠᱚᱞᱤᱧ ᱮᱢᱟᱫ ᱠᱚ ᱛᱟᱦᱮᱸᱫ, ᱧᱮᱞ ᱠᱮᱜᱼᱟ ᱠᱚ᱾ ᱟᱹᱵᱤᱱᱟᱜ ᱯᱷᱳᱴᱳ ᱠᱚᱦᱚᱸ ᱠᱚ ᱤᱫᱤ ᱠᱮᱫ ᱜᱮᱭᱟ ᱪᱚᱱᱫᱚᱱᱮᱥᱚᱨ ᱵᱟᱞᱟ᱾ ᱟᱪᱪᱷᱟ, ᱴᱷᱤᱠ ᱜᱮᱭᱟ ᱥᱤᱝᱨᱟᱹᱭ, ᱢᱟ ᱟᱢᱮᱢ ᱥᱮᱞᱮᱫ ᱫᱟᱲᱮᱭᱟᱫᱟ, ᱠᱟᱛᱷᱟ ᱠᱚᱢ ᱫᱚᱦᱚ ᱠᱮᱜᱼᱟ, ᱚᱱᱟ ᱞᱟᱹᱜᱤᱫ ᱟᱹᱰᱤ ᱥᱟᱨᱦᱟᱣ᱾ ᱟᱨ ᱚᱱᱮ ᱚᱱᱩᱪᱷᱮᱫ 13 ᱨᱮᱭᱟᱜ ᱠᱟᱛᱷᱟ ᱦᱚᱧ ᱞᱟᱹᱭᱟᱫ ᱢᱮᱭᱟ, ᱱᱩᱠᱩ ᱫᱚ ᱵᱟᱝ ᱠᱚ ᱵᱟᱰᱟᱭᱟ᱾ ᱚᱱᱩᱪᱷᱮᱫ 13 ᱨᱮᱫᱚ ᱱᱚᱣᱟ ᱚᱞ ᱢᱮᱱᱟᱜᱼᱟ ᱡᱮ ᱵᱷᱟᱨᱚᱛ ᱫᱤᱥᱚᱢ ᱨᱮ ᱡᱟᱦᱟᱸᱭ ᱢᱳᱣᱞᱤᱠ ᱚᱫᱷᱤᱠᱟᱨ ᱠᱷᱤᱞᱟᱯ ᱨᱮ ᱠᱟᱹᱢᱤᱭᱟᱭ, ᱢᱳᱣᱞᱤᱠ ᱚᱫᱷᱤᱠᱟᱨ ᱫᱚ ᱤᱝᱞᱤᱥ ᱛᱮᱠᱚ ᱢᱮᱛᱟᱜᱼᱟ ᱯᱷᱟᱱᱰᱟᱢᱮᱱᱴᱟᱞ ᱨᱟᱭᱤᱴᱥ᱾ ᱤᱱᱟᱹᱠᱷᱟᱱ ᱚᱱᱟ ᱫᱚ ᱢᱩᱥᱚᱞᱢᱟᱱᱟᱜ ᱦᱩᱭᱩᱜ, ᱦᱤᱱᱫᱩᱣᱟᱜ ᱦᱩᱭᱩᱜ, ᱟᱹᱫᱤᱵᱟᱹᱥᱤᱭᱟᱜ ᱦᱩᱭᱩᱜ, ᱚᱱᱟ ᱫᱚ ᱵᱟᱝ ᱢᱟᱱᱟᱣ ᱵᱟᱛᱟᱜᱼᱟ, ᱚᱱᱟ ᱫᱚ ᱤᱞᱤᱜᱟᱞ ᱠᱟᱱᱟ᱾ ᱡᱮᱥᱮ ᱢᱩᱥᱚᱞᱢᱟᱱᱟᱜ ᱛᱤᱱ ᱛᱟᱞᱟᱠ ᱠᱟᱛᱷᱟᱧ ᱞᱟᱹᱭᱟᱫ ᱯᱮᱭᱟ, ᱦᱤᱱᱫᱩ ᱠᱚᱣᱟᱜ ᱠᱮᱨᱟᱞ ᱨᱟᱡᱽ ᱨᱮ ᱥᱟᱵᱨᱤᱢᱟᱞᱟ ᱢᱚᱱᱫᱤᱨ ᱢᱮᱱᱟᱜ, ᱚᱸᱰᱮ ᱦᱤᱱᱫᱩ ᱢᱚᱦᱤᱞᱟ ᱠᱚ ᱵᱟᱠᱚ ᱵᱚᱞᱚ ᱦᱚᱪᱚ ᱟᱠᱚ ᱛᱟᱦᱮᱸᱫ᱾ ᱟᱫᱚ ᱢᱚᱦᱤᱞᱟ ᱠᱚᱦᱚᱸ ᱥᱩᱯᱨᱤᱢ ᱠᱳᱨᱴ ᱨᱮᱠᱚ ᱠᱮᱥ ᱠᱮᱫ, ᱟᱨ ᱥᱩᱯᱨᱤᱢ ᱠᱳᱨᱴ ᱮ ᱢᱮᱱ ᱠᱮᱜᱼᱟ, ᱢᱚᱦᱤᱞᱟ ᱠᱚ ᱚᱸᱰᱮ ᱵᱚᱞᱚ ᱦᱚᱪᱚ ᱟᱠᱚ ᱛᱮ ᱦᱩᱭᱩᱜᱼᱟ᱾ ᱦᱤᱱᱫᱩ ᱯᱚᱱᱰᱤᱛ ᱵᱟᱠᱚ ᱵᱚᱞᱚ ᱦᱚᱪᱚ ᱟᱠᱚ ᱠᱟᱱ ᱛᱟᱦᱮᱸᱫ, ᱯᱩᱞᱤᱥ ᱠᱚ ᱞᱟᱜᱟᱣ ᱠᱮᱫ ᱠᱚᱣᱟ, ᱟᱨ ᱢᱚᱦᱤᱞᱟ ᱠᱚ ᱯᱟᱹᱨᱤ ᱢᱚᱱᱫᱤᱨ ᱵᱚᱞᱚᱱ ᱠᱚ ᱮᱦᱚᱵ ᱠᱮᱫᱟ᱾ ᱛᱚ ᱢᱮᱱ ᱨᱮᱭᱟᱜ ᱫᱚ, ᱟᱹᱫᱤᱵᱟᱹᱥᱤ ᱠᱟᱱᱮᱢ ᱪᱤ ᱡᱟᱦᱟᱱ ᱵᱟᱹᱥᱤ ᱠᱟᱱᱮᱢ, ᱥᱚᱝᱵᱤᱫᱷᱟᱱ ᱠᱷᱚᱡ ᱫᱚ ᱵᱟᱢ ᱢᱟᱨᱟᱝᱟ᱾ ᱟᱨ ᱥᱚᱝᱵᱤᱫᱷᱟᱱ ᱨᱮ ᱢᱤᱫᱴᱟᱝ ᱵᱤᱥᱮᱥ ᱵᱮᱵᱚᱥᱛᱷᱟ ᱢᱮᱱᱟᱜᱼᱟ, ᱢᱳᱣᱞᱤᱠ ᱚᱫᱷᱤᱠᱟᱨ, ᱯᱷᱟᱱᱰᱟᱢᱮᱱᱴᱟᱞ ᱨᱟᱭᱤᱴᱥ᱾ ᱟᱫᱚ ᱱᱚᱣᱟ ᱠᱚ ᱰᱟᱸᱰᱚᱢ ᱵᱟᱨᱚᱱ, ᱰᱟᱹᱱ ᱯᱟᱱᱛᱮ, ᱞᱟᱴᱟᱨ ᱯᱟᱴᱟᱨ, ᱱᱚᱣᱟ ᱠᱚᱫᱚ ᱢᱳᱣᱞᱤᱠ ᱚᱫᱷᱤᱠᱟᱨ ᱠᱷᱤᱞᱟᱯ ᱨᱮᱭᱟᱜ ᱡᱤᱱᱤᱥ ᱠᱟᱱᱟ᱾ ᱱᱩᱠᱩ ᱢᱟᱹᱡᱷᱤ ᱠᱚ ᱚᱠᱚᱭ ᱚᱫᱷᱤᱠᱟᱨ ᱮ ᱮᱢ ᱟᱠᱟᱫ ᱠᱚᱣᱟ? ᱡᱟᱦᱟᱸᱭ ᱜᱮᱠᱚ ᱰᱟᱸᱰᱚᱢ ᱠᱚᱣᱟ ᱟᱨ ᱯᱩᱭᱥᱟᱹ ᱠᱚ ᱡᱚᱢᱟ, ᱡᱟᱦᱟᱸᱭ ᱜᱮᱠᱚ ᱵᱟᱨᱚᱱ ᱠᱚᱣᱟ, ᱥᱟᱢᱟᱡᱤᱠ ᱵᱟᱦᱤᱥᱠᱟᱨ ᱠᱚᱣᱟ, ᱡᱟᱦᱟᱸᱭ ᱜᱮᱠᱚ ᱰᱟᱹᱱ ᱠᱚᱣᱟ᱾ ᱟᱫᱚ ᱱᱚᱣᱟ ᱠᱚᱫᱚ ᱵᱤᱞᱠᱩᱞ ᱥᱚᱝᱵᱤᱫᱷᱟᱱ, ᱟᱭᱤᱱ, ᱢᱟᱱᱚᱵᱟᱫᱷᱤᱠᱟᱨ ᱠᱷᱤᱞᱟᱯ ᱨᱮᱭᱟᱜ ᱢᱟᱢᱞᱟ ᱠᱟᱱᱟ᱾ ᱟᱫᱚ ᱛᱤᱱᱟᱹᱜ ᱜᱟᱱ ᱢᱩᱨᱩᱠ ᱟᱹᱭᱩᱨᱤᱭᱟᱹ, ᱩᱱᱠᱩ ᱱᱚᱣᱟ ᱫᱚᱠᱚ ᱪᱮᱫ ᱠᱚ ᱠᱟᱱᱟ? ᱟᱨ ᱮᱠᱷᱮᱱ ᱢᱩᱨᱩᱠ ᱠᱚ ᱥᱟᱸᱜᱮ ᱠᱚ ᱡᱟᱣᱨᱟ ᱠᱚᱜᱼᱟ ᱛᱚ ᱩᱱᱠᱩ ᱛᱟᱞᱟ ᱨᱮᱠᱚ ᱞᱮᱠᱪᱟᱨᱟ᱾ ᱟᱫᱚ ᱟᱢ ᱚᱸᱰᱮᱢ ᱥᱮᱱ ᱢᱮᱥᱟᱭᱮᱱ ᱛᱮ ᱱᱚᱣᱟᱢ ᱵᱩᱡᱷᱟᱹᱣ ᱧᱟᱢ ᱠᱮᱫ᱾ ᱟᱫᱚ ᱟᱢ ᱦᱚᱸ ᱯᱩᱨᱟᱹᱢ ᱵᱩᱡᱷᱟᱹᱣ ᱞᱮᱠᱷᱟᱱ ᱚᱸᱰᱮᱢ ᱞᱟᱹᱭ ᱫᱟᱲᱮᱭᱟᱠᱚᱣᱟ᱾ ᱴᱷᱤᱠ ᱜᱮᱭᱟ, ᱢᱟ ᱟᱹᱰᱤ ᱥᱟᱨᱦᱟᱣ᱾ ᱥᱟᱨ, ᱡᱚᱦᱟᱨ ᱜᱮ᱾